ᱥᱟᱱᱟᱢ ᱠᱚ ᱡᱚᱦᱟᱨ᱾ ᱟᱨ ᱛᱮᱦᱮᱧ ᱱᱚᱣᱟ ᱨᱮᱰ ᱟᱭᱤᱥ ᱯᱷᱤᱞᱢᱥ ᱤᱭᱩᱴᱩᱵᱽ ᱪᱮᱱᱮᱞ ᱨᱮ ᱟᱹᱞᱤᱧ ᱥᱭᱟᱢ ᱥᱚᱨᱮᱱ ᱪᱷᱳᱴᱳ ᱱᱚᱣᱟ ᱞᱤᱧ ᱜᱟᱞᱚᱪ ᱞᱤᱧ ᱫᱚᱦᱚ ᱟᱠᱟᱫᱼᱟ, ᱟᱨ ᱵᱟᱝᱠᱷᱟᱱ ᱰᱤᱥᱠᱟᱥᱚᱱ ᱞᱤᱧ ᱟᱨ ᱵᱟᱝ ᱞᱤᱧ ᱞᱟᱹᱭ ᱥᱚᱫᱚᱨᱮᱜᱼᱟ ᱡᱮ ᱱᱤᱛᱚᱜ ᱢᱟ ᱡᱩᱜᱽ ᱵᱚᱫᱚᱞ ᱮᱱᱟ, ᱟᱨ ᱮᱱᱮᱡ ᱥᱮᱨᱮᱧ ᱠᱚ ᱟᱨ ᱵᱟᱝ ᱡᱟᱦᱟᱱᱟᱜ ᱨᱟᱹᱥᱠᱟᱹ ᱡᱤᱱᱤᱥ ᱛᱟᱵᱚ ᱟᱵᱚ ᱥᱟᱱᱛᱟᱲ ᱥᱚᱢᱟᱡᱽ ᱨᱮ, ᱱᱚᱣᱟ ᱛᱮᱦᱮᱧ ᱫᱚ ᱱᱤᱛᱚᱜ ᱫᱚ ᱮᱞᱵᱟᱢ ᱟᱨ ᱯᱷᱤᱞᱢ ᱫᱣᱟᱨᱟ ᱛᱮ ᱟᱵᱚ ᱵᱚ ᱨᱟᱹᱥᱠᱟᱹᱜ ᱠᱟᱱᱟ ᱟᱨ ᱵᱚ ᱧᱮᱞᱮᱜᱼᱟ ᱤᱭᱩᱴᱩᱵᱽ ᱠᱚᱨᱮ ᱟᱨ ᱵᱟᱝ ᱡᱟᱦᱟᱱᱟᱜ ᱠᱚᱜᱮ, ᱢᱟᱱᱮ ᱢᱤᱫᱴᱤᱡ ᱯᱷᱤᱞᱢ ᱦᱩᱭᱱᱟ ᱟᱨ ᱵᱟᱝᱠᱷᱟᱱ ᱮᱞᱵᱟᱢ ᱦᱩᱭᱱᱟ, ᱟᱵᱚ ᱟᱹᱰᱤ ᱢᱚᱡᱽ ᱚᱲᱟᱜ ᱨᱮ ᱫᱩᱲᱩᱵ ᱠᱟᱛᱮ ᱟᱹᱰᱤ ᱨᱟᱹᱥᱠᱟᱹ ᱜᱮᱵᱚ ᱧᱮᱞ ᱥᱟᱸᱜᱮᱭᱮᱜᱼᱟ᱾ ᱟᱫᱚ ᱛᱮᱦᱮᱧ ᱱᱤᱛᱚᱜ ᱱᱚᱣᱟ ᱦᱩᱭᱱᱟ 2020, ᱟᱨ ᱟᱹᱞᱤᱧ ᱛᱮᱦᱮᱧ ᱱᱚᱣᱟ ᱞᱤᱧ ᱰᱤᱥᱠᱟᱥᱚᱱᱟ ᱡᱮ ᱟᱵᱚ ᱥᱟᱱᱛᱟᱲ ᱯᱷᱤᱞᱢ ᱟᱨ ᱵᱟᱝ ᱮᱞᱵᱟᱢ ᱱᱤᱛᱚᱜ 2020 ᱥᱮ 2005 ᱠᱷᱚᱱ ᱱᱚᱛᱮ ᱞᱟᱜᱽᱵᱷᱟᱜᱽ, ᱦᱮᱸ ᱪᱮ, ᱵᱟᱠᱷᱟᱱ 2002-3 ᱠᱷᱚᱱ ᱱᱚᱛᱮ, ᱟᱨ ᱵᱟᱝ ᱵᱷᱟᱹᱵᱤ ᱵᱤᱱ 2010 ᱠᱷᱚᱱ ᱱᱚᱛᱮ ᱱᱟᱜ, ᱦᱮᱸ ᱪᱮ, ᱟᱨ ᱚᱱᱟ ᱠᱷᱚᱱ ᱢᱟᱲᱟᱝ, ᱢᱟᱱᱮ ᱟᱹᱞᱤᱧ ᱱᱚᱣᱟ ᱞᱤᱧ ᱤᱭᱟᱹᱭᱟ, ᱱᱚᱣᱟ ᱯᱷᱤᱞᱢ ᱯᱨᱚᱰᱟᱠᱥᱚᱱ ᱟᱨ ᱵᱟᱝ ᱯᱷᱤᱞᱢ ᱢᱮᱠᱤᱝ ᱟᱨ ᱵᱟᱝᱠᱷᱟᱱ ᱮᱞᱵᱟᱢ ᱯᱨᱚᱰᱟᱠᱥᱚᱱ ᱟᱨ ᱵᱟᱝ album making, old version versus new version, ᱱᱚᱣᱟ ᱨᱮ ᱪᱮᱫ ᱪᱮᱫ ᱯᱷᱚᱨᱚᱠ ᱯᱟᱲᱟᱜ ᱠᱟᱱᱟ? ᱛᱮᱭᱟᱨ ᱨᱮ ᱵᱟᱡᱮᱴ ᱟᱨ ᱵᱟᱝ ᱯᱨᱤᱯᱟᱨᱮᱥᱚᱱ ᱪᱮᱫ ᱞᱮᱠᱟ ᱛᱟᱦᱮᱱ ᱠᱟᱱᱟ? ᱢᱟᱱᱮ ᱳᱞᱰ ᱵᱷᱟᱨᱥᱚᱱ ᱟᱨ ᱱᱤᱛᱚᱜᱟᱜ ᱢᱚᱰᱟᱨᱱ, ᱱᱤᱛᱚᱜᱟᱜ ᱵᱷᱟᱨᱥᱚᱱ ᱨᱮ ᱢᱤᱫ ᱦᱚᱲ ᱡᱩᱫᱤ ᱯᱷᱤᱞᱢ ᱠᱚ ᱮᱞᱵᱟᱢ ᱠᱚ ᱛᱮᱭᱟᱨ ᱥᱟᱱᱟᱭᱮ ᱠᱟᱱᱟ, ᱮᱱᱠᱷᱟᱱ ᱪᱮᱫ ᱪᱮᱫ ᱟᱡ ᱴᱷᱮᱱ ᱪᱮᱫ ᱪᱮᱫ ᱢᱟᱱᱮ ᱛᱟᱭ ᱛᱟᱦᱮᱱ ᱫᱚᱨᱠᱟᱨ, ᱟᱡᱟᱜ ᱮᱥᱮᱴᱥ ᱟᱨ ᱵᱟᱝᱠᱷᱟᱱ ᱟᱡᱟᱜ ᱛᱟᱭ ᱯᱨᱚᱯᱟᱨᱴᱤ ᱪᱮᱫ ᱪᱮᱫ ᱛᱟᱦᱮᱱ ᱫᱚᱨᱠᱟᱨ ᱡᱮ ᱢᱤᱫᱴᱤᱡ ᱯᱷᱤᱞᱢ ᱟᱨ ᱮᱞᱵᱟᱢ ᱮ ᱛᱮᱭᱟᱨ ᱫᱟᱲᱮᱭᱟᱜᱼᱟ ᱱᱤᱛᱚᱜᱟᱜ ᱱᱤᱭᱩ ᱵᱷᱟᱨᱥᱚᱱ ᱨᱮ ᱟᱨ ᱵᱟᱝ ᱥᱮᱫᱟᱭ ᱚᱱᱟ ᱥᱟᱞᱟᱜ ᱵᱷᱟᱨᱥᱟᱥ ᱟᱛᱮ ᱥᱮᱫᱟᱭ ᱳᱞᱰ ᱵᱷᱟᱨᱥᱚᱱ ᱨᱮ ᱪᱮᱫ ᱪᱮᱫ ᱛᱟᱦᱮᱱ ᱠᱷᱟᱱ, ᱪᱮᱫ ᱪᱮᱫ ᱢᱟᱱᱮ ᱰᱤᱯᱷᱟᱨᱮᱱᱥ ᱪᱮᱫ ᱚᱱᱟ ᱵᱟᱨᱭᱟ ᱵᱷᱤᱛᱤᱨ ᱨᱮ, ᱱᱤᱛᱚᱜ ᱱᱟᱦᱟᱜ ᱡᱩᱜᱽ ᱨᱮᱱᱟᱜ ᱮᱞᱵᱟᱢ ᱯᱷᱤᱞᱢ ᱟᱨ ᱢᱟᱨᱮ ᱡᱩᱜᱽ ᱨᱮᱱᱟᱜ ᱮᱞᱵᱟᱢ ᱯᱷᱤᱞᱢ ᱵᱷᱤᱛᱟᱹᱨ ᱨᱮ ᱪᱮᱫ ᱪᱮᱫ ᱢᱟᱱᱮ ᱯᱷᱚᱨᱚᱠ ᱪᱮᱫ ᱯᱟᱲᱟᱜ ᱠᱟᱱᱟ, ᱚᱱᱟ ᱞᱤᱧ ᱢᱟᱱᱮ ᱠᱟᱹᱡ ᱞᱤᱧ ᱜᱟᱞᱚᱪ ᱧᱚᱜᱮᱜᱼᱟ, ᱦᱮᱸ ᱥᱮ᱾ ᱥᱮᱫᱟᱭ ᱵᱷᱟᱹᱵᱤ ᱠᱟᱜ ᱵᱤᱱ 2010 ᱠᱷᱚᱱ ᱦᱟᱱᱛᱮᱱᱟᱜ, ᱵᱟᱝ, 2005 ᱠᱷᱚᱱ ᱦᱟᱱᱛᱮᱱᱟᱜ ᱢᱟᱲᱟᱝ ᱥᱮᱫᱟᱜ ᱟᱞᱵᱟᱢ ᱠᱚ, ᱯᱷᱤᱞᱢ ᱠᱚ ᱪᱮᱫ ᱞᱮᱠᱟ ᱛᱮᱭᱟᱨ ᱵᱟᱠᱷᱨᱟ ᱪᱮᱫ ᱪᱮᱫ ᱫᱚᱨᱠᱟᱨᱚᱜ ᱠᱟᱱ ᱛᱟᱦᱮᱸᱫ? ᱢᱟᱱ ᱞᱤᱭᱟ ᱢᱤᱫᱴᱤᱡ ᱟᱞᱵᱟᱢ ᱜᱮᱵᱚ ᱮᱠᱡᱟᱢᱯᱚᱞ ᱵᱚ ᱤᱫᱤᱭᱟ, ᱢᱤᱫᱴᱤᱡ ᱩᱫᱟᱦᱚᱨᱚᱱ ᱥᱚᱨᱩᱯ ᱢᱤᱫᱴᱤᱡ ᱟᱞᱵᱟᱢ ᱜᱮᱵᱚ ᱤᱫᱤᱭᱟ᱾ ᱮᱱᱠᱷᱟᱱ ᱟᱞᱵᱟᱢ ᱛᱮᱭᱟᱨ ᱵᱟᱠᱷᱨᱟ ᱚᱱᱟ ᱯᱨᱤᱯᱟᱨᱮᱥᱚᱱ ᱪᱮᱫ ᱞᱮᱠᱟ ᱦᱩᱭᱩᱜ ᱠᱟᱱ ᱛᱟᱦᱮᱸᱫ? ᱢᱟᱲᱟᱝ ᱟᱞᱵᱟᱢ ᱵᱟᱠᱷᱨᱟ ᱢᱟᱱᱮ ᱢᱤᱫᱴᱤᱡ ᱰᱤᱥᱠ ᱨᱮ ᱟᱨ ᱵᱟᱝ ᱢᱤᱫᱴᱤᱡ ᱠᱮᱥᱮᱴ ᱨᱮ ᱴᱳᱴᱟᱞ ᱥᱮᱨᱮᱧ ᱛᱟᱦᱮᱱ ᱠᱟᱱ ᱛᱟᱦᱮᱸᱫ ᱟᱴᱴᱤ ᱥᱮᱨᱮᱧ, ᱟᱴᱴᱤ ᱢᱟᱱᱮ ᱮᱭᱤᱴ ᱥᱚᱝᱥ ᱛᱟᱦᱮᱱ ᱠᱟᱱ ᱛᱟᱦᱮᱸᱫ᱾ ᱥᱮᱫᱟᱭ ᱦᱤᱥᱟᱹᱵ ᱛᱮ ᱢᱤᱫᱴᱤᱡ ᱰᱤᱥᱠ, ᱢᱤᱫᱴᱤᱡ ᱟᱞᱵᱟᱢ ᱰᱤᱥᱠ ᱵᱤᱱ ᱠᱤᱨᱤᱧᱟ, ᱟᱨ ᱵᱟᱝᱠᱷᱟᱱ ᱫᱚ ᱠᱮᱥᱮᱴ ᱯᱞᱮᱭᱟᱨ ᱛᱟᱦᱮᱸ ᱠᱟᱱᱟ, ᱚᱱᱟᱨᱮ ᱠᱮᱥᱮᱴ ᱨᱮᱱᱟᱜ ᱵᱟᱨ ᱥᱟᱭᱤᱰ ᱛᱟᱦᱮᱸ ᱠᱟᱱᱟ, ᱢᱟᱱᱮ ᱮ ᱥᱟᱭᱤᱰ, ᱵᱤ ᱥᱟᱭᱤᱰ, ᱟᱨ ᱵᱟᱱᱟᱨ ᱥᱟᱭᱤᱰ ᱨᱮ ᱢᱟᱱᱮ ᱢᱤᱱᱤᱢᱟᱢ ᱢᱤᱫ ᱥᱟᱭᱤᱰ ᱨᱮ ᱪᱟᱨ ᱯᱟᱸᱪ ᱥᱮᱨᱮᱧ ᱛᱟᱦᱮᱱ ᱠᱟᱱ ᱛᱟᱦᱮᱸᱫ ᱟᱨ ᱢᱤᱫ ᱥᱟᱭᱤᱰ ᱨᱮ ᱪᱟᱨ ᱯᱟᱸᱪ ᱥᱮᱨᱮᱧ ᱛᱟᱦᱮᱱ ᱠᱟᱱ ᱛᱟᱦᱮᱸᱫ᱾ ᱠᱚᱢ ᱥᱮ ᱠᱚᱢ ᱢᱤᱫᱴᱤᱡ ᱟᱞᱵᱟᱢ ᱨᱮ ᱟᱨ ᱢᱤᱫᱴᱤᱡ ᱠᱮᱥᱮᱴ ᱨᱮ ᱟᱴᱴᱩ ᱥᱮᱨᱮᱧ ᱛᱟᱦᱮᱱ ᱠᱟᱱ ᱛᱟᱦᱮᱸᱫ᱾ ᱟᱴᱴᱩ ᱥᱮᱨᱮᱧ ᱨᱮᱱᱟᱜ ᱫᱟᱢ ᱞᱟᱜᱽᱵᱷᱟᱜᱽ ᱢᱟᱱᱮ ᱟᱹᱠᱷᱨᱤᱧ ᱞᱮᱠᱷᱟᱱ 35, 40, 45 ᱴᱟᱠᱟ ᱛᱮᱵᱚ ᱢᱟᱨᱠᱮᱴ ᱨᱮᱵᱚ ᱠᱤᱨᱤᱧ ᱠᱟᱱ ᱢᱤᱫᱴᱤᱡ ᱰᱤᱥᱠ, ᱟᱨ ᱵᱟᱝᱠᱷᱟᱱ ᱢᱤᱫᱴᱤᱡ ᱠᱮᱥᱮᱴ, ᱢᱟᱱᱮ ᱨᱤᱞ ᱠᱮᱥᱮᱴ, ᱚᱱᱟ ᱵᱚ ᱠᱤᱨᱤᱧ ᱠᱟᱱ᱾ ᱛᱚ ᱱᱚᱣᱟ ᱯᱨᱤᱯᱟᱨᱮᱥᱚᱱ ᱨᱮ ᱪᱮᱫ ᱞᱮᱠᱟ? ᱯᱷᱟᱥᱴ ᱢᱤᱫᱴᱤᱡ ᱟᱞᱵᱟᱢ ᱛᱮᱭᱟᱨ ᱞᱟᱹᱜᱤᱫ ᱛᱮ ᱚᱰᱤᱭᱳ ᱛᱟᱦᱮᱱ ᱫᱚᱨᱠᱟᱨ᱾ ᱚᱰᱤᱭᱳ, ᱢᱤᱫᱴᱤᱡ ᱚᱰᱤᱭᱳ ᱨᱮ ᱟᱴ, ᱢᱤᱫᱴᱤᱡ ᱚᱰᱤᱭᱳ ᱠᱮᱥᱮᱴ ᱟᱨ ᱵᱟᱝᱠᱷᱟᱱ ᱢᱤᱫᱴᱤᱡ ᱟᱞᱵᱟᱢ ᱯᱨᱤᱯᱮᱭᱟᱨ ᱞᱟᱹᱜᱤᱫ ᱛᱮ ᱢᱟᱱᱮ ᱟᱴᱴᱤ ᱥᱮᱨᱮᱧ ᱛᱟᱦᱮᱱᱟ, ᱮᱭᱤᱴ ᱥᱚᱝᱥ᱾ ᱮᱭᱤᱴ ᱥᱚᱝᱥ ᱨᱮ ᱞᱟᱜᱽᱵᱷᱟᱜᱽ ᱵᱟᱡᱮᱴ ᱛᱟᱦᱮᱸ ᱠᱟᱱᱟ ᱩᱱ ᱡᱚᱦᱚᱜ ᱢᱟᱱᱮ ᱞᱟᱜᱽᱵᱷᱟᱜᱽ 80,000 ᱛᱟᱦᱮᱸ ᱠᱟᱱᱟ ᱢᱤᱫᱴᱤᱡ ᱚᱰᱤᱭᱳ ᱛᱮᱭᱟᱨ ᱵᱟᱠᱷᱨᱟ, ᱠᱟᱞᱮᱠᱥᱚᱱ ᱚᱯᱷ ᱮᱭᱤᱴ ᱥᱚᱝᱥ᱾ 80,000 ᱵᱤᱱ ᱯᱩᱭᱥᱟᱹ ᱵᱤᱱ ᱡᱚᱜᱟᱲᱟ, ᱮᱱᱠᱷᱟᱱ ᱫᱚ ᱮᱭᱤᱴ ᱥᱚᱝᱥ ᱵᱤᱱ ᱛᱮᱭᱟᱨᱟ᱾ ᱟᱨ ᱮᱭᱤᱴ ᱥᱚᱝᱥ ᱨᱮᱱᱟᱜ ᱠᱟᱞᱮᱠᱥᱚᱱ ᱛᱟᱵᱤᱱ ᱵᱟᱹᱱᱩᱜ ᱟᱱᱟᱝ, ᱮᱱᱠᱷᱟᱱ ᱫᱚ ᱵᱟᱵᱤᱱ ᱨᱤᱞᱤᱡᱽ ᱫᱟᱲᱮᱭᱟᱜᱼᱟ᱾ ᱚᱰᱤᱭᱳ ᱵᱤᱱ ᱛᱮᱭᱟᱨᱟ 80,000 ᱨᱩᱯᱤᱭᱟ ᱛᱮ, ᱛᱟᱨᱯᱚᱨᱮ ᱚᱱᱟ ᱢᱤᱫᱴᱤᱡ ᱥᱴᱩᱰᱤᱭᱳ ᱨᱮ, ᱡᱟᱦᱟᱸ ᱥᱴᱩᱰᱤᱭᱳ ᱠᱚ ᱡᱮᱢᱚᱱ ᱟᱵᱚ ᱠᱟᱞᱠᱟᱴᱟ ᱠᱚᱨᱮ ᱢᱮᱱᱟᱜᱼᱟ, ᱟᱨ ᱵᱟᱝ ᱠᱚᱴᱟᱠ ᱠᱚᱨᱮ ᱢᱮᱱᱟᱜᱼᱟ, ᱨᱟᱩᱨᱠᱮᱞᱟ, ᱠᱚᱴᱟᱠ, ᱠᱟᱞᱠᱟᱴᱟ, ᱵᱷᱩᱵᱽᱱᱮᱥᱚᱨ, ᱟᱹᱰᱤ ᱯᱨᱚᱠᱟᱨ ᱡᱟᱭᱜᱟ ᱨᱮ ᱢᱮᱱᱟᱜᱼᱟ᱾ ᱟᱴᱴᱤ ᱥᱮᱨᱮᱧ ᱨᱮᱠᱚᱨᱰᱤᱝᱚᱜᱼᱟ, ᱟᱴᱴᱤ ᱥᱮᱨᱮᱧ ᱵᱟᱠᱷᱨᱟ 80,000 ᱨᱩᱯᱤᱭᱟ ᱯᱟᱲᱟᱜ ᱠᱟᱱ ᱛᱟᱦᱮᱸᱫ᱾ ᱚᱰᱤᱭᱳ ᱥᱟᱭᱤᱰ, ᱚᱰᱤᱭᱳ ᱵᱤᱱ ᱛᱮᱭᱟᱨ ᱠᱮᱜᱼᱟ, ᱱᱤᱛᱚᱜ ᱵᱤᱱ ᱛᱮᱭᱟᱨᱟ ᱵᱷᱤᱰᱤᱭᱳ᱾ ᱵᱷᱤᱰᱤᱭᱳ ᱵᱟᱠᱷᱨᱟ ᱯᱟᱲᱟᱜ ᱠᱟᱱ ᱛᱟᱦᱮᱸᱫ, ᱟᱴᱴᱤ ᱥᱮᱨᱮᱧ ᱠᱟᱞᱮᱠᱥᱚᱱ ᱵᱤᱱ ᱟᱲᱟᱜᱟ, ᱢᱤᱫᱴᱤᱡ ᱥᱮᱨᱮᱧ ᱫᱚ ᱵᱟᱹᱱᱩᱜᱼᱟ᱾ ᱱᱤᱛᱚᱜ ᱫᱚ ᱢᱤᱫᱴᱤᱡ ᱥᱮᱨᱮᱧ ᱦᱚᱸᱵᱤᱱ ᱨᱤᱞᱤᱡᱽ ᱫᱟᱲᱮᱭᱟᱜᱼᱟ᱾ ᱥᱮᱫᱟᱭ ᱫᱚ ᱢᱤᱫᱴᱤᱡ ᱥᱮᱨᱮᱧ ᱫᱚ ᱪᱮᱫ ᱨᱮᱵᱤᱱ ᱨᱤᱞᱤᱡᱟ? ᱦᱚᱲ ᱦᱚᱸ ᱠᱤᱨᱤᱧ ᱦᱚᱸ ᱵᱟᱠᱚ ᱠᱤᱨᱤᱧᱟ, ᱧᱮᱞ ᱦᱚᱸ ᱵᱟᱠᱚ ᱧᱮᱞᱟ᱾ ᱪᱮᱠᱟᱛᱮ? ᱩᱱ ᱡᱚᱦᱚᱜ ᱤᱭᱩᱴᱩᱵᱽ ᱵᱟᱭ ᱛᱟᱦᱮᱸ ᱠᱟᱱᱟ᱾ ᱢᱮᱱᱠᱷᱟᱱ ᱟᱴᱴᱤ ᱥᱮᱨᱮᱧ ᱚᱰᱤᱭᱳ ᱨᱮᱱᱟᱜ ᱵᱷᱤᱰᱤᱭᱳ ᱵᱤᱱ ᱠᱚᱨᱟᱣᱟ, ᱚᱱᱟ ᱵᱷᱤᱰᱤᱭᱳ ᱨᱮᱱᱟᱜ ᱠᱚᱥᱴ ᱞᱟᱜᱽᱵᱷᱟᱜᱽ ᱯᱟᱲᱟᱜ ᱠᱟᱱ ᱛᱟᱦᱮᱸᱫ ᱟᱴᱴᱤ ᱥᱮᱨᱮᱧ ᱨᱮᱱᱟᱜ 80,000 ᱨᱩᱯᱤᱭᱟ᱾ ᱚᱰᱤᱭᱳ 80,000 ᱨᱩᱯᱤᱭᱟ ᱟᱨ ᱵᱷᱤᱰᱤᱭᱳ 80,000 ᱨᱩᱯᱤᱭᱟ᱾ 80,000 ᱨᱩᱯᱤᱭᱟ ᱢᱮᱥᱟ ᱠᱟᱛᱮ 1,60,000 ᱟᱥᱯᱟᱥ ᱯᱟᱲᱟᱜ ᱠᱟᱱ ᱛᱟᱦᱮᱸᱫ᱾ ᱛᱚ ᱢᱟᱱ ᱞᱤᱭᱟ ᱡᱮ 1,60,000 ᱫᱚ ᱵᱟᱝ, ᱢᱤᱫᱴᱤᱡ ᱯᱮᱠᱮᱡᱽ ᱞᱮᱠᱟ ᱵᱤᱱ ᱠᱚᱨᱟᱣ ᱠᱮᱜᱼᱟ, 8 audio and 8 video songs ᱢᱮᱥᱟ ᱠᱟᱛᱮ 80, 1,60,000 ᱵᱚᱫᱚᱞ ᱛᱮ ᱚᱱᱟ ᱤᱭᱟᱹᱛᱮ 1,50,000 ᱵᱤᱱ ᱮᱢᱟ ᱫᱮᱭᱟ ᱢᱤᱫᱴᱤᱡ ᱥᱴᱩᱰᱤᱭᱳ, ᱛᱟᱨᱯᱚᱨᱮ ᱟᱡᱟᱜ ᱡᱟᱦᱟᱱᱟᱜ ᱜᱮ ᱚᱰᱤᱭᱳ ᱵᱷᱤᱰᱤᱭᱳ ᱤᱠᱩᱯᱢᱮᱱᱴ ᱠᱚ ᱛᱟᱭ ᱢᱮᱱᱟᱜᱼᱟ, ᱮᱢᱟᱫ ᱵᱤᱱᱟ᱾ 1,60,000 ᱡᱟᱭᱜᱟ ᱛᱮ 1,50,000 ᱛᱮᱵᱤᱱ 10,000 ᱨᱤᱞᱮᱠᱥ ᱮᱢᱟᱫ ᱵᱤᱱᱟ᱾ ᱚᱰᱤᱭᱳ 80,000, ᱵᱷᱤᱰᱤᱭᱳ 80,000, 1,60,000 ᱡᱟᱭᱜᱟ ᱨᱮ 1,50,000 ᱛᱮ ᱠᱟᱹᱢᱤ ᱜᱟᱱ ᱮᱱᱟ᱾ ᱛᱚ ᱚᱱᱟ 1,50,000 ᱛᱮ ᱟᱹᱵᱤᱱ ᱢᱤᱫᱴᱤᱡ ᱰᱤᱥᱠ ᱠᱚ ᱮᱢᱟ ᱵᱤᱱ ᱛᱟᱦᱮᱸᱫ, ᱵᱟᱠᱷᱟᱱ ᱢᱤᱫᱴᱤᱡ ᱠᱮᱥᱮᱴ ᱠᱚ ᱮᱢᱟ ᱵᱤᱱᱟ, ᱵᱟᱠᱷᱟᱱ ᱢᱤᱫᱴᱤᱡ ᱰᱤᱥᱠ᱾ ᱛᱚ ᱱᱚᱣᱟ ᱢᱤᱫᱴᱤᱡ ᱰᱤᱥᱠ ᱟᱹᱵᱤᱱ, ᱚᱱᱟ ᱢᱤᱫᱴᱤᱡ ᱰᱤᱥᱠ ᱢᱟ ᱟᱹᱛᱩ ᱟᱹᱛᱩ ᱢᱟ ᱵᱟᱹᱵᱤᱱ ᱫᱮᱠᱷᱟᱣ ᱠᱚᱣᱟ, ᱦᱟᱸᱰᱮ ᱱᱟᱰᱮ ᱢᱟ ᱵᱟᱹᱵᱤᱱ ᱟᱥᱮᱱᱟ᱾ ᱛᱚ ᱢᱤᱫᱴᱤᱡ ᱰᱤᱥᱠ ᱡᱟᱦᱟᱸ ᱢᱟᱫᱟᱨ ᱰᱤᱥᱠ ᱠᱚ ᱢᱮᱛᱟᱜ ᱠᱟᱱᱟ, ᱢᱟᱫᱟᱨ ᱰᱤᱥᱠ ᱠᱷᱚᱱ ᱟᱨ ᱫᱚᱦᱲᱟ ᱢᱟᱱᱮ ᱠᱚᱯᱤᱭᱟᱵᱤᱱ᱾ ᱥᱮ ᱠᱚᱯᱤᱭᱟᱵᱤᱱ, ᱟᱵᱚ ᱥᱟᱱᱛᱟᱲ ᱡᱟᱭᱜᱟ ᱡᱟᱭᱜᱟ ᱨᱮ ᱢᱮᱱᱟᱜ ᱠᱚᱣᱟ, ᱟᱹᱰᱤ ᱰᱷᱮᱨ ᱡᱟᱭᱜᱟ ᱨᱮ ᱢᱮᱱᱟᱜ ᱠᱚᱣᱟ, ᱢᱟᱱᱮ ᱳᱰᱤᱥᱟ, ᱟᱥᱟᱢ, ᱵᱮᱝᱜᱚᱞ, ᱵᱤᱦᱟᱨ, ᱡᱷᱟᱲᱠᱷᱚᱸᱰ, ᱱᱚᱣᱟ ᱱᱮᱯᱟᱞ ᱯᱷᱮᱯᱟᱞ ᱠᱚᱨᱮ ᱢᱮᱱᱟᱜ ᱠᱚᱣᱟ, ᱟᱹᱰᱤ ᱰᱷᱮᱨ ᱢᱟᱱᱮ ᱫᱩᱱᱤᱭᱟᱹ ᱵᱷᱳᱨ ᱡᱟᱭᱜᱟ ᱨᱮ ᱟᱵᱚ ᱥᱟᱱᱛᱟᱲ ᱢᱮᱱᱟᱜ ᱠᱚᱣᱟ᱾ ᱟᱹᱵᱤᱱ ᱢᱤᱱᱤᱢᱟᱢ 10,000 ᱯᱤᱥ ᱵᱤᱱ ᱨᱤᱞᱤᱡᱟ᱾ ᱨᱤᱞᱤᱡ ᱢᱟᱱᱮ ᱢᱤᱫᱴᱤᱡ ᱢᱟᱫᱟᱨ ᱠᱮᱥᱮᱴ ᱠᱷᱚᱱ 10,000 ᱯᱤᱥ ᱵᱤᱱ ᱠᱚᱯᱤ ᱟᱣᱩᱴᱟ᱾ ᱠᱷᱟᱱ 10,000 ᱯᱤᱥ ᱨᱮ ᱢᱟᱱ ᱞᱤᱭᱟ ᱡᱟᱭ ᱢᱤᱫᱴᱤᱡ ᱠᱚᱯᱤ ᱟᱣᱩᱴ ᱵᱟᱠᱷᱨᱟ ᱢᱤᱱᱤᱢᱟᱢ ᱥᱤᱞᱵᱷᱟᱨ ᱰᱤᱥᱠ ᱢᱤᱱᱤᱢᱟᱢ ᱚᱱᱟ ᱨᱮᱱᱟᱜ ᱤᱱᱞᱮ ᱠᱟᱨᱰ ᱛᱮᱭᱟᱨᱚᱜᱼᱟ, ᱚᱱᱟ ᱨᱮᱱᱟᱜ ᱯᱮᱠᱮᱴ ᱛᱮᱭᱟᱨᱚᱜᱼᱟ, ᱢᱤᱫᱴᱤᱡ ᱯᱚᱞᱤᱛᱷᱤᱱ ᱵᱷᱤᱛᱟᱹᱨ ᱤᱭᱟᱹᱜᱼᱟ, ᱯᱷᱮᱠᱴᱨᱤ ᱥᱤᱞ ᱞᱟᱜᱟᱜᱼᱟ, ᱠᱚᱯᱤᱜᱼᱟ, ᱟᱨ ᱛᱟᱨᱯᱚᱨᱮ ᱰᱤᱥᱠ ᱪᱚᱴ ᱨᱮ ᱟᱨᱦᱚᱸ ᱯᱨᱤᱱᱴᱚᱜᱼᱟ, ᱰᱤᱡᱟᱭᱤᱱᱚᱜᱼᱟ᱾ ᱟᱹᱰᱤ ᱰᱷᱮᱨ ᱢᱮᱱᱟᱜᱼᱟ, ᱯᱮᱠᱤᱝ, ᱰᱤᱡᱟᱭᱤᱱ, ᱳᱵᱷᱟᱨᱞᱤᱯ, ᱡᱚᱛᱚᱣᱟᱜ ᱛᱮᱭᱟᱨ ᱛᱮ ᱢᱤᱫᱴᱤᱡ ᱠᱚᱯᱤ ᱟᱣᱩᱴ ᱞᱟᱹᱜᱤᱫ ᱛᱮ 10 ᱨᱩᱯᱤᱭᱟ ᱯᱟᱲᱟᱜ ᱠᱟᱱ ᱛᱟᱦᱮᱸᱫ ᱞᱟᱜᱽᱵᱷᱟᱜᱽ᱾ ᱥᱴᱮᱱᱰᱟᱨᱰ ᱫᱷᱟᱨᱟ ᱵᱤᱱ ᱠᱚᱨᱟᱣ ᱠᱷᱟᱱ ᱢᱤᱫᱴᱤᱡ ᱯᱤᱥ ᱵᱤᱱ ᱠᱚᱯᱤ ᱟᱣᱩᱴᱟ ᱢᱟᱫᱟᱨ ᱠᱷᱚᱱ 10 ᱴᱟᱠᱟ ᱛᱟᱦᱮᱱ ᱯᱟᱲᱟᱜ ᱠᱟᱱ ᱛᱟᱦᱮᱸᱫ, 10 ᱨᱩᱯᱤᱭᱟ, 10 ᱨᱩᱯᱤᱥ᱾ ᱛᱚ ᱟᱹᱵᱤᱱ ᱛᱮᱦᱮᱧ ᱱᱚᱣᱟ ᱥᱟᱨᱟ ᱫᱩᱱᱤᱭᱟᱹ ᱨᱮᱱ ᱥᱟᱱᱛᱟᱲ ᱵᱚᱭᱦᱟ ᱠᱚ ᱦᱟᱹᱴᱤᱧ ᱥᱮᱴᱮᱨ ᱞᱟᱹᱜᱤᱫ ᱛᱮ, ᱩᱱᱠᱩ ᱥᱟᱴᱟᱣ ᱦᱚᱪᱚ ᱞᱟᱹᱜᱤᱫ ᱛᱮ ᱯᱷᱟᱥᱴ ᱯᱨᱤᱱᱴ ᱢᱤᱱᱤᱢᱟᱢ 10,000 ᱯᱤᱥ ᱵᱚᱱ ᱯᱨᱤᱱᱴᱟ᱾ ᱛᱚ ᱢᱤᱫᱴᱤᱡ ᱯᱤᱥ ᱯᱨᱤᱱᱴ ᱟᱣᱩᱴ ᱵᱟᱠᱷᱨᱟ 10 ᱴᱟᱠᱟ ᱠᱟᱛᱮ, ᱡᱩᱫᱤ 10 ᱨᱩᱯᱤᱭᱟ ᱠᱟᱛᱮ, 10 ᱨᱩᱯᱤᱥ ᱠᱟᱛᱮ ᱵᱤᱱ ᱦᱤᱥᱟᱹᱵᱟ, 10,000 ᱯᱤᱥ ᱯᱨᱤᱱᱴ ᱟᱣᱩᱴ ᱵᱟᱠᱷᱨᱟ ᱟᱹᱵᱤᱱ 1 ᱞᱟᱠᱷ ᱴᱟᱠᱟ ᱨᱤᱞᱤᱡᱽ ᱵᱟᱠᱷᱨᱟ ᱢᱤᱱᱤᱢᱟᱢ ᱯᱟᱲᱟᱣ ᱟᱵᱤᱱᱟ᱾ ᱛᱟᱨ ᱢᱟᱱᱮ ᱟᱹᱵᱤᱱᱟᱜ ᱛᱤᱱᱟᱹᱜ ᱦᱩᱭᱱᱟ? ᱦᱟᱱᱛᱮ ᱚᱰᱤᱭᱳ ᱠᱮᱥᱮᱴ ᱵᱟᱠᱷᱨᱟ 80,000, ᱟᱨ ᱵᱷᱤᱰᱤᱭᱳ ᱮᱞᱵᱟᱢ ᱢᱟᱫᱟᱨ ᱰᱤᱥᱠ ᱛᱮᱭᱟᱨ ᱵᱟᱠᱷᱨᱟ 80,000, 80, 80, 1 ᱞᱟᱠᱷ 60, 160, ᱢᱟᱱᱮ 1,60,000 ᱡᱟᱭᱜᱟ ᱨᱮ ᱟᱵᱚ 10,000 ᱵᱚ ᱨᱤᱞᱮᱠᱥ ᱠᱟᱱᱟ, 1,50,000 ᱵᱚ ᱤᱭᱩᱡᱽ ᱠᱮᱜᱼᱟ᱾ 1,50,000 ᱛᱮ ᱢᱤᱫᱴᱤᱡ ᱢᱟᱫᱟᱨ ᱵᱚ ᱛᱮᱭᱟᱨ ᱠᱮᱜᱼᱟ, ᱢᱟᱫᱟᱨ ᱠᱷᱚᱱ 10,000, ᱢᱤᱱᱤᱢᱟᱢ 10,000 ᱛᱮ, ᱚᱱᱟ 10,000 ᱫᱚ ᱵᱟᱠᱚ ᱥᱟᱴᱟᱜᱼᱟ, 10,000 ᱠᱚᱯᱤ ᱟᱣᱩᱴ ᱵᱟᱠᱷᱨᱟ ᱟᱨ 1 ᱞᱟᱠᱷ ᱴᱟᱠᱟ ᱵᱚ ᱢᱮᱥᱟ ᱠᱮᱜᱼᱟ᱾ ᱢᱟᱱᱮ 1 ᱞᱟᱠᱷ 50 ᱯᱞᱟᱥ 1 ᱞᱟᱠᱷ, 2,50,000 ᱡᱩᱫᱤ ᱛᱟᱹᱵᱤᱱ ᱛᱟᱦᱮᱱᱟ, ᱮᱱᱠᱷᱟᱱ ᱢᱤᱫᱴᱤᱡ ᱟᱞᱵᱟᱢ ᱵᱤᱱ ᱨᱤᱞᱤᱡᱽ ᱫᱟᱲᱮᱭᱟᱜᱼᱟ᱾ ᱢᱤᱫᱴᱤᱡ ᱟᱞᱵᱟᱢ ᱨᱤᱞᱤᱡᱽ ᱞᱟᱹᱜᱤᱫ ᱛᱮ 2,50,000 ᱴᱟᱠᱟ ᱛᱮᱵᱤᱱ ᱨᱤᱞᱤᱡᱟ ᱟᱞᱵᱟᱢ᱾ ᱚᱱᱟ ᱯᱚᱨᱮ ᱟᱞᱵᱟᱢ ᱪᱟᱞᱟᱣ ᱮᱱᱟ, ᱵᱟᱭ ᱪᱟᱞᱟᱣ ᱮᱱᱟ, ᱞᱚᱥ ᱮᱱᱟ ᱵᱤᱱ, ᱯᱨᱚᱯᱷᱤᱴ ᱮᱱᱟ ᱵᱤᱱ, ᱚᱱᱟ ᱯᱚᱨᱮ ᱦᱩᱭ ᱫᱟᱲᱮᱭᱟᱜᱼᱟ ᱵᱚᱦᱚᱜ ᱦᱟᱹᱥᱩ ᱵᱤᱱᱟ, ᱪᱮ ᱞᱟᱡ ᱦᱟᱹᱥᱩ ᱵᱤᱱᱟ, ᱛᱤᱱᱟᱹᱜ ᱢᱟᱱᱮ ᱮᱴᱠᱮᱴᱚᱬᱮ᱾ ᱟᱠᱟᱫᱟ ᱚᱰᱤᱭᱳ, ᱵᱷᱤᱰᱤᱭᱳ ᱟᱨ ᱠᱚᱯᱤ ᱟᱣᱩᱴ ᱴᱳᱴᱟᱞ᱾ ᱚᱰᱤᱭᱳ 80,000, ᱵᱷᱤᱰᱤᱭᱳ 80,000 ᱟᱨ ᱠᱚᱯᱤ ᱟᱣᱩᱴ ᱵᱟᱠᱷᱨᱟ 1 ᱞᱟᱠᱷ, ᱢᱤᱱᱥ 2,60,000 ᱦᱩᱱᱟᱹᱝ ᱯᱟᱲᱟᱜᱼᱟ, 2,50,000 ᱜᱮ ᱦᱩᱭᱩᱜᱼᱟ ᱢᱤᱫᱴᱤᱡ ᱟᱞᱵᱟᱢ ᱨᱤᱞᱤᱡᱽ ᱵᱟᱠᱷᱨᱟ᱾ ᱚᱱᱟ ᱦᱩᱭᱱᱟ ᱳᱞᱰ ᱵᱷᱟᱨᱥᱚᱱ᱾ ᱟᱨ ᱱᱤᱛᱚᱜᱟᱜ ᱨᱮ ᱪᱮᱫ ᱥᱩᱵᱤᱫᱷᱟ ᱮᱱᱟ? ᱱᱤᱛᱚᱜᱟᱜ ᱨᱮ ᱱᱚᱣᱟ ᱥᱩᱵᱤᱫᱷᱟ ᱮᱱᱟ ᱡᱮ ᱟᱨ ᱠᱚᱯᱤ ᱟᱣᱩᱴ ᱫᱚ ᱵᱟᱭ ᱯᱟᱲᱟᱣ ᱞᱮᱱᱟ᱾ ᱠᱚᱯᱤ ᱟᱣᱩᱴ ᱵᱟᱭ ᱯᱟᱲᱟᱣ ᱞᱮᱱᱟ᱾ ᱚᱰᱤᱭᱳ ᱨᱮᱱᱟᱜ ᱥᱚᱯᱷᱴᱣᱮᱭᱟᱨ, ᱢᱤᱭᱩᱡᱤᱠᱟᱞ ᱥᱚᱯᱷᱴᱣᱮᱭᱟᱨ ᱦᱩᱭᱮᱱ ᱟᱨ ᱵᱟᱝᱠᱷᱟᱱ ᱮᱰᱤᱴᱤᱝ ᱥᱚᱯᱷᱴᱣᱮᱭᱟᱨ ᱦᱩᱭᱮᱱ, ᱡᱟᱦᱟᱸ ᱛᱤᱱᱟᱹᱜ ᱜᱮ ᱚᱰᱤᱭᱳ ᱨᱮᱠᱚᱨᱰᱤᱝ ᱤᱠᱣᱤᱯᱢᱮᱱᱴ ᱠᱚ, ᱥᱟᱭᱮᱱᱥ ᱟᱨ ᱵᱟᱝ ᱴᱮᱠᱱᱳᱞᱚᱡᱤ ᱱᱤᱱᱟᱹᱜ ᱮ ᱰᱮᱵᱷᱞᱚᱯ ᱠᱮᱜᱼᱟ ᱡᱮ ᱚᱱᱟ ᱠᱚ ᱥᱟᱥᱛᱟ ᱪᱟᱵᱟᱭᱮᱱᱟ ᱱᱤᱛᱚᱜ᱾ ᱛᱚ ᱢᱤᱫᱴᱤᱡ ᱚᱰᱤᱭᱳ ᱛᱮᱭᱟᱨ ᱵᱟᱠᱷᱨᱟ ᱱᱤᱛᱚᱜ ᱡᱚᱛᱚ ᱠᱷᱚᱱ ᱥᱩᱵᱤᱫᱷᱟ ᱦᱩᱭᱱᱟ, ᱢᱟᱱᱮ ᱟᱴ ᱴᱤ ᱥᱮᱨᱮᱧ, ᱮᱭᱤᱴ ᱥᱚᱝᱥ ᱨᱮᱱᱟᱜ ᱯᱮᱠᱮᱡᱽ ᱱᱤᱛᱚᱜ ᱫᱚ ᱵᱟᱝᱟ᱾ ᱱᱤᱛᱚᱜ ᱟᱹᱵᱤᱱ ᱪᱮᱫ ᱵᱤᱱ ᱪᱮᱠᱟ ᱫᱟᱲᱮᱭᱟᱜᱼᱟ? ᱟᱹᱵᱤᱱ ᱢᱤᱫᱴᱤᱡ ᱥᱮᱨᱮᱧ ᱛᱮᱭᱟᱨ ᱵᱤᱱ, ᱚᱱᱟ ᱥᱩᱴᱤᱝ ᱵᱤᱱ᱾ ᱦᱮᱸ, ᱱᱤᱛᱚᱜ ᱥᱩᱵᱤᱫᱷᱟ ᱟᱠᱟᱱᱟ ᱡᱮ ᱢᱤᱫᱴᱤᱡ ᱥᱮᱨᱮᱧ ᱯᱷᱟᱥᱴ ᱛᱮᱭᱟᱨ ᱵᱤᱱ, ᱚᱣᱟᱱ ᱥᱚᱝ᱾ ᱚᱣᱟᱱ ᱥᱚᱝ ᱵᱟᱠᱷᱨᱟ ᱞᱟᱜᱽᱵᱷᱟᱜᱽ 5-6 ᱦᱟᱡᱟᱨ ᱯᱟᱲᱟᱜ ᱠᱟᱱᱟ ᱚᱰᱤᱭᱳ, ᱟᱨ ᱵᱷᱤᱰᱤᱭᱳ ᱯᱟᱲᱟᱜ ᱠᱟᱱᱟ, ᱵᱷᱤᱰᱤᱭᱳ ᱠᱟᱛᱷᱟ ᱪᱷᱟᱲ, ᱪᱮᱫ ᱪᱤᱠᱟ? ᱠᱮᱢᱮᱨᱟ ᱠᱚ ᱱᱤᱛᱚᱜ ᱩᱱᱟᱹᱜ ᱡᱟᱹᱨᱩᱨᱤ ᱵᱟᱹᱱᱩᱜᱼᱟ᱾ ᱱᱤᱛᱚᱜ ᱪᱮᱫ ᱪᱤᱠᱟᱭᱮᱱᱟ? ᱦᱟᱭ ᱨᱮᱡᱩᱞᱩᱥᱚᱱ ᱵᱟᱞᱟ, ᱡᱩᱫᱤ ᱦᱟᱭ ᱢᱮᱜᱟᱯᱤᱠᱥᱮᱞ ᱵᱟᱞᱟ ᱢᱤᱫᱴᱤᱡ ᱦᱚᱲ ᱢᱳᱵᱟᱭᱤᱞ ᱮ ᱠᱤᱨᱤᱧᱮᱜᱼᱟ, ᱵᱚᱭᱦᱟ ᱠᱚ, ᱡᱟᱦᱟᱱᱟᱜ ᱫᱚ ᱵᱟᱝ, ᱢᱤᱫᱴᱤᱡ ᱢᱳᱵᱟᱭᱤᱞ ᱚᱠᱟᱨᱮ 20 ᱢᱮᱜᱟᱯᱤᱠᱥᱮᱞ ᱛᱟᱦᱮᱱ ᱠᱟᱱᱟ, ᱚᱠᱟᱨᱮ 25 ᱢᱮᱜᱟᱯᱤᱠᱥᱮᱞ, 50 ᱢᱮᱜᱟᱯᱤᱠᱥᱮᱞ ᱵᱟᱠᱷᱨᱟ ᱫᱷᱟᱹᱵᱤᱡ ᱢᱟᱱᱮ ᱢᱳᱵᱟᱭᱤᱞ ᱚᱰᱚᱠ ᱮᱱᱟ᱾ ᱦᱟᱭ ᱨᱮᱡᱩᱞᱩᱥᱚᱱ ᱢᱳᱵᱟᱭᱤᱞ ᱡᱩᱫᱤ ᱢᱤᱫ ᱦᱚᱲᱟᱜ ᱛᱟᱦᱮᱱ ᱠᱟᱱᱟ, ᱪᱮᱫ ᱠᱚ ᱪᱤᱠᱟᱹᱭᱮᱫᱼᱟ? ᱢᱟᱱᱮ ᱪᱟᱞᱟᱣ ᱱᱟᱠᱚ ᱢᱤᱫᱴᱤᱡ ᱥᱴᱩᱰᱤᱭᱳ, ᱚᱰᱤᱭᱳ ᱡᱟᱦᱟᱸ ᱨᱮᱠᱚᱨᱰᱤᱝᱚᱜ ᱠᱟᱱᱟ, ᱥᱴᱩᱰᱤᱭᱳ ᱣᱟᱞᱟ ᱠᱚ ᱠᱟᱛᱷᱟ ᱠᱮᱫᱟ, ᱢᱤᱫᱴᱤᱡ ᱥᱮᱨᱮᱧ ᱞᱮ ᱛᱮᱭᱟᱨᱟ, ᱢᱤᱫᱴᱤᱡ ᱥᱮᱨᱮᱧ, ᱚᱣᱟᱱ ᱥᱚᱝ, ᱚᱣᱟᱱ ᱥᱚᱝ, ᱢᱤᱫᱴᱤᱡ ᱥᱮᱨᱮᱧ ᱠᱚ ᱛᱮᱭᱟᱨᱟ᱾ ᱩᱱᱤ ᱢᱮᱱ ᱠᱮᱫᱟ, ᱢᱤᱫᱴᱤᱡ ᱥᱮᱨᱮᱧ ᱛᱮᱭᱟᱨᱟ ᱯᱮ, ᱞᱟᱜᱽᱵᱷᱟᱜᱽ 5-6 ᱦᱟᱡᱟᱨ ᱴᱟᱠᱟ ᱯᱟᱲᱟᱜᱼᱟ᱾ ᱪᱟᱞᱟᱣ ᱮᱱᱟ ᱠᱚ, ᱢᱤᱫᱴᱤᱡ ᱥᱮᱨᱮᱧ ᱠᱚ ᱛᱮᱭᱟᱨ ᱠᱮᱫᱟ 5-6 ᱦᱟᱡᱟᱨ ᱛᱮ᱾ ᱛᱮᱭᱟᱨ ᱫᱚ ᱪᱮᱫ ᱠᱚ ᱪᱤᱠᱟᱹᱭᱮᱫᱼᱟ? ᱢᱟᱱᱮ ᱫᱚ ᱥᱤᱝᱜᱟᱨ ᱠᱚᱫᱚ ᱩᱱᱟᱹᱜ ᱵᱟᱠᱚ ᱦᱟᱭᱞᱟᱭᱤᱴᱚᱜ ᱠᱟᱱ ᱛᱟᱦᱮᱸᱫ᱾ ᱥᱤᱝᱜᱟᱨ ᱮ ᱥᱮᱨᱮᱧᱮᱜᱼᱟ, ᱵᱷᱤᱛᱟᱹᱨ ᱨᱮ ᱩᱱᱤ ᱵᱟᱠᱚ ᱴᱷᱤᱠᱟᱹᱭᱮ ᱠᱟᱱ ᱛᱟᱦᱮᱸᱫ᱾ ᱵᱷᱤᱰᱤᱭᱳ ᱯᱟᱨᱯᱷᱚᱨᱢᱮᱱᱥ ᱦᱩᱭᱩᱜ ᱠᱟᱱ ᱛᱟᱦᱮᱸᱫ ᱟᱣᱩᱴᱰᱳᱨ ᱨᱮ, ᱡᱟᱦᱟᱸᱭ ᱠᱟᱞᱟᱠᱟᱨ ᱩᱱᱠᱩ ᱜᱮᱠᱚ ᱴᱷᱤᱠᱟᱹᱭᱮᱫ ᱠᱚ ᱛᱟᱦᱮᱸᱫ, ᱮᱠᱴᱟᱨ ᱜᱮᱠᱚ ᱴᱷᱤᱠᱟᱹᱭᱮᱫ ᱠᱚ ᱛᱟᱦᱮᱸᱫ, ᱥᱤᱝᱜᱟᱨ ᱫᱚ ᱵᱟᱠᱚ ᱴᱷᱤᱠᱟᱹᱭᱮᱫ ᱠᱚ ᱛᱟᱦᱮᱸᱫ᱾ ᱱᱤᱛᱚᱜ ᱪᱮᱫ ᱪᱤᱠᱟᱹᱭᱮᱱᱟ? ᱟᱢ ᱢᱤᱫᱴᱤᱡ ᱥᱤᱝᱜᱟᱨ ᱮ ᱦᱮᱡ ᱮᱱᱟ, ᱢᱮᱞ ᱥᱤᱝᱜᱟᱨ ᱢᱤᱫᱴᱤᱡ ᱟᱨ ᱯᱷᱤᱢᱮᱞ ᱥᱤᱝᱜᱟᱨ, ᱥᱴᱩᱰᱤᱭᱳ ᱨᱮᱠᱤᱱ ᱥᱮᱨᱮᱧ ᱠᱮᱜᱼᱟ ᱚᱣᱟᱱ ᱥᱚᱝ, 6000 ᱨᱩᱯᱤᱭᱟ ᱛᱮ ᱥᱴᱩᱰᱤᱭᱳ ᱨᱮ ᱠᱟᱛᱷᱟ ᱵᱟᱨᱛᱟ ᱦᱩᱭᱱᱟ᱾ ᱟᱨ ᱩᱱᱤ ᱯᱨᱚᱰᱭᱩᱥᱟᱨ ᱪᱮᱫ ᱮ ᱪᱤᱠᱟᱹ ᱠᱮᱜᱼᱟ? ᱢᱤᱫᱴᱤᱡ ᱢᱳᱵᱟᱭᱤᱞ ᱮ ᱟᱹᱜᱩ ᱛᱚᱨᱟ ᱠᱮᱜᱼᱟ, 20 ᱢᱮᱜᱟᱯᱤᱠᱥᱮᱞ ᱣᱟᱞᱟ ᱢᱳᱵᱟᱭᱤᱞ, ᱵᱟᱠᱷᱟᱱ 13 ᱢᱮᱜᱟᱯᱤᱠᱥᱮᱞ, 13 ᱢᱮᱜᱟᱯᱤᱠᱥᱮᱞ, 15 ᱢᱮᱜᱟᱯᱤᱠᱥᱮᱞ, 20 ᱢᱮᱜᱟᱯᱤᱠᱥᱮᱞ ᱣᱟᱞᱟ ᱢᱤᱫᱴᱤᱡ ᱢᱳᱵᱟᱭᱤᱞ ᱮ ᱟᱹᱜᱩ ᱠᱮᱜᱼᱟ, ᱥᱮᱨᱮᱧ ᱮ ᱨᱟᱠᱟᱵ ᱠᱟᱜ ᱠᱤᱱᱟ᱾ ᱵᱟᱥ, ᱥᱴᱩᱰᱤᱭᱳ ᱵᱷᱟᱨᱥᱚᱱ ᱟᱞᱵᱟᱢ ᱛᱮᱭᱟᱨ ᱮᱱᱟ᱾ ᱱᱤᱛᱚᱜ ᱢᱟᱥᱴᱟᱨ ᱠᱚᱯᱤ, ᱢᱟᱫᱟᱨ ᱠᱚᱯᱤ ᱛᱮᱭᱟᱨ ᱮᱱᱟ᱾ ᱦᱩᱭᱱᱟ ᱠᱤᱱ ᱪᱤᱞᱤ ᱪᱤᱞᱤ ᱟᱨᱴᱤᱥᱴ ᱫᱚᱨᱠᱟᱨ? ᱢᱤᱫᱴᱤᱡ ᱥᱤᱝᱜᱟᱨ ᱫᱚᱨᱠᱟᱨ ᱠᱚᱲᱟ ᱟᱨ ᱢᱤᱫᱴᱤᱡ ᱥᱤᱝᱜᱟᱨ ᱫᱚᱨᱠᱟᱨ ᱠᱩᱲᱤ᱾ ᱟᱨ ᱥᱴᱩᱰᱤᱭᱳ ᱣᱟᱞᱟ ᱠᱤᱱ ᱠᱟᱛᱷᱟ ᱟᱠᱟᱫᱟ 6000 ᱛᱮ᱾ ᱟᱨ ᱢᱳᱵᱟᱭᱤᱞ ᱮ ᱟᱹᱜᱩ ᱛᱚᱨᱟ ᱟᱠᱟᱫ, ᱯᱟᱨᱥᱚᱱᱟᱞ ᱢᱳᱵᱟᱭᱤᱞ, ᱨᱟᱠᱟᱵ ᱠᱟᱜ ᱠᱤᱱᱟ ᱥᱴᱩᱰᱤᱭᱳ ᱨᱮ ᱥᱮᱨᱮᱧ ᱡᱚᱠᱷᱚᱱ᱾ ᱢᱟᱥᱴᱟᱨ ᱛᱮᱭᱟᱨ ᱮᱱᱟ, ᱠᱳᱭ ᱚᱥᱩᱵᱤᱫᱷᱟ ᱵᱟᱝ᱾ 6-7 ᱦᱟᱡᱟᱨ ᱛᱮ ᱢᱟᱥᱴᱟᱨ ᱛᱮᱭᱟᱨ ᱮᱱᱟ᱾ ᱵᱚᱨᱛᱚᱢᱟᱱ ᱠᱚᱯᱤ ᱟᱣᱩᱴ, ᱚᱱᱟ ᱨᱮᱱᱟᱜ ᱠᱚᱯᱤ ᱟᱨ ᱵᱟᱭ ᱫᱚᱨᱠᱟᱨᱚᱜᱼᱟ᱾ ᱤᱭᱩᱴᱩᱵᱽ ᱢᱮᱱᱟᱜᱼᱟ, ᱤᱭᱩᱴᱩᱵᱽ ᱨᱮ ᱟᱲᱟᱜ ᱠᱟᱫᱟ ᱠᱚ ᱯᱷᱨᱤ ᱛᱮ᱾ ᱛᱚ 6-7 ᱦᱟᱡᱟᱨ ᱴᱟᱠᱟ ᱛᱟᱠᱚ ᱡᱟᱦᱟᱸ ᱠᱷᱚᱨᱪᱟ ᱟᱠᱟᱱᱟ, ᱤᱱᱟᱹ ᱛᱮᱠᱚ ᱛᱮᱭᱟᱨ ᱠᱮᱜᱼᱟ᱾ ᱟᱨ ᱪᱮᱫ, ᱢᱟᱱᱮ ᱢᱤᱫᱴᱤᱡ ᱤᱭᱩᱴᱩᱵᱽ ᱪᱮᱱᱮᱞ ᱨᱮᱠᱚ ᱟᱲᱟᱜ ᱠᱟᱫᱟ, ᱵᱟᱥ ᱟᱞᱵᱟᱢ ᱨᱤᱞᱤᱡᱽ ᱮᱱᱟ᱾ ᱛᱟᱨᱯᱚᱨᱮ ᱪᱮᱫ ᱪᱤᱠᱟᱹᱭᱮᱱᱟ? ᱱᱚᱣᱟ ᱵᱷᱤᱛᱟᱹᱨ ᱨᱮ ᱯᱩᱨᱟᱹ ᱥᱩᱯᱟᱨᱥᱴᱟᱨ ᱚᱠᱚᱭ, ᱟᱣᱟᱨᱰ ᱪᱮᱫ ᱠᱚ ᱟᱹᱰᱤ ᱯᱨᱚᱠᱟᱨ ᱦᱮᱸ ᱪᱮ, ᱦᱟᱹᱱᱤ best actor, best actress, mobile hero, mobile heroine. ᱤᱧᱟᱹᱜ ᱢᱟᱱᱮ, ᱤᱧᱟᱹᱜ ᱠᱟᱛᱷᱟ ᱫᱚ ᱵᱚᱭᱦᱟ ᱠᱚ, ᱚᱠᱚᱭ ᱦᱚᱸ ᱫᱤᱞ ᱥᱮ ᱟᱞᱚᱯᱮ ᱟᱹᱲᱤᱥᱚᱜᱼᱟ᱾ ᱢᱤᱫᱴᱤᱡ ᱢᱳᱵᱟᱭᱤᱞ ᱛᱮᱠᱚ ᱛᱮᱭᱟᱨᱮᱜᱼᱟ ᱟᱞᱵᱟᱢ᱾ ᱟᱠᱚ ᱟᱲᱟᱜ ᱠᱟᱜ ᱠᱟᱱᱟ ᱤᱭᱩᱴᱩᱵᱽ ᱨᱮ, ᱠᱷᱚᱨᱪᱟ ᱵᱟᱹᱱᱩᱜᱼᱟ, ᱫᱤᱱ ᱜᱮ ᱱᱟᱣᱟ ᱱᱟᱣᱟ ᱦᱤᱨᱳ ᱦᱤᱨᱳᱭᱤᱱ ᱡᱚᱛᱚ ᱠᱟᱞᱟᱠᱟᱨ ᱱᱟᱣᱟ ᱜᱮ ᱪᱮ᱾ ᱛᱚ ᱢᱤᱫᱴᱤᱡ ᱵᱚᱭᱦᱟ ᱠᱚ ᱚᱱᱠᱟ ᱜᱤᱧ ᱢᱮᱱ ᱵᱤᱰᱟᱹᱣ ᱠᱮᱜᱼᱟ, ᱢᱤᱫᱴᱤᱡ ᱠᱩᱞᱤ ᱵᱟᱲᱟ ᱠᱮᱫᱟ᱾ ᱛᱟᱨᱯᱚᱨᱮ ᱪᱮᱫ ᱪᱤᱠᱟᱹᱭᱮᱱᱟ, ᱦᱤᱨᱳ ᱦᱤᱨᱳᱭᱤᱱ ᱠᱚ ᱱᱮᱛᱟᱨ ᱟᱹᱰᱤ ᱤᱜᱳ ᱣᱟᱞᱟ ᱦᱤᱨᱳ ᱦᱤᱨᱳᱭᱤᱱ᱾ ᱟᱹᱵᱤᱱ ᱪᱮᱫ ᱪᱚᱵᱤᱱ ᱨᱤᱠᱩᱭᱮᱥᱴ ᱧᱚᱜ ᱠᱮᱜᱼᱟ, ᱫᱮᱞᱟ ᱥᱮ ᱜᱚᱝᱠᱮ, ᱟᱞᱮ ᱦᱚᱸ ᱥᱩᱴᱤᱝ ᱥᱟᱱᱟᱭᱮᱫ ᱞᱮᱭᱟ, ᱵᱟᱠᱚ ᱨᱚᱲᱟ᱾ ᱦᱤᱨᱳᱭᱤᱱ ᱠᱚ ᱱᱚᱢᱵᱚᱨ ᱠᱚ ᱵᱟᱠᱚ ᱮᱢᱚᱜᱼᱟ, ᱪᱮᱫ ᱦᱚᱸ ᱵᱟᱝ, ᱯᱩᱨᱟᱹ ᱮᱠᱫᱚᱢ ᱦᱟᱭ ᱯᱨᱚᱯᱷᱟᱭᱤᱞ᱾ ᱟᱹᱞᱤᱧ ᱚᱱᱠᱟ ᱜᱮ ᱧᱩᱛᱩᱢ ᱵᱟᱹᱞᱤᱧ ᱢᱮᱱᱮᱜᱼᱟ, ᱛᱤᱱᱟᱹᱜ ᱜᱟᱱ ᱦᱤᱨᱳ ᱦᱤᱨᱳᱭᱤᱱ ᱠᱚᱞᱤᱧ ᱠᱚᱱᱴᱟᱠᱴ ᱵᱟᱲᱟ ᱠᱮᱫ ᱠᱚᱣᱟ, ᱯᱩᱨᱟᱹ ᱵᱟᱠᱚ ᱨᱚᱲᱟ᱾ ᱟᱞᱮ ᱥᱩᱯᱟᱨᱥᱴᱟᱨ ᱠᱟᱱᱟᱞᱮ, ᱟᱞᱮ ᱦᱟᱸᱰᱮ ᱟᱣᱟᱨᱰ ᱞᱮ ᱧᱟᱢ ᱟᱠᱟᱫᱼᱟ, ᱤᱭᱟᱹ ᱨᱮ, ᱚᱠᱟᱨᱮ, ᱚᱱᱟ ᱢᱚᱭᱫᱟᱱ ᱨᱮ᱾ ᱚᱠᱟ ᱢᱚᱭᱫᱟᱱ ᱚᱱᱟ ᱫᱚ ᱵᱟᱹᱧ ᱢᱮᱛᱟᱜ ᱠᱟᱱᱟ, ᱱᱟᱣᱟ ᱢᱚᱭᱫᱟᱱ, ᱦᱟᱱᱟ ᱢᱚᱭᱫᱟᱱ ᱜᱚᱴᱟ ᱟᱣᱟᱡᱽ ᱞᱮ ᱧᱟᱢ ᱠᱟᱜᱼᱟ᱾ ᱛᱚ ᱩᱱᱠᱩ ᱛᱟᱠᱚ ᱟᱹᱰᱤ ᱤᱜᱳ, ᱟᱹᱰᱤ ᱢᱟᱱᱮ ᱜᱷᱟᱢᱟᱱᱰ᱾ ᱥᱮᱫᱟᱭᱟᱜ ᱟᱞᱵᱚᱢ ᱟᱨ ᱯᱷᱤᱞᱢ ᱟᱨ ᱯᱨᱚᱡᱮᱠᱴ ᱠᱚᱨᱮ ᱟᱨ ᱱᱤᱛᱚᱜᱟᱜ ᱟᱞᱵᱚᱢ, ᱯᱷᱤᱞᱢ ᱟᱨ ᱯᱨᱚᱡᱮᱠᱴ ᱠᱚᱨᱮ ᱟᱨᱦᱚᱸ ᱟᱹᱰᱤ ᱰᱷᱮᱨ ᱰᱤᱯᱷᱟᱨᱮᱱᱥ ᱢᱮᱱᱟᱜᱼᱟ᱾ ᱢᱟᱱᱮ ᱡᱚᱛᱚ ᱠᱷᱚᱱ ᱢᱟᱨᱟᱝ ᱰᱤᱯᱷᱟᱨᱮᱱᱥ ᱫᱚ ᱦᱩᱭᱩᱜ ᱠᱟᱱᱟ ᱨᱮᱡᱩᱞᱮᱥᱚᱱ᱾ ᱥᱮᱫᱟᱭ ᱫᱚ ᱪᱮᱫ ᱪᱤᱠᱟᱹᱭᱮᱱᱟ ᱪᱮ, ᱢᱚᱱᱮ ᱠᱚᱨᱚ ᱢᱟᱲᱟᱝ HD ᱨᱮᱱᱟᱜ ᱢᱤᱫᱴᱤᱡ ᱟᱞᱟᱜᱽ ᱢᱤᱱᱤᱝ ᱛᱟᱦᱮᱸ ᱠᱟᱱᱟ᱾ HD cassette ᱫᱚ ᱱᱤᱱᱟᱹᱜ ᱢᱟᱨᱟᱝ ᱢᱟᱨᱟᱝ, ᱱᱚᱣᱟ VCP cassette ᱠᱚ ᱛᱟᱦᱮᱸ ᱠᱟᱱᱟ, ᱱᱤᱱᱟᱹᱜ ᱢᱟᱨᱟᱝ ᱢᱟᱨᱟᱝ ᱛᱟᱦᱮᱸ ᱠᱟᱱᱟ᱾ ᱚᱱᱟ ᱫᱚ, ᱚᱱᱟ ᱨᱮᱱᱟᱜ HD ᱨᱮᱱᱟᱜ ᱢᱤᱱᱤᱝ ᱟᱞᱟᱜᱽ ᱛᱟᱦᱮᱸ ᱠᱟᱱᱟ᱾ ᱚᱱᱟ ᱫᱚ HD ᱨᱮᱱᱟᱜ ᱦᱟᱭ ᱰᱤᱭᱩᱨᱮᱵᱚᱞ᱾ ᱚᱱᱟ ᱫᱚ ᱪᱮᱫ ᱠᱚ ᱪᱤᱠᱟᱹᱭ ᱛᱟᱦᱮᱸᱫ, ᱠᱮᱢᱮᱨᱟ ᱱᱚᱛᱮ ᱨᱮᱵᱤᱱ ᱜᱚᱜ ᱠᱟᱜᱼᱟ ᱟᱨ ᱚᱱᱟ ᱛᱟᱨ ᱪᱟᱞᱟᱣ ᱠᱚᱜᱼᱟ, ᱛᱟᱨ ᱪᱟᱞᱟᱣ ᱛᱮ ᱦᱟᱱᱟ VCP, VCR ᱢᱤᱫᱴᱤᱡ ᱢᱮᱥᱤᱱ ᱛᱟᱦᱮᱸ ᱠᱟᱱᱟ, ᱵᱷᱤᱰᱤᱭᱳ ᱠᱮᱥᱮᱴ ᱨᱮᱠᱚᱨᱰᱟᱨ᱾ ᱢᱟᱱᱮ ᱱᱚᱰᱮ ᱠᱮᱢᱮᱨᱟ ᱫᱚ ᱱᱚᱛᱮ ᱞᱮᱱᱥ ᱵᱤᱱ ᱜᱚᱜ ᱠᱟᱜᱼᱟ, ᱤᱭᱟᱹ ᱠᱟᱜ ᱵᱤᱱ, ᱟᱨ ᱛᱟᱨ ᱫᱚ ᱪᱟᱞᱟᱣ ᱠᱚᱜᱼᱟ ᱦᱟᱱᱟ VCR ᱨᱮ, ᱵᱷᱤᱰᱤᱭᱳ ᱠᱮᱥᱮᱴ ᱨᱮᱠᱚᱨᱰᱟᱨ, ᱚᱸᱰᱮ ᱨᱮᱠᱚᱨᱰᱤᱝᱚᱜ ᱠᱟᱱ ᱛᱟᱦᱮᱸᱫ᱾ ᱚᱱᱟ ᱩᱱ ᱡᱚᱦᱚᱜ ᱚᱱᱟ ᱠᱮᱥᱮᱴ ᱠᱚ ᱢᱮᱛᱟᱜ ᱠᱟᱱ ᱠᱷᱟᱱ ᱛᱟᱦᱮᱸᱫ ᱦᱟᱭ ᱰᱤᱭᱩᱨᱮᱵᱚᱞ ᱠᱮᱥᱮᱴ, HD ᱨᱮ᱾ ᱛᱟᱨᱯᱚᱨᱮ ᱚᱱᱟ ᱯᱚᱨᱮ ᱦᱮᱡ ᱮᱱᱟ DV᱾ ᱢᱤᱱᱤ DV ᱨᱮ DV cassette ᱞᱟᱜᱟᱜ ᱠᱟᱱ ᱛᱟᱦᱮᱸᱫ᱾ DV cassette ᱫᱚ ᱦᱟᱭ ᱰᱤᱭᱩᱨᱮᱵᱚᱞ ᱠᱮᱥᱮᱴ ᱠᱚ ᱟᱨ DV cassette ᱠᱚ, ᱱᱚᱣᱟ ᱠᱚᱫᱚ ᱨᱤᱞ ᱛᱟᱦᱮᱸ ᱠᱟᱱᱟ ᱚᱱᱟ ᱵᱷᱤᱛᱤᱨ ᱨᱮ᱾ ᱢᱤᱫᱴᱤᱡ ᱴᱮᱯ ᱛᱟᱦᱮᱸ ᱠᱟᱱᱟ, ᱨᱤᱞ, ᱦᱮᱸ ᱥᱮ, ᱨᱤᱞ ᱵᱟᱝᱠᱷᱟᱱ ᱴᱮᱯ ᱵᱟᱝᱠᱷᱟᱱ ᱯᱷᱤᱞᱢ ᱵᱚ ᱢᱮᱛᱟᱜ ᱠᱟᱱᱟ ᱡᱟᱦᱟᱸ, ᱚᱱᱟ ᱛᱟᱦᱮᱸ ᱠᱟᱱᱟ᱾ ᱚᱱᱟ ᱟᱹᱪᱩᱨᱚᱜ ᱛᱟᱦᱮᱸᱫ ᱟᱨ ᱨᱮᱠᱚᱨᱰᱤᱝᱚᱜ ᱛᱟᱦᱮᱸᱫ᱾ ᱛᱚ ᱨᱮᱡᱩᱞᱮᱥᱚᱱ ᱪᱮᱫ ᱪᱤᱠᱟᱹᱜ ᱠᱟᱱ ᱛᱟᱦᱮᱸᱫ? ᱩᱱᱟᱹᱜ ᱦᱟᱱᱮ ᱦᱟᱭ ᱰᱤᱭᱩᱨᱮᱵᱚᱞ ᱠᱮᱥᱮᱴ ᱪᱷᱟᱰᱟ ᱠᱟᱛᱮ ᱱᱚᱣᱟ ᱠᱷᱚᱱ ᱵᱚ ᱰᱤᱥᱠᱟᱥ ᱠᱟᱱᱟ, ᱟᱵᱚ ᱢᱤᱱᱤ DV cassette ᱵᱚ ᱠᱟᱛᱷᱟ᱾ ᱢᱤᱱᱤ DV cassette ᱫᱚ ᱪᱮᱫ ᱪᱤᱠᱟᱹᱱᱟ? ᱢᱤᱱᱤ DV cassette ᱨᱮ ᱡᱟᱦᱟᱸ ᱜᱮᱵᱚᱱ ᱨᱮᱠᱚᱨᱰᱤᱝᱟ, DV cassette ᱡᱟᱦᱟᱸ ᱠᱚ ᱢᱮᱛᱟᱜᱼᱟ, DV᱾ ᱱᱤᱱᱟᱹᱜ ᱢᱟᱨᱟᱝ ᱢᱟᱨᱟᱝ ᱠᱮᱥᱮᱴ ᱛᱟᱦᱮᱸ ᱠᱟᱱᱟ, ᱱᱤᱱᱟᱹᱜ ᱢᱟᱨᱟᱝ ᱢᱟᱨᱟᱝ ᱠᱮᱥᱮᱴ ᱛᱟᱦᱮᱸ ᱠᱟᱱᱟ, ᱚᱱᱟ ᱫᱚ DV cassette ᱠᱚ ᱢᱮᱛᱟᱜ ᱠᱟᱱ ᱛᱟᱦᱮᱸᱫ᱾ ᱚᱱᱟ DV cassette ᱨᱮ ᱛᱤᱱ ᱡᱚᱠᱷᱚᱱ ᱨᱮᱠᱚᱨᱰᱤᱝ ᱴᱷᱤᱠᱟ, ᱛᱟᱨᱯᱚᱨᱮ ᱚᱱᱟ ᱪᱮᱫ ᱵᱤᱱ ᱪᱤᱠᱟᱹᱭᱟ? ᱟᱹᱵᱤᱱᱟᱜ ᱠᱮᱢᱮᱨᱟ ᱵᱤᱱ ᱤᱫᱤ ᱛᱟᱭᱟ, ᱠᱮᱢᱮᱨᱟ ᱠᱷᱚᱱ ᱢᱤᱫᱴᱤᱡ AV code ᱚᱰᱚᱠᱚᱜᱼᱟ, ᱚᱱᱟ AV code through ᱛᱮ ᱟᱹᱵᱤᱱ ᱵᱤᱱ ᱤᱫᱤᱭᱟ ᱤᱭᱟᱹ, VGA card ᱛᱟᱦᱮᱱᱟ ᱠᱚᱢᱯᱤᱭᱩᱴᱟᱨ ᱨᱮ, ᱵᱷᱤᱰᱤᱭᱳ ᱜᱨᱟᱯᱷᱤᱠ ᱟᱰᱟᱯᱴᱟᱨ᱾ ᱮᱱᱠᱷᱟᱱ VGA card ᱢᱤᱫᱴᱤᱡ ᱛᱟᱦᱮᱸ ᱠᱟᱱᱟ ᱠᱚᱢᱯᱤᱭᱩᱴᱟᱨ ᱨᱮ, ᱟᱹᱵᱤᱱ ᱠᱮᱢᱮᱨᱟ ᱠᱷᱚᱱ AV code ᱛᱮ ᱤᱫᱤ ᱠᱟᱛᱮ ᱠᱚᱢᱯᱤᱭᱩᱴᱟᱨ ᱨᱮ ᱡᱟᱦᱟᱸ ᱞᱟᱜᱟᱣ ᱠᱚᱜ ᱠᱟᱱ ᱛᱟᱦᱮᱸᱫ, VGA card ᱛᱟᱦᱮᱱ ᱛᱟᱦᱮᱸᱫ, ᱵᱷᱤᱰᱤᱭᱳ ᱜᱨᱟᱯᱷᱤᱠ ᱟᱰᱟᱯᱴᱟᱨ, ᱠᱷᱟᱱ ᱚᱱᱟ ᱛᱷᱨᱩ ᱛᱮ ᱠᱚᱢᱯᱤᱭᱩᱴᱟᱨ ᱨᱮ ᱮᱢᱚᱜᱚᱜ ᱛᱟᱦᱮᱸᱫ᱾ ᱛᱟᱨᱯᱚᱨᱮ ᱟᱵᱚ ᱱᱚᱨᱢᱟᱞᱤ ᱰᱤᱥᱠ ᱨᱮᱵᱚᱱ ᱧᱮᱞ ᱛᱟᱦᱮᱸᱫ, ᱰᱤᱥᱠ ᱨᱮ, CD disk ᱨᱮ, DVD ᱟᱨ ᱵᱟᱝᱠᱷᱟᱱ CD ᱨᱮᱵᱚᱱ ᱧᱮᱞ ᱛᱟᱦᱮᱸᱫ᱾ ᱮᱱᱠᱷᱟᱱ ᱚᱱᱟ ᱩᱱ ᱡᱚᱦᱚᱜ ᱪᱮᱫ ᱪᱤᱠᱟᱹᱭᱮᱱᱟ, ᱡᱟᱦᱟᱸ ᱢᱤᱱᱤ DV ᱨᱮᱱᱟᱜ ᱨᱤᱞ ᱨᱮ ᱡᱟᱦᱟᱸ ᱨᱮᱠᱚᱨᱰᱤᱝ ᱠᱚᱜ ᱠᱟᱱᱟ, ᱚᱱᱟ AV code ᱛᱮ VGA video graphic adapter socket ᱨᱮ ᱪᱟᱞᱟᱜᱼᱟ, ᱚᱱᱟᱛᱮ ᱤᱭᱟᱹ᱾ ᱛᱟᱨᱯᱚᱨᱮ ᱰᱤᱥᱠ ᱨᱮ ᱛᱤᱱ ᱡᱚᱦᱚᱜ ᱠᱚᱱᱵᱷᱟᱨᱴᱚᱜ ᱛᱟᱦᱮᱸᱫ, ᱩᱱ ᱡᱚᱦᱚᱜ ᱨᱮᱡᱩᱞᱩᱥᱚᱱ ᱛᱮ ᱟᱹᱰᱤ ᱡᱳᱨ ᱰᱟᱣᱩᱱᱚᱜ ᱛᱟᱦᱮᱸᱫ᱾ ᱮᱱᱠᱷᱟᱱ ᱩᱱ ᱡᱚᱦᱚᱜ ᱫᱚᱨᱠᱟᱨᱚᱜ ᱛᱟᱦᱮᱱᱟ ᱟᱹᱰᱤ ᱦᱟᱭ ᱨᱮᱡᱩᱞᱩᱥᱚᱱ ᱠᱮᱢᱮᱨᱟ᱾ ᱢᱟᱱᱮ ᱛᱤᱱᱟᱹᱜ ᱦᱟᱭ ᱨᱮᱡᱩᱞᱩᱥᱚᱱ ᱠᱮᱢᱮᱨᱟ, ᱛᱤᱱᱟᱹᱜ ᱠᱚᱥᱴᱞᱤ ᱠᱮᱢᱮᱨᱟ ᱵᱤᱱ ᱤᱭᱩᱡᱟ, 2-3 ᱞᱟᱠᱷ ᱠᱷᱚᱱ ᱮᱵᱚᱵᱷ ᱠᱮᱢᱮᱨᱟ, ᱮᱱᱟᱝ ᱪᱮᱦᱨᱟ ᱧᱮᱞᱚᱜ ᱛᱟᱦᱮᱸᱫ᱾ ᱟᱨ ᱦᱩᱰᱤᱧ ᱦᱩᱰᱤᱧ ᱠᱮᱢᱮᱨᱟ ᱠᱚ, ᱢᱤᱱᱤ DV camera ᱠᱚᱵᱤᱱ ᱤᱭᱩᱡᱟ, ᱢᱤᱱᱤ DV ᱠᱚ ᱛᱟᱦᱮᱸ ᱠᱟᱱᱟ, ᱢᱤᱱᱤ DV, ᱢᱟᱱᱮ ᱦᱩᱰᱤᱧ ᱦᱩᱰᱤᱧ ᱠᱮᱢᱮᱨᱟ ᱦᱚᱸ ᱛᱟᱦᱮᱸ ᱠᱟᱱᱟ, D8 ᱠᱚ ᱛᱟᱦᱮᱸ ᱠᱟᱱᱟ, ᱵᱷᱤᱰᱤᱭᱳ 8 ᱠᱚ ᱛᱟᱦᱮᱸ ᱠᱟᱱᱟ, Hi8 ᱠᱚ ᱛᱟᱦᱮᱸ ᱠᱟᱱᱟ᱾ ᱚᱱᱟ ᱪᱚᱴ ᱨᱮ ᱢᱤᱱᱤ DV ᱛᱟᱦᱮᱸ ᱠᱟᱱᱟ, ᱢᱤᱱᱤ DV ᱪᱚᱴ ᱨᱮ ᱱᱩᱠᱩ ᱠᱚ ᱛᱟᱦᱮᱸ ᱠᱟᱱᱟ SDV FX1, SDV FX2, SDV FX, ᱚᱱᱠᱟ FX series ᱛᱟᱦᱮᱸ ᱠᱟᱱᱟ, FX7 ᱫᱷᱟᱹᱵᱤᱡ᱾ ᱚᱱᱟ SDV FX1, 2, 3 ᱩᱱᱠᱩ ᱫᱚ ᱞᱟᱜᱽᱵᱷᱟᱜᱽ 1,80,000 ᱠᱷᱚᱱ 2 ᱞᱟᱠᱷ, 2.5 ᱞᱟᱠᱷ ᱜᱟᱱ ᱠᱚ ᱯᱟᱲᱟᱜ ᱠᱟᱱ ᱛᱟᱦᱮᱸᱫ᱾ ᱩᱱᱠᱩ ᱨᱮ ᱢᱤᱱᱤ DV ᱞᱟᱜᱟᱜ ᱠᱟᱱ ᱛᱟᱦᱮᱸᱫ, ᱢᱤᱱᱤ DV ᱞᱟᱜᱟᱜ ᱠᱟᱱ ᱛᱟᱦᱮᱸᱫ᱾ ᱚᱱᱟ ᱢᱤᱱᱤ DV ᱛᱤᱱ ᱡᱚᱦᱚᱜ ᱵᱤᱱ ᱴᱨᱟᱱᱥᱯᱷᱟᱨᱟ ᱦᱟᱸᱰᱮ ᱠᱚᱢᱯᱤᱭᱩᱴᱟᱨ ᱨᱮ, ᱰᱤᱥᱠ ᱨᱮᱵᱤᱱ ᱠᱚᱱᱵᱷᱟᱨᱴᱟ ᱛᱤᱱ ᱡᱚᱦᱚᱜ, ᱩᱱ ᱡᱚᱦᱚᱜ ᱨᱮᱡᱩᱞᱩᱥᱚᱱ ᱰᱟᱣᱩᱱᱚᱜ ᱛᱟᱦᱮᱸᱫ᱾ ᱟᱹᱰᱤ ᱡᱳᱨ ᱨᱮᱡᱩᱞᱩᱥᱚᱱ ᱮ ᱢᱟᱨ ᱛᱟᱦᱮᱸᱫ, ᱟᱹᱰᱤ ᱡᱳᱨ᱾ ᱢᱟᱱᱮ ᱟᱹᱵᱤᱱ ᱱᱚᱝᱠᱟ 40-50 ᱦᱟᱡᱟᱨ ᱠᱮᱢᱮᱨᱟ ᱠᱚᱛᱮ ᱵᱤᱱ ᱥᱩᱴᱤᱝᱟ, ᱮᱱᱠᱷᱟᱱ ᱢᱟᱱᱮ ᱪᱮᱦᱨᱟ ᱵᱟᱭ ᱧᱮᱞᱚᱜᱼᱟ, ᱨᱚᱫᱟ ᱨᱚᱫᱟ ᱜᱮ ᱧᱮᱞᱚᱜᱼᱟ, ᱚᱫᱽᱨᱟ ᱚᱫᱽᱨᱟ ᱜᱮ, ᱦᱮᱸᱫᱮ ᱦᱮᱸᱫᱮ ᱜᱮ ᱧᱮᱞᱚᱜ ᱛᱟᱦᱮᱸᱫ᱾ 40-50 ᱦᱟᱡᱟᱨ ᱠᱮᱢᱮᱨᱟ ᱠᱚ ᱵᱟᱭ ᱠᱟᱹᱢᱤ ᱨᱮ ᱵᱟᱭ ᱞᱟᱜᱟᱜ ᱛᱟᱦᱮᱸᱫ᱾ ᱟᱹᱵᱤᱱ ᱢᱟᱱᱮ 1,50,000, 1,80,000, 2 ᱞᱟᱠᱷ, 3 ᱞᱟᱠᱷ ᱠᱮᱢᱮᱨᱟ ᱠᱚᱛᱮ ᱵᱤᱱ ᱥᱩᱴᱤᱝᱟ, ᱮᱱᱠᱷᱟᱱ ᱛᱤᱱ ᱡᱚᱦᱚᱜ DV ᱠᱷᱚᱱ ᱰᱤᱥᱠ ᱨᱮᱵᱤᱱ, CD disk ᱨᱮᱵᱤᱱ ᱠᱚᱱᱵᱷᱟᱨᱴᱟ, ᱩᱱ ᱡᱚᱦᱚᱜ ᱨᱮᱡᱩᱞᱩᱥᱚᱱ ᱩᱱᱟᱹᱜ ᱵᱟᱭ ᱯᱨᱚᱵᱞᱮᱢᱚᱜ ᱛᱟᱦᱮᱸᱫ᱾ ᱨᱮᱡᱩᱞᱩᱥᱚᱱ ᱯᱨᱚᱵᱞᱮᱢ ᱟᱹᱰᱤ ᱰᱷᱮᱨ ᱛᱟᱦᱮᱸ ᱠᱟᱱᱟ ᱥᱮᱫᱟᱭ᱾ ᱥᱮᱫᱟᱭ ᱢᱟᱱᱮ ᱪᱮᱫ ᱪᱤᱠᱟᱹᱭᱮᱱᱟ ᱡᱮ ᱪᱤᱯᱥ ᱡᱟᱢᱟᱱᱟ ᱵᱟᱭ ᱛᱟᱦᱮᱸ ᱠᱟᱱᱟ, ᱮᱱᱠᱷᱟᱱ ᱢᱤᱫᱴᱤᱡ ᱴᱮᱯ ᱠᱷᱚᱱ, ᱢᱤᱫᱴᱤᱡ ᱯᱷᱤᱞᱢ ᱠᱷᱚᱱ ᱟᱹᱵᱤᱱ ᱦᱟᱱᱟ ᱰᱤᱥᱠ ᱨᱮᱵᱤᱱ ᱠᱚᱱᱵᱷᱟᱨᱴᱟ᱾ ᱮᱱᱠᱷᱟᱱ ᱱᱚᱣᱟ ᱠᱚᱱᱵᱷᱟᱨᱥᱚᱱ ᱛᱤᱱ ᱡᱚᱦᱚᱜ ᱦᱩᱭᱩᱜᱼᱟ, ᱠᱚᱱᱵᱷᱟᱨᱥᱚᱱ, ᱩᱱ ᱡᱚᱦᱚᱜ ᱨᱮᱡᱩᱞᱩᱥᱚᱱ ᱟᱹᱰᱤ ᱡᱳᱨᱮ ᱢᱟᱨ ᱛᱟᱦᱮᱸᱫ ᱥᱮᱫᱟᱭᱟᱜ ᱦᱤᱥᱟᱹᱵ ᱛᱮᱫᱚ, ᱦᱮᱸ ᱥᱮ᱾ ᱟᱨ ᱱᱮᱛᱟᱨᱟᱜ ᱦᱤᱥᱟᱹᱵ ᱛᱮᱫᱚ, ᱱᱮᱛᱟᱨ ᱫᱚ ᱱᱚᱣᱟ ᱢᱟᱱᱮ ᱚᱱᱟ ᱠᱚᱱᱵᱷᱟᱨᱥᱚᱱ ᱵᱟᱭ ᱦᱩᱭᱩᱜ ᱠᱟᱱᱟ᱾ ᱟᱹᱵᱤᱱ ᱡᱟᱦᱟᱱᱟᱜ ᱛᱮᱜᱮ ᱵᱤᱱ ᱥᱩᱴᱤᱝᱟ, ᱢᱟᱢᱩᱞᱤ ᱱᱚᱣᱟ ᱠᱮᱱᱚᱱ ᱠᱚᱨᱮᱱᱟᱜ D80, ᱱᱤᱛᱚᱜ ᱢᱮᱠᱥᱤᱢᱟᱢ ᱦᱚᱲ ᱠᱮᱱᱚᱱ ᱨᱮᱱᱟᱜ D80 camera ᱠᱚ ᱤᱭᱩᱡᱮᱜᱼᱟ᱾ ᱡᱟᱦᱟᱸ ᱡᱟᱭᱜᱟ ᱨᱮᱜᱮ ᱧᱮᱞ ᱵᱤᱱ ᱠᱮᱱᱚᱱ ᱨᱮᱱᱟᱜ D80 camera ᱠᱚ ᱤᱭᱩᱡᱮᱜᱼᱟ᱾ ᱟᱨ ᱚᱱᱟᱨᱮ ᱞᱟᱜᱟᱜ ᱠᱟᱱᱟ, ᱢᱟᱱᱮ ᱢᱮᱢᱳᱨᱤ ᱞᱟᱜᱟᱜ ᱠᱟᱱᱟ᱾ ᱩᱱᱤ ᱢᱮᱢᱳᱨᱤ ᱨᱮ ᱛᱤᱱ ᱡᱚᱠᱷᱚᱱ ᱨᱮᱠᱚᱨᱰᱤᱝ ᱠᱟᱛᱮ ᱛᱟᱦᱮᱱ ᱠᱟᱱᱟ, ᱚᱸᱰᱮ ᱠᱷᱚᱱ ᱟᱹᱵᱤᱱ ᱠᱚᱢᱯᱤᱭᱩᱴᱟᱨ ᱨᱮ ᱤᱡᱤᱞᱤ ᱢᱮᱢᱳᱨᱤ ᱛᱮᱜᱮ ᱵᱤᱱ ᱴᱨᱟᱱᱥᱯᱷᱟᱨᱟ᱾ ᱟᱨ ᱨᱮᱡᱩᱞᱩᱥᱚᱱ ᱚᱸᱰᱮ ᱵᱟᱭ ᱠᱚᱢᱚᱜ ᱠᱟᱱᱟ᱾ ᱨᱮᱡᱩᱞᱩᱥᱚᱱ ᱠᱚᱱᱵᱷᱟᱨᱥᱚᱱ ᱡᱚᱠᱷᱚᱱ ᱡᱟᱦᱟᱸ ᱠᱮᱢᱮᱨᱟ ᱠᱷᱚᱱ ᱠᱚᱢᱯᱤᱭᱩᱴᱟᱨ ᱨᱮ ᱵᱤᱱ ᱤᱫᱤ ᱡᱚᱠᱷᱚᱱ ᱨᱮᱡᱩᱞᱩᱥᱚᱱ ᱵᱟᱭ ᱰᱟᱣᱩᱱᱚᱜ ᱠᱟᱱᱟ, ᱥᱮᱢ ᱨᱮᱡᱩᱞᱩᱥᱚᱱ ᱜᱮ ᱚᱰᱚᱠᱚᱜ ᱠᱟᱱᱟ᱾ ᱱᱤᱛᱚᱜᱟᱜ ᱦᱤᱥᱟᱹᱵ ᱛᱮᱫᱚ, ᱱᱤᱛᱚᱜᱟᱜ ᱫᱚ ᱱᱟᱦᱟᱜ ᱢᱟᱱᱮ ᱨᱤᱞ ᱠᱮᱢᱮᱨᱟ ᱢᱟ ᱱᱤᱛᱚᱜ ᱵᱟᱝ, ᱱᱤᱛᱚᱜ ᱫᱚ ᱚᱠᱚᱭ ᱢᱤᱱᱤ DV ᱵᱟᱭ ᱞᱟᱜᱟᱜ ᱠᱟᱱᱟ, ᱢᱤᱱᱤ DV ᱠᱷᱚᱱ ᱪᱮᱫ ᱰᱤᱥᱠ ᱨᱮᱦᱚᱸ ᱵᱟᱭ ᱚᱰᱚᱠᱚᱜ ᱠᱟᱱᱟ᱾ ᱟᱹᱵᱤᱱ ᱢᱟᱱᱮ ᱱᱚᱣᱟ ᱢᱮᱢᱳᱨᱤ ᱪᱤᱯᱥ ᱨᱮ ᱠᱮᱢᱮᱨᱟ ᱵᱷᱤᱛᱤᱨ ᱨᱮᱦᱚᱸ ᱢᱮᱢᱳᱨᱤ ᱪᱤᱯᱥ ᱛᱟᱦᱮᱱ ᱠᱟᱱᱟ, ᱩᱱᱤ ᱨᱮᱵᱤᱱ ᱨᱮᱠᱚᱨᱰ ᱠᱮᱜᱼᱟ, ᱟᱨ ᱚᱱᱟ ᱢᱮᱢᱳᱨᱤ ᱪᱤᱯᱥ ᱨᱮᱱᱟᱜ ᱚᱱᱟ ᱪᱤᱯᱥ ᱜᱮ ᱠᱚᱢᱯᱤᱭᱩᱴᱟᱨ ᱨᱮᱵᱤᱱ ᱥᱟᱢᱵᱟᱣ ᱠᱮᱜᱼᱟ, ᱟᱨ ᱵᱟᱠᱷᱟᱱ ᱠᱮᱢᱮᱨᱟ ᱛᱷᱨᱳ ᱛᱮᱦᱚᱸ ᱵᱤᱱ ᱴᱨᱟᱱᱥᱯᱷᱟᱨ ᱠᱮᱜᱼᱟ, ᱡᱟᱦᱟᱸ ᱞᱮᱠᱟ ᱜᱮ, ᱠᱤᱱᱛᱩ ᱨᱮᱡᱩᱞᱩᱥᱚᱱ ᱨᱮ ᱨᱮᱡᱩᱞᱩᱥᱚᱱ ᱵᱟᱭ ᱦᱮᱢᱯᱟᱨᱮᱫ ᱛᱟᱦᱮᱸᱫ, ᱵᱟᱭ ᱯᱩᱨᱟᱹᱜ ᱠᱟᱱ ᱛᱟᱦᱮᱸᱫ᱾ ᱛᱚ ᱱᱤᱛᱚᱜᱟᱜ ᱨᱮᱡᱩᱞᱩᱥᱚᱱ ᱯᱨᱚᱵᱞᱮᱢ ᱵᱟᱹᱱᱩᱜᱼᱟ, ᱮᱠ ᱱᱚᱢᱵᱚᱨ ᱠᱟᱛᱷᱟ᱾ ᱟᱨ ᱫᱩᱭ ᱱᱚᱢᱵᱚᱨ ᱠᱟᱛᱷᱟ ᱦᱩᱭᱱᱟ, ᱢᱟᱲᱟᱝ ᱫᱚ ᱥᱚᱯᱷᱴᱣᱮᱭᱟᱨ ᱠᱚ ᱟᱹᱰᱤ ᱡᱳᱨ ᱫᱟᱢᱟᱱ ᱛᱟᱦᱮᱸᱫ, ᱡᱟᱦᱟᱱ ᱥᱚᱯᱷᱴᱣᱮᱭᱟᱨ ᱜᱮ ᱟᱹᱰᱤ ᱫᱟᱢᱟᱱ ᱛᱟᱦᱮᱸᱫ᱾ ᱟᱨ ᱱᱤᱛᱚᱜ ᱫᱚ ᱢᱟᱱᱮ ᱠᱚᱞᱚᱨ ᱜᱨᱮᱰᱤᱝ ᱩᱯᱨᱮ, ᱠᱚᱞᱚᱨ ᱜᱨᱮᱰᱤᱝ ᱨᱮᱱᱟᱜ ᱡᱟᱦᱟᱸ ᱨᱮᱰ, ᱢᱟᱱᱮ ᱨᱮᱰ, ᱜᱨᱤᱱ, ᱵᱞᱩ, ᱱᱚᱣᱟ ᱵᱮᱞᱮᱱᱥᱤᱝ ᱵᱟᱠᱷᱨᱟ ᱟᱹᱰᱤ ᱵᱮᱥ ᱵᱮᱥ ᱥᱚᱯᱷᱴᱣᱮᱭᱟᱨ ᱦᱤᱡᱩᱜ ᱠᱟᱱᱟ, ᱯᱷᱨᱤ ᱚᱯᱷ ᱠᱚᱥᱴ ᱦᱤᱡᱩᱜ ᱠᱟᱱᱟ ᱠᱚᱞᱚᱨ ᱜᱨᱮᱰᱤᱝ ᱨᱮᱱᱟᱜ ᱥᱚᱯᱷᱴᱣᱮᱭᱟᱨ᱾ ᱛᱟᱯᱚᱨᱮ ᱯᱷᱨᱤ ᱚᱯᱷ ᱠᱚᱥᱴ ᱥᱚᱯᱷᱴᱣᱮᱭᱟᱨ ᱢᱟ ᱦᱤᱡᱩᱜ ᱠᱟᱱᱟ, ᱛᱟᱯᱚᱨᱮ ᱟᱨ ᱢᱟᱱᱮ ᱵᱤᱭᱩᱴᱤ ᱥᱚᱯᱷᱴᱣᱮᱭᱟᱨ ᱠᱚ ᱦᱤᱡᱩᱜ ᱠᱟᱱᱟ, ᱡᱮᱢᱚᱱ ᱢᱤᱫᱴᱤᱡ ᱦᱮᱸᱫᱮ ᱦᱮᱸᱫᱮ ᱦᱚᱲ ᱦᱚᱸ ᱦᱮᱸᱫᱮ ᱜᱮ ᱛᱟᱦᱮᱱᱟᱭ, ᱟᱨᱴᱤᱥᱴ ᱫᱷᱚᱨᱟ ᱡᱟᱠ, ᱠᱚᱲᱟᱭ ᱦᱮᱸᱫᱮ ᱜᱮᱭᱟ, ᱠᱩᱲᱤ ᱦᱮᱸᱫᱮ ᱜᱮᱭᱟ, ᱡᱮ ᱵᱟᱠᱷᱟᱱ ᱚᱰ ᱜᱮᱠᱤᱱ ᱧᱮᱞᱚᱜ ᱠᱟᱱᱟ᱾ ᱛᱚ ᱱᱤᱛᱚᱜ ᱥᱩᱴᱤᱝ ᱠᱟᱛᱮ ᱚᱱᱟ ᱠᱚᱞᱚᱨ ᱜᱨᱮᱰᱤᱝ ᱛᱮ ᱟᱨ ᱵᱟᱠᱷᱟᱱ ᱱᱚᱣᱟ ᱵᱤᱭᱩᱴᱤ ᱥᱚᱯᱷᱴᱣᱮᱭᱟᱨ ᱠᱚᱛᱮ ᱪᱚᱨᱚᱠ ᱪᱤᱠᱟᱹᱲ ᱵᱤᱱ ᱧᱮᱞ ᱦᱚᱪᱚ ᱫᱟᱲᱮᱭᱟᱭ ᱠᱟᱱᱟ, ᱮᱥᱮᱞ ᱢᱟᱨᱥᱟᱞ ᱵᱤᱱ ᱧᱮᱞ ᱦᱚᱪᱚ ᱫᱟᱲᱮᱭᱟᱭ ᱠᱟᱱᱟ᱾ ᱚᱱᱟ ᱛᱮᱜᱮ ᱱᱤᱛᱚᱜ ᱫᱚ ᱢᱟᱱᱮ ᱟᱹᱰᱤ ᱤᱡᱤ ᱟᱠᱟᱱᱟ ᱟᱞᱵᱟᱢ ᱟᱨ ᱯᱷᱤᱞᱢ ᱛᱮᱭᱟᱨ ᱠᱚ᱾ ᱟᱨ ᱱᱚᱣᱟ ᱦᱩᱭᱱᱟ ᱠᱟᱛᱷᱟ, ᱦᱮᱸ ᱪᱮ? ᱟᱨ ᱢᱟᱱᱮ ᱱᱤᱛᱚᱜ ᱨᱮᱡᱩᱞᱩᱥᱚᱱ ᱡᱟᱦᱟᱸ ᱢᱮᱱᱟᱜᱼᱟ, ᱡᱟᱦᱟᱸ ᱞᱮᱠᱟ ᱵᱤᱱ ᱥᱩᱴᱤᱝ ᱠᱮᱜᱼᱟ, ᱚᱱᱠᱟ ᱨᱮᱡᱩᱞᱩᱥᱚᱱ ᱚᱰᱚᱠ ᱮᱱᱟ, ᱦᱮᱸ ᱪᱮ? ᱟᱨ ᱢᱤᱫᱴᱤᱡ ᱠᱟᱛᱷᱟ, ᱥᱮᱫᱟᱭᱟᱜ ᱟᱞᱵᱟᱢ ᱠᱚ ᱮᱢᱟᱱ ᱠᱚᱫᱚ ᱢᱟᱱᱮ ᱟᱨᱴᱤᱥᱴ ᱡᱟᱦᱟᱸᱭ ᱠᱚ ᱛᱟᱦᱮᱸ ᱠᱟᱱᱟ, ᱟᱠᱚ ᱟᱨᱴᱤᱥᱴ ᱢᱚᱫᱽᱫᱷᱮ ᱨᱮ ᱛᱟᱠᱚ ᱢᱮᱪᱤᱝ ᱦᱩᱭᱩᱜ ᱞᱮᱠᱟ, ᱟᱠᱚ ᱵᱷᱤᱛᱟᱹᱨ ᱨᱮ ᱢᱮᱪᱤᱝ ᱦᱩᱭᱩᱜ ᱞᱮᱠᱟ ᱠᱚ ᱨᱚᱲ ᱦᱚᱪᱚᱭᱮᱫ ᱠᱚ ᱛᱟᱦᱮᱸᱫ᱾ ᱱᱮᱛᱟᱨ ᱫᱚ ᱱᱚᱝᱠᱟ ᱠᱟᱱᱟ, ᱱᱮᱛᱟᱨᱟᱜ ᱨᱮ ᱛᱤᱱᱟᱹᱜ ᱜᱟᱱ ᱯᱷᱚᱞᱴ ᱢᱮᱱᱟᱜᱼᱟ, ᱢᱟᱱᱮ ᱞᱟᱡᱟᱣ ᱯᱟᱲᱟ ᱵᱩᱡᱷᱟᱹᱜᱼᱟ᱾ ᱟᱹᱞᱤᱧ ᱫᱚ ᱟᱹᱞᱤᱧᱟᱜ ᱠᱟᱛᱷᱟ ᱛᱮ ᱚᱠᱚᱭ ᱯᱟᱨᱥᱚᱱᱟᱞᱤ ᱵᱟᱭ ᱦᱟᱨᱴ ᱥᱟᱱᱟᱭᱮᱫ ᱞᱤᱧᱟ, ᱟᱨ ᱪᱮ ᱚᱠᱚᱭ ᱯᱟᱨᱥᱚᱱᱟᱞᱤ ᱫᱩᱠ ᱵᱟᱭ ᱮᱢ ᱥᱟᱱᱟᱭᱮᱫ ᱞᱤᱧᱟ᱾ ᱪᱤᱠᱟᱹᱛᱮ ᱟᱹᱞᱤᱧ ᱨᱮᱱ ᱟᱹᱰᱤ ᱰᱷᱮᱨ ᱡᱚᱴᱟᱣ ᱠᱚ ᱢᱮᱱᱟᱜ ᱠᱚᱣᱟ, ᱩᱱᱠᱩ ᱠᱚᱦᱚᱸ ᱱᱚᱣᱟ ᱠᱚᱠᱚ ᱵᱷᱩᱞ ᱵᱷᱟᱞᱮᱜᱼᱟ᱾ ᱱᱚᱣᱟ ᱠᱚᱫᱚ ᱵᱟᱭ ᱞᱟᱹᱠᱛᱤᱜ ᱠᱟᱱᱟ᱾ ᱯᱷᱟᱥᱴ ᱫᱚ ᱟᱵᱚ ᱥᱟᱱᱛᱟᱲᱤ ᱟᱨᱴᱤᱥᱴ ᱡᱟᱦᱟᱸ ᱛᱤᱱᱟᱹᱜ ᱥᱟᱱᱛᱟᱲ ᱜᱮᱠᱚ ᱨᱚᱲᱟ, ᱥᱟᱱᱛᱟᱲ ᱛᱮ ᱵᱟᱠᱚ ᱠᱟᱛᱷᱟᱜᱼᱟ᱾ ᱟᱡ ᱛᱚ ᱦᱤᱱᱫᱤ ᱛᱮᱠᱚ ᱠᱟᱛᱷᱟᱜᱼᱟ, ᱵᱟᱝᱠᱷᱟᱱ ᱩᱲᱤᱭᱟ ᱛᱮᱠᱚ ᱠᱟᱛᱷᱟᱜᱼᱟ, ᱵᱟᱝᱠᱷᱟᱱ ᱟᱠᱚᱣᱟᱜ ᱥᱴᱟᱭᱤᱞ ᱛᱮ ᱦᱟᱭ ᱦᱮᱞᱳ ᱪᱟᱹᱞᱩ ᱠᱚᱜᱼᱟ᱾ ᱦᱮᱸ ᱥᱮ? ᱢᱤᱫᱴᱤᱡ ᱥᱟᱱᱛᱟᱲ ᱟᱞᱵᱟᱢ ᱟᱨ ᱯᱷᱤᱞᱢ ᱥᱩᱴᱤᱝ ᱪᱟᱹᱞᱩ ᱠᱚᱜ ᱠᱟᱱᱟ, ᱚᱸᱰᱮ ᱟᱠᱚ ᱢᱤᱫᱴᱤᱡ ᱟᱨᱦᱚᱸ ᱳᱵᱷᱟᱨ ᱥᱢᱟᱨᱴᱤᱝ ᱴᱟᱭᱤᱯ, ᱦᱚᱸ, ᱤᱝᱞᱤᱥ ᱠᱚᱛᱮ ᱠᱚ ᱨᱚᱲ ᱫᱟᱲᱮᱭᱟᱜᱼᱟ, ᱠᱤᱱᱛᱩ ᱟᱠᱚ ᱢᱟᱱᱮ ᱥᱟᱱᱛᱟᱲ ᱛᱮ ᱵᱟᱠᱚ ᱨᱚᱲᱟ, ᱠᱚᱯᱤᱨᱟᱭᱤᱴ ᱵᱟᱠᱚ ᱫᱚᱦᱚᱭᱟ, ᱢᱤᱫᱴᱤᱡ ᱢᱟᱱᱮ ᱟᱹᱰᱤ ᱰᱷᱮᱨ ᱯᱨᱚᱵᱞᱮᱢ ᱛᱟᱠᱚ᱾ ᱟᱨ ᱛᱟᱨᱯᱚᱨᱮ ᱟᱨ ᱢᱤᱫᱴᱤᱡ ᱠᱟᱛᱷᱟ, ᱟᱵᱚ ᱱᱚᱣᱟ ᱥᱟᱱᱛᱟᱲ ᱯᱷᱤᱞᱢ ᱟᱨ ᱟᱞᱵᱟᱢ ᱵᱚ ᱛᱮᱭᱟᱨᱮᱜᱼᱟ, ᱱᱚᱣᱟᱛᱮ ᱦᱚᱲ, ᱥᱳᱥᱟᱭᱴᱤ ᱨᱮᱱ ᱦᱚᱲ ᱡᱟᱦᱟᱱᱟᱜ ᱜᱮ ᱢᱤᱫᱴᱤᱡ ᱯᱨᱮᱨᱚᱱᱟ ᱵᱚ ᱮᱢᱟ ᱠᱚ ᱠᱟᱱᱟ, ᱢᱤᱫᱴᱤᱡ ᱥᱤᱠᱷᱱᱟᱹᱛ ᱵᱚ ᱮᱢᱟ ᱠᱚ ᱠᱟᱱᱟ᱾ ᱟᱨ ᱵᱟᱝ ᱥᱤᱠᱷᱱᱟᱹᱛ ᱵᱟᱝ ᱨᱮᱦᱚᱸ ᱡᱟᱦᱟᱱᱟᱜ ᱜᱮ ᱢᱤᱫᱴᱤᱡ ᱨᱟᱹᱥᱠᱟᱹ ᱦᱚᱪᱚᱭᱮᱫ ᱠᱚᱣᱟ ᱵᱚ, ᱵᱟᱝᱠᱷᱟᱱ ᱠᱚᱢᱮᱰᱤ ᱯᱷᱚᱨᱢ ᱨᱮ᱾ ᱟᱫᱚ ᱢᱤᱢᱤᱫᱴᱤᱡ ᱪᱤᱡᱽ ᱚᱠᱚᱭ ᱟᱹᱞᱤᱧ ᱯᱟᱨᱥᱚᱱᱟᱞᱤ ᱵᱟᱭ ᱦᱟᱨᱴ ᱥᱟᱱᱟᱭᱮᱫ ᱞᱤᱧᱟ, ᱫᱚ ᱦᱤᱨᱳ ᱦᱤᱨᱳᱭᱤᱱ ᱦᱚᱸ ᱯᱟᱹᱨᱤᱥ ᱯᱟᱹᱨᱤᱥ ᱠᱚᱠᱚ ᱨᱚᱲ ᱦᱚᱪᱚᱭᱮᱫ ᱠᱚᱣᱟ᱾ ᱢᱚᱱᱮ ᱠᱚᱨᱚ ᱦᱤᱨᱳ ᱢᱟᱨᱰᱤ ᱠᱟᱱᱟᱭ, ᱮᱱᱠᱷᱟᱱ ᱦᱤᱨᱳᱭᱤᱱ ᱦᱚᱸ ᱢᱟᱨᱰᱤ ᱠᱟᱱᱟ᱾ ᱦᱤᱨᱳ ᱢᱩᱨᱢᱩ ᱠᱟᱱᱟᱭ, ᱦᱤᱨᱳᱭᱤᱱ ᱦᱚᱸ ᱢᱩᱨᱢᱩ ᱠᱟᱱᱟ᱾ ᱟᱨ ᱦᱤᱨᱳ ᱥᱚᱨᱮᱱ ᱠᱟᱱᱟᱭ, ᱦᱤᱨᱳᱭᱤᱱ ᱦᱚᱸ ᱥᱚᱨᱮᱱ ᱠᱟᱱᱟ᱾ ᱮᱱᱠᱷᱟᱱ ᱱᱚᱣᱟ ᱢᱤᱫᱴᱤᱡ ᱱᱚᱝᱠᱟ ᱦᱩᱭᱩᱜ ᱠᱟᱱᱟ ᱡᱮ ᱩᱱᱠᱤᱱ ᱫᱚ ᱟᱵᱚ ᱥᱟᱱᱛᱟᱲ ᱥᱚᱢᱟᱡᱽ ᱨᱮᱫᱚ ᱵᱚᱭᱦᱟ ᱵᱟᱨᱟᱵᱟᱨᱤ ᱠᱤᱱ ᱠᱟᱱᱟ ᱠᱤᱱ᱾ ᱛᱚ ᱱᱚᱣᱟ ᱟᱵᱚᱣᱟᱜ ᱨᱩᱞ ᱠᱚ ᱱᱮᱛᱟᱨ ᱠᱚ ᱞᱮᱵᱮᱫ ᱞᱚᱸᱰᱟ ᱪᱟᱵᱟ ᱠᱮᱜᱼᱟ ᱟᱨ ᱠᱚ ᱵᱟᱠᱚ ᱠᱷᱟᱹᱛᱤᱨᱟᱜ ᱠᱟᱱᱟ᱾ ᱢᱤᱫ ᱯᱟᱹᱨᱤᱥᱤᱭᱟᱹ ᱦᱚᱲ ᱦᱚᱸ ᱢᱤᱫᱴᱤᱡ ᱛᱤᱨᱤ ᱯᱩᱨᱩᱥ ᱞᱮᱠᱟ, ᱢᱤᱫᱴᱤᱡ ᱦᱟᱲᱟᱢ ᱵᱩᱲᱦᱤ ᱞᱮᱠᱟ, ᱥᱣᱟᱢᱤ ᱥᱛᱨᱤ ᱞᱮᱠᱟ ᱟᱹᱠᱤᱱ ᱠᱚ ᱨᱚᱲ ᱦᱚᱪᱚᱭᱮᱫ ᱠᱤᱱᱟ᱾ ᱟᱨ ᱨᱚᱲ ᱢᱟᱱᱮ ᱪᱮᱫ, ᱚᱱᱟ ᱴᱟᱭᱤᱯ ᱜᱮ ᱚᱸᱰᱮ ᱢᱤᱫᱴᱤᱡ ᱮᱠᱴᱤᱵᱷᱤᱴᱤ ᱛᱟᱦᱮᱱᱟ᱾ ᱛᱤᱨᱤ ᱯᱩᱨᱩᱥ ᱞᱮᱠᱟ ᱮᱱᱮᱡ ᱥᱮᱨᱮᱧ ᱯᱟᱲᱟᱣ ᱟᱹᱠᱤᱱᱟ, ᱛᱤᱨᱤ ᱯᱩᱨᱩᱥ ᱞᱮᱠᱟ ᱟᱹᱰᱤ ᱰᱷᱮᱨ ᱚᱸᱰᱮ ᱨᱳᱞ ᱢᱮᱱᱟᱜᱼᱟ, ᱦᱮᱸ ᱪᱮ? ᱮᱱᱠᱷᱟᱱ ᱟᱹᱵᱤᱱ ᱱᱤᱛᱚᱜ ᱟᱵᱚ ᱪᱮᱫ ᱪᱤᱠᱟᱹᱭᱮᱱᱟ, ᱢᱤᱫ ᱯᱟᱹᱨᱤᱥᱤᱭᱟᱹ ᱢᱤᱫᱴᱤᱡ ᱢᱤᱫ ᱯᱟᱹᱨᱤᱥᱤᱭᱟᱹ ᱦᱚᱲ ᱢᱟᱱᱮ ᱵᱚᱭᱦᱟ ᱦᱤᱥᱟᱹᱵ ᱦᱚᱲ ᱠᱟᱱᱟ ᱠᱤᱱ᱾ ᱮᱱᱠᱷᱟᱱ ᱟᱵᱚ ᱱᱚᱣᱟ ᱵᱟᱵᱚ ᱠᱮᱭᱟᱨᱟᱜ ᱠᱟᱱᱟ, ᱟᱵᱚ ᱯᱨᱚᱡᱮᱠᱴ ᱥᱟᱞᱟᱜ ᱢᱚᱛᱞᱚᱵ ᱵᱚ ᱫᱚᱦᱚᱭᱮᱫᱟ, ᱟᱵᱚ ᱱᱚᱝᱠᱟ ᱵᱚ ᱨᱚᱲ ᱦᱚᱪᱚᱭᱮᱫ ᱠᱚᱣᱟ, ᱮᱱᱠᱷᱟᱱ ᱱᱚᱣᱟ ᱫᱚ ᱥᱚᱢᱟᱡᱽ ᱵᱟᱠᱷᱨᱟ ᱟᱵᱚ ᱫᱚ ᱜᱟᱞᱟᱛ, ᱢᱟᱱᱮ ᱥᱤᱠᱠᱷᱟ ᱵᱚ ᱮᱢᱮᱫᱼᱟ, ᱦᱮᱸ ᱪᱮ? ᱱᱚᱣᱟ ᱤᱫᱤ ᱛᱮ ᱛᱮᱦᱮᱧ ᱟᱵᱚ ᱱᱚᱣᱟ ᱯᱟᱹᱨᱤᱥᱤᱭᱟᱹ ᱵᱟᱯᱞᱟ ᱪᱟᱹᱞᱩᱜ ᱠᱟᱱ ᱜᱮᱭᱟ, ᱡᱟᱭᱜᱟ ᱡᱟᱭᱜᱟ ᱨᱮ ᱯᱟᱹᱨᱤᱥ ᱯᱟᱹᱨᱤᱥ ᱦᱚᱲ ᱠᱚ ᱧᱟᱯᱟᱢ ᱠᱟᱱ ᱜᱮᱭᱟ ᱟᱨ ᱠᱚ ᱵᱟᱯᱞᱟᱜ ᱠᱟᱱ ᱜᱮᱭᱟ᱾ ᱚᱠᱚᱭ ᱦᱚᱸ ᱚᱠᱚᱭ ᱩᱯᱨᱮ ᱪᱮᱫ ᱦᱚᱸ ᱢᱟᱱᱮ ᱯᱟᱵᱚᱱᱫᱤ ᱵᱟᱵᱚ ᱞᱟᱜᱟᱣ ᱫᱟᱲᱮᱭᱟᱜ ᱠᱟᱱᱟ, ᱚᱠᱚᱭ ᱦᱚᱸ ᱵᱟᱵᱚ ᱟᱴᱠᱟᱣ ᱫᱟᱲᱮᱭᱟᱠᱚ ᱠᱟᱱᱟ, ᱚᱠᱚᱭ ᱦᱚᱸ ᱪᱮᱫ ᱦᱚᱸ ᱵᱟᱵᱚᱱ ᱢᱮᱱ ᱫᱟᱲᱮᱭᱟᱠᱚᱣᱟ᱾ ᱵᱟᱠᱷᱟᱱ ᱠᱚ ᱢᱮᱛᱟ ᱵᱚᱱᱟ, ᱟᱞᱮ ᱫᱚᱞᱮ ᱵᱟᱯᱞᱟᱜ ᱠᱟᱱ ᱜᱮᱭᱟ, ᱯᱟᱹᱨᱤᱥ ᱯᱟᱹᱨᱤᱥ ᱦᱚᱸ ᱵᱚᱭᱦᱟ ᱵᱚᱭᱦᱟ ᱦᱚᱸᱠᱚ ᱵᱟᱯᱞᱟᱜ ᱠᱟᱱ ᱞᱮᱠᱟ ᱦᱩᱭᱩᱜ ᱠᱟᱱᱟ᱾ ᱱᱤᱛᱚᱜ ᱫᱚ ᱟᱵᱚ ᱥᱟᱱᱛᱟᱲ ᱥᱚᱢᱟᱡᱽ ᱨᱮᱫᱚ ᱱᱚᱣᱟ ᱨᱮᱱᱟᱜ ᱨᱩᱞ ᱠᱚ ᱪᱮᱫ ᱦᱚᱸ ᱵᱟᱹᱱᱩᱜᱼᱟ᱾ ᱟᱫᱚ ᱟᱹᱞᱤᱧᱟᱜ ᱛᱮᱦᱮᱧᱟᱜ ᱯᱨᱳᱜᱨᱟᱢ ᱨᱮᱱᱟᱜ ᱱᱚᱣᱟ ᱫᱚ ᱴᱟᱨᱜᱮᱴ ᱫᱚ ᱵᱟᱝ ᱠᱟᱱᱟ ᱡᱮ ᱱᱚᱣᱟ ᱥᱟᱢᱟᱡᱤᱠ ᱡᱟᱦᱟᱸ ᱯᱨᱚᱵᱞᱮᱢ ᱠᱚ ᱦᱩᱭᱩᱜ ᱠᱟᱱᱟ, ᱱᱚᱣᱟ ᱠᱚᱞᱤᱧ ᱟᱯᱮ ᱥᱟᱢᱟᱝ ᱨᱮᱞᱤᱧ ᱥᱚᱫᱚᱨᱟ, ᱚᱱᱟ ᱫᱚ ᱛᱟᱹᱞᱤᱧ ᱴᱟᱨᱜᱮᱴ ᱫᱚ ᱵᱟᱝ ᱠᱟᱱᱟ᱾ ᱪᱮ ᱟᱨᱦᱚᱸ ᱟᱹᱞᱤᱧ ᱚᱠᱚᱭ ᱪᱚᱝ ᱛᱟᱹᱞᱤᱧ ᱡᱚᱴᱟᱣ ᱠᱟᱱᱟᱭ, ᱩᱱᱤ ᱦᱚᱸ ᱯᱨᱚᱰᱟᱠᱥᱚᱱ ᱞᱟᱭᱤᱱ ᱨᱮ ᱢᱮᱱᱟᱭᱟ, ᱩᱱᱤ ᱦᱚᱸ ᱢᱤᱫ ᱯᱟᱹᱨᱤᱥ ᱠᱤᱱ ᱦᱤᱨᱳ ᱦᱤᱨᱳᱭᱤᱱ ᱮ ᱨᱳᱞ ᱦᱚᱪᱚᱭᱮᱫ ᱠᱤᱱᱟ, ᱭᱟ ᱛᱚ ᱟᱡ ᱦᱚᱸ ᱚᱱᱠᱟ ᱵᱟᱹᱲᱤᱡ ᱮ ᱠᱟᱹᱢᱤ ᱟᱠᱟᱫᱼᱟ᱾ ᱟᱹᱞᱤᱧ ᱫᱚ ᱩᱱᱤᱭᱟᱜ ᱢᱚᱱᱮ ᱨᱮ ᱫᱩᱠ ᱮᱢ ᱨᱮᱱᱟᱜ ᱴᱟᱨᱜᱮᱴ ᱫᱚ ᱛᱟᱹᱞᱤᱧ ᱵᱟᱝ ᱠᱟᱱᱟ᱾ ᱟᱨ ᱡᱮ ᱩᱱᱤ ᱱᱚᱣᱟ ᱠᱟᱛᱷᱟ ᱟᱹᱞᱤᱧᱟᱜ ᱱᱚᱣᱟ ᱵᱷᱤᱰᱤᱭᱳ ᱛᱷᱨᱩ ᱛᱮ ᱵᱟᱲᱟᱭᱟ ᱟᱨ ᱟᱹᱲᱤᱥᱚᱜᱼᱟ ᱟᱨ ᱟᱹᱞᱤᱧ ᱮᱲᱮ ᱟᱹᱞᱤᱧᱟ, ᱚᱱᱟ ᱫᱚ ᱵᱟᱝ ᱠᱟᱱᱟ᱾ ᱠᱤᱱᱛᱩ ᱱᱚᱣᱟ ᱠᱚᱫᱚ ᱡᱟᱦᱟᱸ ᱚᱠᱚᱭ ᱜᱟᱹᱞᱛᱤ ᱠᱮᱜᱼᱟ, ᱵᱷᱩᱞ ᱠᱮᱜᱼᱟᱭ, ᱵᱟᱭ ᱴᱷᱤᱠᱟᱹᱭᱮᱱᱟ, ᱩᱱᱤᱭᱟᱜ ᱱᱚᱞᱮᱡᱽ ᱛᱟᱭ ᱵᱟᱹᱱᱩᱜ ᱟᱱᱟᱝ, ᱭᱟ ᱛᱚ ᱩᱱᱤ ᱱᱚᱜᱼᱚ ᱱᱚᱝᱠᱟᱱ ᱵᱷᱩᱞ ᱪᱩᱠ ᱠᱚ ᱡᱩᱫᱤ ᱟᱵᱚ ᱯᱨᱚᱰᱟᱠᱥᱚᱱ ᱞᱟᱭᱤᱱ ᱨᱮᱦᱚᱸ ᱵᱚ ᱠᱟᱹᱢᱤᱭᱟ, ᱮᱱᱠᱷᱟᱱ ᱟᱜᱟᱢ ᱫᱟᱨᱟᱢ ᱜᱟᱯᱟ ᱢᱮᱭᱟᱝ ᱟᱵᱚ ᱥᱚᱢᱟᱡᱽ ᱵᱚᱰᱮ ᱟᱠᱟ ᱜᱮ ᱛᱟᱦᱮᱱᱟ᱾ ᱪᱮᱠᱟᱛᱮ ᱩᱱᱠᱩ ᱟᱵᱚ ᱜᱮᱵᱚ ᱟᱹᱭᱩᱨᱮᱫ ᱠᱚᱣᱟ ᱡᱮ ᱱᱚᱣᱟ ᱫᱚ ᱵᱷᱩᱞ ᱫᱚ ᱵᱟᱹᱲᱤᱡ ᱫᱚ ᱵᱟᱝ ᱠᱟᱱᱟ, ᱡᱟᱦᱟᱸ ᱜᱮ ᱪᱟᱹᱞᱩ ᱟᱠᱟᱱᱟ, ᱪᱟᱹᱞᱩ ᱟᱠᱟᱱᱟ᱾ ᱥᱮᱫᱟᱭ ᱫᱚ ᱦᱩᱭ ᱫᱟᱲᱮᱭᱟᱜᱼᱟ ᱟᱵᱚᱨᱮᱱ ᱟᱭᱳᱼᱵᱟᱵᱟ ᱠᱚ ᱮᱢᱟᱱ ᱠᱚ, ᱵᱟᱝᱠᱷᱟᱱ ᱟᱵᱚᱨᱮᱱ ᱵᱚᱭᱦᱟ ᱠᱚ ᱛᱟᱵᱚ ᱢᱩᱨᱩᱠ ᱢᱚᱰᱮᱞ ᱠᱚ ᱛᱟᱦᱮᱸ ᱠᱟᱱᱟ, ᱟᱨ ᱵᱟᱝᱠᱷᱟᱱ ᱩᱱᱟᱹᱜ ᱚᱞ ᱯᱟᱲᱦᱟᱣ ᱵᱟᱭ ᱛᱟᱦᱮᱸ ᱠᱟᱱᱟ ᱡᱮ ᱩᱱᱟᱹᱜ ᱱᱚᱣᱟ ᱠᱚ ᱵᱟᱠᱚ ᱧᱮᱞᱮᱫ ᱛᱟᱦᱮᱸᱫ᱾ ᱱᱤᱛᱚᱜ ᱫᱚ ᱟᱵᱚ ᱫᱚ ᱥᱟᱱᱟᱢ ᱦᱚᱲ ᱜᱮᱵᱚ ᱚᱞ ᱯᱟᱲᱦᱟᱣ ᱟᱠᱟᱱᱟ ᱟᱨ ᱵᱚ ᱴᱷᱤᱠᱟᱹ ᱫᱟᱲᱮᱭᱟᱜ ᱠᱟᱱ ᱜᱮᱭᱟ ᱡᱮ ᱱᱚᱣᱟ ᱡᱤᱱᱤᱥ ᱫᱚ ᱵᱟᱹᱲᱤᱡᱚᱜ ᱠᱟᱱᱟ᱾ ᱛᱚ ᱟᱹᱞᱤᱧᱟᱜ ᱠᱟᱛᱷᱟ ᱦᱩᱭ ᱫᱟᱲᱮᱭᱟᱜᱼᱟ, ᱟᱵᱚ ᱯᱨᱚᱰᱟᱠᱥᱚᱱ ᱫᱩᱱᱤᱭᱟᱹ ᱡᱟᱦᱟᱸ ᱢᱮᱱᱟᱜᱼᱟ, ᱞᱟᱭᱤᱱ ᱨᱮᱱ ᱡᱟᱦᱟᱸ ᱛᱤᱱᱟᱹᱜ, ᱯᱨᱚᱰᱟᱠᱥᱚᱱ ᱞᱟᱭᱤᱱ ᱨᱮᱱ ᱡᱟᱦᱟᱸ ᱛᱤᱱᱟᱹᱜ ᱜᱮ ᱢᱮᱱᱟᱜ ᱠᱚ ᱛᱟᱵᱚ ᱜᱚᱢᱠᱮ ᱠᱚ, ᱟᱨ ᱱᱚᱣᱟ ᱠᱚ ᱟᱯᱮ ᱠᱚᱴᱷᱮᱱ ᱟᱹᱞᱤᱧᱟᱜ ᱱᱮᱦᱚᱨ ᱠᱟᱱᱟ ᱡᱮ ᱦᱤᱨᱳ ᱦᱤᱨᱳᱭᱤᱱ ᱫᱚ ᱢᱤᱫ ᱯᱟᱹᱨᱤᱥᱤᱭᱟᱹ ᱦᱚᱲ ᱠᱚ ᱟᱞᱚᱯᱮ ᱨᱳᱞ ᱦᱚᱪᱚ ᱠᱚᱣᱟ᱾ ᱟᱸᱡᱚᱢᱟᱯᱮ ᱵᱟᱯᱮ ᱟᱸᱡᱚᱢᱟ, ᱚᱱᱟ ᱫᱚ ᱵᱟᱹᱞᱤᱧ ᱢᱮᱱ ᱫᱟᱲᱮᱭᱟᱜᱼᱟ᱾ ᱟᱨ ᱱᱤᱛᱚᱜ ᱢᱟ ᱱᱚᱣᱟ ᱤᱫᱤ ᱠᱟᱛᱮ ᱟᱹᱰᱤ ᱰᱷᱮᱨ ᱟᱵᱚᱣᱟᱜ ᱢᱟᱱᱮ ᱥᱤᱥᱴᱮᱢ ᱠᱚ ᱛᱟᱵᱚ ᱪᱮᱧᱡᱽ ᱮᱱᱟ᱾ ᱥᱟᱱᱛᱟᱲ ᱦᱚᱲ ᱦᱚᱯᱚᱱ ᱦᱚᱸ ᱵᱟᱵᱚᱱ ᱴᱷᱤᱠᱟᱹ ᱫᱟᱲᱮᱭᱟᱜᱼᱟ ᱱᱩᱭ ᱫᱚ ᱥᱟᱱᱛᱟᱲ ᱠᱟᱱᱟᱭ ᱪᱮ ᱪᱤᱞᱤ ᱠᱟᱱᱟᱭ᱾ ᱫᱤᱠᱩ ᱞᱮᱠᱟ ᱵᱚᱱ ᱧᱩᱛᱩᱢ ᱠᱚᱜ ᱠᱟᱱᱟ, ᱧᱩᱛᱩᱢ ᱠᱚᱦᱚᱸ ᱛᱟᱵᱚ ᱫᱤᱠᱩ ᱞᱮᱠᱟ ᱪᱟᱵᱟᱭᱮᱱᱟ, ᱦᱮᱸ ᱥᱮ? ᱟᱫᱚ ᱟᱵᱚ ᱦᱚᱸ ᱚᱱᱮ ᱚᱱᱠᱟ ᱱᱤᱛᱚᱜᱟᱜ ᱟᱨ ᱥᱮᱫᱟᱭᱟᱜ ᱢᱚᱫᱽᱫᱷᱮ ᱨᱮ ᱱᱚᱣᱟ ᱠᱚᱞᱤᱧ ᱞᱟᱹᱭ ᱠᱮᱜᱼᱟ᱾ ᱟᱫᱚ ᱱᱚᱣᱟ ᱡᱟᱦᱟᱸ ᱮᱠᱥᱴᱨᱟ ᱪᱮᱯᱴᱟᱨ ᱮᱦᱚᱵ ᱠᱟᱱᱟ, ᱱᱚᱣᱟ ᱫᱚ ᱱᱚᱣᱟ ᱨᱮᱱᱟᱜ ᱴᱟᱨᱜᱮᱴ ᱫᱚ ᱵᱟᱝ ᱠᱟᱱᱟ, ᱠᱤᱱᱛᱩ ᱱᱚᱣᱟ ᱪᱤᱡᱽ ᱦᱩᱭᱩᱜ ᱠᱟᱱᱟ᱾ ᱛᱚ ᱱᱤᱛᱚᱜ ᱚᱱᱟ ᱪᱤᱠᱟᱹ ᱱᱤᱛᱚᱜ ᱫᱚ ᱟᱞᱵᱟᱢ ᱯᱷᱤᱞᱢ ᱛᱮᱭᱟᱨ ᱫᱚ ᱟᱹᱰᱤ ᱤᱡᱤᱭᱮᱱᱟ᱾ ᱢᱤᱫᱴᱤᱡ ᱠᱮᱢᱮᱨᱟ ᱵᱤᱱ ᱧᱟᱢ ᱠᱮᱜᱼᱟ, ᱢᱤᱫᱴᱤᱡ ᱜᱤᱢᱵᱟᱞ ᱛᱮᱱᱟᱜ ᱵᱤᱱ ᱠᱤᱨᱤᱧ ᱠᱮᱜᱼᱟ, ᱵᱟᱥ ᱦᱩᱭᱩᱜ ᱠᱟᱱᱟ, ᱪᱟᱹᱞᱩᱜ ᱠᱟᱱᱟ᱾ ᱟᱨ ᱠᱟᱞᱟᱨ ᱜᱨᱮᱰᱤᱝ ᱠᱚᱦᱚᱸ ᱟᱹᱰᱤ ᱤᱡᱤ ᱪᱟᱵᱟᱭᱮᱱᱟ, ᱵᱤᱭᱩᱴᱤ ᱥᱚᱯᱷᱴᱣᱮᱭᱟᱨ ᱠᱚ ᱧᱟᱢ ᱮᱱᱟ ᱯᱷᱨᱤ ᱠᱚᱛᱮ᱾ ᱟᱨ ᱥᱮᱫᱟᱭ ᱫᱚ ᱪᱮᱫ ᱪᱤᱠᱟᱹᱭᱮᱱᱟ, ᱢᱤᱫᱴᱤᱡ ᱰᱤᱵᱷᱤ ᱠᱷᱚᱱ ᱢᱤᱫᱴᱤᱡ ᱰᱤᱥᱠ ᱨᱮᱵᱤᱱ ᱛᱤᱱ ᱡᱚᱦᱚᱜ ᱵᱤᱱ ᱠᱚᱱᱵᱷᱟᱨᱴᱟ, ᱩᱱ ᱡᱚᱦᱚᱜ ᱟᱹᱰᱤ ᱰᱷᱮᱨ ᱨᱮᱡᱩᱞᱮᱥᱚᱱ ᱢᱟᱨᱟᱜ ᱠᱟᱱ ᱛᱟᱦᱮᱸᱫ᱾ ᱟᱨ ᱚᱱᱟ ᱠᱟᱞᱟᱨ ᱜᱨᱮᱰᱤᱝ ᱥᱚᱯᱷᱴᱣᱮᱭᱟᱨ ᱠᱚᱦᱚᱸ ᱵᱟᱭ ᱛᱟᱦᱮᱸ ᱠᱟᱱᱟ, ᱚᱱᱟ ᱵᱤᱭᱩᱴᱤ ᱥᱚᱯᱷᱴᱣᱮᱭᱟᱨ ᱠᱚᱦᱚᱸ ᱵᱟᱭ ᱛᱟᱦᱮᱸ ᱠᱟᱱᱟ, ᱡᱮ ᱢᱤᱫᱴᱤᱡ ᱦᱮᱸᱫᱮ ᱦᱚᱲ ᱦᱚᱸ ᱪᱮᱦᱨᱟ ᱵᱤᱱ ᱧᱮᱞ ᱦᱚᱪᱚ ᱫᱟᱲᱮᱭᱟᱭᱟ, ᱪᱮ ᱵᱟᱝᱠᱷᱟᱱ ᱵᱟᱝ ᱪᱮᱦᱨᱟ ᱦᱚᱲ ᱦᱚᱸ ᱪᱮᱦᱨᱟ ᱵᱤᱱ ᱧᱮᱞ ᱦᱚᱪᱚ ᱫᱟᱲᱮᱭᱟᱭᱟ, ᱚᱱᱟ ᱪᱤᱡᱽ ᱵᱟᱭ ᱛᱟᱦᱮᱸ ᱠᱟᱱᱟ᱾ ᱚᱱᱟ ᱛᱮᱜᱮ ᱱᱤᱛᱚᱜ ᱫᱚ ᱡᱟᱦᱟᱸᱭᱟᱜ ᱜᱮ ᱧᱮᱞ ᱵᱤᱱ ᱥᱩᱴᱤᱝ ᱠᱚ ᱯᱩᱨᱟᱹ ᱫᱟᱜ ᱞᱮᱠᱟ ᱠᱞᱤᱭᱟᱨ᱾ ᱦᱚᱸ, ᱟᱨ ᱢᱤᱫᱴᱤᱡ ᱞᱤᱧ ᱩᱭᱦᱟᱹᱨ ᱠᱮᱜᱼᱟ, ᱥᱮᱫᱟᱭ ᱫᱚ ᱠᱮᱢᱮᱨᱟ ᱨᱮᱱᱟᱜ ᱟᱹᱰᱤ ᱡᱳᱨ ᱨᱳᱞ ᱛᱟᱦᱮᱸ ᱠᱟᱱᱟ, ᱟᱹᱰᱤ ᱡᱳᱨ ᱢᱮᱦᱱᱚᱛ ᱛᱟᱦᱮᱸ ᱠᱟᱱᱟ᱾ ᱚᱠᱟ ᱞᱮᱠᱟᱛᱮ ᱠᱮᱢᱮᱨᱟ ᱛᱮ ᱚᱠᱟ ᱞᱮᱠᱟᱧ ᱥᱢᱩᱛᱷ ᱤᱧ ᱪᱟᱹᱞᱩᱭᱟ, ᱚᱠᱟ ᱞᱮᱠᱟ ᱢᱟᱱᱮ ᱚᱠᱟ ᱮᱝᱜᱮᱞ ᱛᱤᱧ ᱥᱩᱴᱤᱝᱟ, ᱚᱠᱟ ᱞᱮᱠᱟᱧ ᱢᱩᱵᱷᱟ, ᱦᱮᱸ ᱥᱮ? ᱢᱟᱱᱮ ᱠᱨᱮᱱ ᱟᱨ ᱴᱨᱚᱞᱤ ᱟᱹᱰᱤ ᱡᱳᱨ ᱫᱚᱨᱠᱟᱨ ᱛᱟᱦᱮᱸ ᱠᱟᱱᱟ᱾ ᱱᱚᱣᱟ ᱠᱟᱛᱷᱟ ᱟᱫᱚ ᱞᱤᱧ ᱢᱮᱱᱟ, ᱥᱮᱫᱟᱭᱟᱜ ᱡᱩᱜᱽ ᱨᱮᱫᱚ ᱠᱨᱮᱱ ᱟᱨ ᱴᱨᱚᱞᱤ ᱫᱚ ᱟᱹᱰᱤ ᱮᱥᱮᱱᱥᱤᱭᱟᱞ ᱪᱤᱡᱽ ᱛᱟᱦᱮᱸ ᱠᱟᱱᱟ᱾ ᱠᱮᱢᱮᱨᱟᱢᱮᱱ ᱟᱡᱟᱜ ᱫᱤᱢᱟᱜᱽ ᱟᱨ ᱴᱮᱠᱱᱤᱠ ᱮ ᱠᱷᱮᱲᱟᱣᱮᱫ ᱛᱟᱦᱮᱸᱫ᱾ ᱱᱤᱛᱚᱜ ᱚᱱᱟ ᱪᱤᱡᱽ ᱪᱟᱵᱟᱭᱮᱱᱟ᱾ ᱱᱤᱛᱚᱜ ᱪᱮᱫ ᱪᱤᱠᱟᱹᱭᱮᱱᱟ? ᱠᱨᱮᱱ ᱦᱚᱸ ᱵᱟᱭ ᱫᱚᱨᱠᱟᱨᱚᱜ ᱠᱟᱱᱟ, ᱴᱨᱚᱞᱤ ᱦᱚᱸ ᱵᱟᱭ ᱫᱚᱨᱠᱟᱨᱚᱜ ᱠᱟᱱᱟ᱾ ᱟᱹᱵᱤᱱ 40-50 ᱦᱟᱡᱟᱨ, 60-70 ᱦᱟᱡᱟᱨ ᱛᱮ ᱢᱤᱫᱴᱤᱡ ᱰᱨᱳᱱ ᱠᱮᱢᱮᱨᱟ ᱵᱤᱱ ᱟᱹᱜᱩ ᱠᱮᱜᱼᱟ, ᱵᱟᱥ, ᱠᱨᱮᱱ ᱟᱨ ᱴᱨᱚᱞᱤ ᱟᱡᱟᱫ ᱮᱱᱟ᱾ ᱠᱮᱢᱮᱨᱟᱢᱮᱱ ᱦᱚᱸ ᱱᱤᱛᱚᱜ ᱪᱮᱫ ᱦᱚᱸ ᱦᱮᱰᱮᱠ ᱵᱟᱭ ᱯᱟᱲᱟᱣᱟᱭᱟ, ᱠᱷᱟᱹᱞᱤ ᱱᱚᱝᱠᱟ ᱢᱟᱱᱮ ᱵᱷᱤᱰᱤᱭᱳ ᱜᱮᱢ ᱞᱮᱠᱟ ᱜᱮᱢ ᱮᱱᱮᱡ ᱟᱠᱟᱭ ᱛᱟᱦᱮᱱᱟ, ᱠᱮᱢᱮᱨᱟ ᱩᱰᱟᱹᱜᱼᱟ, ᱦᱟᱱᱛᱮᱜᱼᱟ ᱱᱟᱛᱮᱜᱼᱟ, ᱟᱡ ᱟᱡ ᱛᱮᱜᱮ ᱪᱟᱹᱞᱩᱜᱼᱟ, ᱥᱮᱨᱢᱟ ᱨᱟᱠᱟᱵᱼᱟ, ᱞᱟᱛᱟᱨᱚᱜᱼᱟ, ᱮᱢᱟᱱᱚᱜᱼᱟ᱾ ᱱᱮᱛᱟᱨ ᱠᱮᱢᱮᱨᱟᱢᱮᱱ ᱠᱚᱣᱟᱜ ᱠᱳᱭ ᱨᱳᱞ ᱵᱟᱹᱱᱩᱜᱼᱟ, ᱠᱮᱢᱮᱨᱟᱢᱮᱱᱟᱜ ᱠᱳᱭ ᱠᱣᱟᱞᱤᱴᱤ ᱵᱟᱹᱱᱩᱜᱼᱟ᱾ ᱡᱟᱦᱟᱸᱭ ᱜᱮ ᱠᱮᱢᱮᱨᱟᱢᱮᱱ ᱛᱮᱭᱟᱨ ᱫᱟᱲᱮᱭᱟᱜᱼᱟ, ᱠᱟᱹᱡ ᱵᱟᱲᱟᱭ ᱧᱚᱜ ᱠᱟᱜ ᱢᱟ, ᱠᱚᱢ ᱥᱮ ᱠᱚᱢ 5 ᱫᱤᱱ ᱜᱟᱱ ᱡᱩᱫᱤ ᱠᱮᱢᱮᱨᱟᱭ ᱤᱭᱩᱡᱽ ᱟᱠᱟᱫ, ᱮᱱᱠᱷᱟᱱ ᱩᱱᱤ ᱟᱹᱰᱤ ᱵᱮᱥᱴ ᱠᱮᱢᱮᱨᱟᱢᱮᱱ ᱛᱮᱭᱟᱨ ᱮᱱᱟ᱾ ᱥᱮᱫᱟᱭ ᱫᱚ ᱠᱮᱢᱮᱨᱟᱢᱮᱱ ᱫᱚ ᱟᱹᱰᱤ ᱢᱩᱥᱠᱤᱞ, ᱟᱹᱰᱤ ᱵᱮᱞᱮᱱᱥᱤᱝ ᱯᱟᱲᱟᱜᱼᱟ, ᱡᱚᱛᱚᱣᱟᱜ ᱟᱹᱰᱤ ᱯᱨᱚᱠᱟᱨ ᱢᱮᱦᱱᱚᱛ ᱯᱟᱲᱟᱜᱼᱟ, ᱢᱳᱢᱮᱱᱴ ᱩᱯᱚᱨᱮ ᱟᱹᱰᱤ ᱫᱷᱮᱭᱟᱱ ᱫᱚᱦᱚ ᱯᱟᱲᱟᱜ ᱠᱟᱱ ᱛᱟᱦᱮᱸᱫ᱾ ᱮᱝᱜᱮᱞ, ᱦᱟᱱᱟ ᱱᱟᱣᱟ ᱮᱝᱜᱮᱞ ᱛᱮ ᱚᱯ ᱴᱚᱯᱚᱨ ᱵᱷᱤᱭᱩ ᱟᱹᱰᱤ ᱯᱨᱚᱠᱟᱨ ᱢᱟᱱᱮ ᱟᱡᱟᱜ ᱛᱟᱭ ᱠᱮᱢᱮᱨᱟ ᱨᱮᱱᱟᱜ ᱴᱮᱠᱱᱤᱠ ᱠᱷᱮᱲᱟᱣ ᱵᱟᱲᱟ ᱠᱟᱱ ᱛᱟᱦᱮᱸᱫ᱾ ᱟᱨ ᱡᱩᱫᱤ ᱪᱚᱴ ᱠᱷᱚᱱᱮ ᱥᱩᱴᱤᱝᱟ, ᱮᱱᱠᱷᱟᱱ ᱚᱱᱟ ᱵᱟᱠᱷᱨᱟ ᱠᱨᱮᱱ ᱫᱚᱨᱠᱟᱨᱚᱜ ᱠᱟᱱ ᱛᱟᱦᱮᱸᱫ, ᱢᱟᱱᱮ ᱢᱩᱵᱷᱢᱮᱱᱴ ᱵᱟᱠᱷᱨᱟ ᱢᱟᱱᱮ ᱴᱨᱚᱞᱤ ᱫᱚᱨᱠᱟᱨᱚᱜ ᱠᱟᱱ ᱛᱟᱦᱮᱸᱫ᱾ ᱟᱨ ᱱᱮᱛᱟᱨ ᱫᱚ ᱵᱟᱝᱟ, 60-70,000 ᱠᱮᱢᱮᱨᱟ, 70,000 ᱠᱷᱚᱱ 1 ᱞᱟᱠᱷ ᱵᱷᱤᱛᱨᱤ ᱨᱮ ᱠᱮᱢᱮᱨᱟ, ᱢᱟᱱᱮ ᱰᱨᱳᱱ ᱠᱮᱢᱮᱨᱟ 101 ᱧᱟᱢᱚᱜ ᱠᱟᱱᱟ᱾ ᱠᱷᱟᱹᱞᱤ ᱵᱷᱤᱰᱤᱭᱳ ᱜᱮᱢ ᱞᱮᱠᱟ ᱱᱚᱝᱠᱟ ᱪᱟᱹᱞᱩᱭ ᱵᱤᱱ, ᱩᱰᱟᱹᱣ ᱟᱠᱟ ᱛᱟᱦᱮᱱᱟ᱾ ᱟᱨ ᱯᱤᱠᱪᱟᱨ ᱡᱟᱦᱟᱸ ᱥᱩᱴᱤᱝ ᱮᱱᱟ, ᱯᱷᱤᱞᱢ ᱢᱟᱱᱮ ᱯᱷᱤᱜᱟᱨ ᱡᱟᱦᱟᱸ ᱥᱩᱴᱤᱝ ᱮᱱᱟ, ᱟᱨᱦᱚᱸ ᱠᱟᱞᱟᱨ ᱜᱨᱮᱰᱤᱝ ᱛᱮ ᱟᱨᱦᱚᱸ ᱟᱹᱰᱤ ᱪᱮᱦᱨᱟ ᱵᱤᱱ ᱱᱟᱯᱟᱭ ᱠᱮᱜᱼᱟ, ᱵᱤᱭᱩᱴᱤ ᱠᱚᱵᱤᱱ ᱮᱢ ᱠᱮᱜᱼᱟ, ᱵᱟᱥ ᱟᱹᱵᱤᱱᱟᱜ ᱪᱮᱦᱨᱟ ᱮᱱᱟ ᱛᱟᱹᱵᱤᱱ ᱯᱷᱤᱞᱢ, ᱟᱣᱩᱴᱯᱩᱴ ᱟᱹᱰᱤ ᱵᱮᱥᱴ ᱮᱱᱟ᱾ ᱠᱷᱟᱱ ᱱᱤᱛᱚᱜ ᱫᱚ ᱡᱚᱛᱚᱣᱟᱜ ᱤᱡᱤ ᱪᱟᱵᱟ ᱟᱠᱟᱱᱟ, ᱟᱨ ᱤᱡᱤ ᱪᱟᱵᱟ ᱟᱠᱟᱱ ᱤᱫᱤ ᱛᱮ ᱛᱮᱦᱮᱧ ᱢᱟᱱᱮ ᱦᱟᱡᱟᱨ ᱦᱟᱡᱟᱨ ᱯᱨᱚᱠᱟᱨ ᱯᱨᱚᱰᱭᱩᱥᱚᱨ ᱠᱚ ᱚᱰᱚᱠ ᱮᱱᱟ, ᱦᱟᱡᱟᱨ ᱦᱟᱡᱟᱨ ᱯᱨᱚᱠᱟᱨ ᱢᱟᱱᱮ ᱮᱠᱥᱮᱥ ᱯᱨᱚᱰᱟᱠᱥᱚᱱ ᱦᱩᱭᱩᱜ ᱠᱟᱱᱟ, ᱢᱟᱱᱮ ᱩᱱᱟᱹᱜ ᱰᱷᱮᱨ ᱯᱨᱚᱰᱟᱠᱥᱚᱱ ᱦᱩᱭᱩᱜ ᱠᱟᱱᱟ ᱡᱮ ᱢᱟᱱᱮ ᱦᱟᱡᱟᱨ ᱦᱟᱡᱟᱨ ᱯᱨᱚᱠᱟᱨ ᱢᱟᱱᱮ ᱚᱰᱚᱠ ᱮᱱᱟ ᱠᱚ, ᱛᱟᱵᱚ ᱞᱳ ᱵᱟᱡᱮᱴ ᱛᱮ ᱠᱟᱹᱢᱤ ᱦᱩᱭ ᱫᱟᱲᱮᱭᱟᱜ ᱠᱟᱱᱟ᱾ ᱱᱚᱣᱟ ᱠᱚᱨᱮᱱᱟᱜ ᱠᱟᱨᱚᱱ ᱦᱩᱭᱱᱟ᱾ ᱟᱨ ᱥᱮᱫᱟᱭ ᱫᱚ ᱡᱚᱛᱚᱣᱟᱜ ᱜᱮ ᱦᱟᱭ ᱵᱟᱡᱮᱴ ᱛᱟᱦᱮᱸ ᱠᱟᱱᱟ, ᱡᱚᱛᱚ ᱦᱚᱲᱟᱜ ᱵᱷᱮᱞᱩ ᱛᱟᱦᱮᱸ ᱠᱟᱱᱟ᱾ ᱱᱤᱛᱚᱜ ᱚᱱᱠᱟ ᱫᱚ ᱵᱟᱝ᱾ ᱱᱤᱛᱚᱜ ᱨᱟᱥᱛᱟ ᱜᱷᱟᱴ ᱨᱮ ᱢᱟᱲᱟᱝ ᱫᱚ ᱢᱤᱫᱴᱤᱡ ᱥᱩᱴᱤᱝ ᱦᱩᱭᱩᱜ ᱠᱟᱱ ᱛᱟᱦᱮᱸᱫ ᱫᱚ, ᱢᱟᱱᱮ ᱡᱟᱦᱟᱸᱭ ᱠᱚ ᱟᱸᱡᱚᱢ ᱞᱮᱠᱷᱟᱱ ᱪᱮᱫ ᱦᱩᱭᱩᱜ ᱠᱟᱱᱟ ᱥᱩᱴᱤᱝ, ᱟᱨ ᱪᱟᱞᱟᱜ ᱠᱟᱱ ᱛᱟᱦᱮᱸᱫ ᱠᱚ ᱤᱱᱴᱟᱨᱮᱥᱴ ᱛᱮ, ᱟᱨ ᱠᱚ ᱧᱮᱧᱮᱞ ᱠᱟᱱ ᱛᱟᱦᱮᱸᱫ ᱡᱮ ᱪᱚᱞᱚ ᱪᱚᱞᱚ ᱥᱩᱴᱤᱝ ᱦᱩᱭᱩᱜ, ᱢᱟᱱᱮ ᱡᱟᱦᱟᱸ ᱛᱤᱱᱟᱹᱜ ᱜᱮ ᱵᱟᱡᱮᱴ ᱫᱚ ᱦᱩᱭᱮᱱ᱾ ᱱᱤᱛᱚᱜ ᱫᱚ ᱵᱟᱝᱟ, ᱦᱚᱨ ᱰᱟᱦᱟᱨ ᱠᱚᱨᱮ ᱚᱠᱟ ᱠᱚᱨᱮ ᱥᱩᱴᱤᱝ ᱦᱩᱭᱩᱜ ᱠᱟᱱᱟ, ᱢᱟᱱᱮ ᱚᱱᱟ ᱨᱮᱱᱟᱜ ᱫᱷᱚᱨᱟ ᱦᱚᱸ ᱵᱟᱭ ᱫᱷᱚᱨᱟᱜ ᱠᱟᱱᱟ ᱥᱩᱴᱤᱝ ᱦᱩᱭᱩᱜ ᱠᱟᱱᱟ ᱢᱮᱱᱛᱮ, ᱦᱚᱲ ᱦᱚᱸ ᱩᱱᱟᱹᱜ ᱤᱱᱴᱟᱨᱮᱥᱴ ᱵᱟᱠᱚ ᱵᱩᱡᱷᱟᱹᱣᱮᱫᱼᱟ ᱥᱩᱴᱤᱝ ᱧᱮᱧᱮᱞ ᱠᱚᱨᱮ᱾ ᱱᱚᱣᱟ ᱢᱤᱫᱴᱤᱡ ᱢᱟᱱᱮ ᱥᱯᱮᱥᱟᱞ ᱠᱟᱹᱢᱤ ᱞᱮᱠᱟ ᱫᱚ ᱱᱮᱛᱟᱨ ᱫᱚ ᱵᱟᱭ ᱵᱩᱡᱷᱟᱹᱜ ᱠᱟᱱᱟ᱾ ᱱᱮᱛᱟᱨ ᱫᱚ ᱠᱚᱢᱚᱱ ᱪᱟᱵᱟᱭᱮᱱᱟ, ᱢᱤᱫᱴᱤᱡ ᱥᱟᱫᱷᱟᱨᱚᱱ ᱞᱮᱴᱠᱟ ᱠᱚᱠᱚ ᱮᱱᱮᱡ ᱡᱚᱝ ᱠᱟᱱ ᱞᱮᱠᱟ, ᱚᱠᱚᱭ ᱪᱚᱝ ᱞᱮᱴᱠᱟ ᱦᱚᱲᱮ ᱯᱷᱳᱴᱳ ᱵᱟᱲᱟᱜ ᱠᱟᱱ ᱞᱮᱠᱟ, ᱚᱱᱠᱟ ᱱᱤᱛᱚᱜ ᱪᱟᱹᱞᱩ ᱟᱠᱟᱱᱟ᱾ ᱛᱚ ᱱᱚᱣᱟ ᱦᱩᱭᱱᱟ ᱢᱟᱱᱮ ᱴᱮᱠᱱᱳᱞᱚᱡᱤ ᱨᱮᱱᱟᱜ ᱰᱮᱵᱷᱞᱚᱯᱢᱮᱱᱴ᱾ ᱱᱮᱛᱟᱨ ᱰᱨᱳᱱ ᱠᱮᱢᱮᱨᱟ ᱚᱰᱚᱠ ᱮᱱᱟ, ᱠᱟᱞᱟᱨ ᱜᱨᱮᱰᱤᱝ ᱠᱚ, ᱮᱢᱟᱱ ᱛᱮᱢᱟᱱ ᱠᱚ, ᱟᱹᱰᱤ ᱰᱷᱮᱨ ᱪᱤᱡᱽ ᱚᱰᱚᱠ ᱮᱱᱟ᱾ ᱱᱤᱛᱚᱜ ᱠᱮᱢᱮᱨᱟᱢᱮᱱ ᱨᱮᱱᱟᱜ ᱚᱱᱠᱟ ᱥᱯᱮᱥᱟᱞ ᱱᱚᱞᱮᱡᱽ ᱛᱟᱦᱮᱱ ᱨᱮᱱᱟᱜ ᱠᱳᱭ ᱫᱚᱨᱠᱟᱨ ᱵᱟᱹᱱᱩᱜᱼᱟ᱾ ᱟᱨᱦᱚᱸ ᱡᱚᱛᱚ ᱠᱷᱚᱱ ᱢᱟᱨᱟᱝ ᱠᱟᱛᱷᱟ ᱠᱟᱱᱟ, ᱱᱤᱛᱚᱜᱟᱜ ᱡᱟᱦᱟᱸ ᱚᱰᱤᱭᱳ ᱛᱮᱭᱟᱨᱚᱜ ᱠᱟᱱᱟ, ᱱᱤᱛᱚᱜ ᱚᱠᱟ ᱚᱰᱤᱭᱳ ᱯᱷᱮᱢᱤᱞᱤ ᱨᱮ ᱵᱟᱵᱤᱱ ᱟᱸᱡᱚᱢ ᱫᱟᱲᱮᱭᱟᱜᱼᱟ, ᱚᱱᱟ ᱚᱰᱤᱭᱳ ᱨᱮ ᱩᱱᱟᱹᱜ ᱰᱟᱵᱚᱞ ᱢᱤᱱᱤᱝ ᱛᱟᱦᱮᱱ ᱠᱟᱱᱟ, ᱯᱩᱨᱟᱹ ᱢᱟᱱᱮ ᱰᱟᱵᱚᱞ ᱢᱤᱱᱤᱝ, ᱯᱩᱨᱟᱹ ᱞᱟᱡᱟᱣ ᱯᱟᱲᱟ ᱞᱮᱠᱟ ᱠᱚ ᱛᱮᱭᱟᱨᱮᱜᱼᱟ ᱚᱰᱤᱭᱳ, ᱢᱟᱱᱮ ᱥᱟᱱᱛᱟᱲ ᱠᱚᱫᱚ᱾ ᱱᱚᱣᱟ ᱵᱤᱥᱚᱭ ᱫᱚ ᱚᱠᱚᱭ ᱦᱚᱸ ᱱᱤᱛᱚᱜ ᱫᱷᱟᱹᱵᱤᱡ ᱵᱟᱠᱚ ᱢᱮᱱᱮᱜᱼᱟ, ᱤᱭᱩᱴᱤᱭᱩᱵ ᱨᱮ ᱯᱨᱳᱜᱨᱟᱢ ᱵᱟᱠᱚ ᱟᱲᱟᱜᱮᱜᱼᱟ, ᱪᱮᱫ ᱦᱚᱸ ᱵᱟᱝ᱾ ᱪᱮᱫ ᱠᱚᱠᱚ ᱥᱮᱨᱮᱧᱮᱜᱼᱟ? ᱡᱩᱫᱤ ᱟᱹᱵᱤᱱ ᱢᱤᱫᱴᱤᱡ ᱚᱲᱟᱜ ᱨᱤᱱᱤᱡ ᱵᱟᱵᱟ ᱟᱭᱳ ᱵᱟᱵᱟ ᱠᱟᱱᱟ ᱵᱤᱱ, ᱮᱱᱠᱷᱟᱱ ᱞᱮᱴᱠᱟ ᱠᱚᱠᱚ ᱟᱸᱡᱚᱢᱟ, ᱟᱨᱦᱚᱸ ᱟᱹᱵᱤᱱ ᱵᱤᱱ ᱟᱸᱡᱚᱢᱟ, ᱢᱟᱱᱮ ᱯᱩᱨᱟᱹ ᱰᱟᱵᱚᱞ ᱢᱤᱱᱤᱝ ᱥᱮᱨᱮᱧ ᱪᱟᱹᱞᱩ ᱠᱚᱜ ᱠᱟᱱᱟ᱾ ᱟᱨ ᱚᱱᱟ ᱥᱩᱯᱟᱨ ᱦᱤᱴ, ᱥᱩᱯᱟᱨ ᱦᱤᱴ ᱢᱟᱱᱮ ᱰᱟᱵᱚᱞ ᱢᱤᱱᱤᱝ᱾ ᱢᱤᱫ ᱫᱤᱱ ᱤᱧ ᱤᱭᱩᱴᱤᱭᱩᱵ ᱯᱨᱳᱜᱨᱟᱢ ᱤᱧ ᱧᱮᱞᱮᱫ ᱛᱟᱦᱮᱸᱫ, ᱟᱹᱰᱤ ᱰᱷᱮᱨ ᱥᱤᱝᱜᱟᱨ ᱠᱚ ᱛᱟᱵᱚ ᱠᱚ, ᱯᱨᱚᱰᱭᱩᱥᱟᱨ ᱠᱚ ᱮᱢᱟᱱ ᱠᱚ ᱢᱤᱫᱴᱤᱡ ᱟᱹᱫᱤᱵᱟᱹᱥᱤ ᱤᱭᱟᱹ ᱠᱚ ᱛᱮᱭᱟᱨ ᱟᱠᱟᱫᱼᱟ᱾ ᱟᱹᱫᱤᱵᱟᱹᱥᱤ ᱢᱟᱱᱮ ᱡᱟᱦᱟᱸ ᱯᱷᱤᱞᱢ ᱯᱨᱚᱰᱟᱠᱥᱚᱱ ᱞᱟᱭᱤᱱ ᱨᱮᱱᱟᱜ ᱮᱥᱳᱥᱤᱭᱮᱥᱚᱱ, ᱚᱱᱟ ᱧᱩᱛᱩᱢ ᱵᱟᱹᱧ ᱢᱮᱱ ᱫᱟᱲᱮᱭᱟᱜ ᱠᱟᱱᱟ, ᱚᱱᱟ ᱠᱚ ᱛᱮᱭᱟᱨ ᱟᱠᱟᱫᱼᱟ᱾ ᱟᱫᱚ ᱩᱱᱠᱩ ᱢᱤᱫᱴᱤᱡ ᱠᱚᱢᱯᱞᱮᱱ ᱠᱚ ᱞᱟᱹᱭᱮᱜᱼᱟ ᱡᱮ ᱡᱟᱦᱟᱸᱭ ᱥᱤᱝᱜᱟᱨ, ᱠᱚᱲᱟ ᱥᱤᱝᱜᱟᱨ ᱠᱚᱣᱟᱜ, ᱠᱩᱲᱤ ᱥᱤᱝᱜᱟᱨ ᱠᱚᱣᱟᱜ, ᱚᱠᱚᱭ ᱵᱟᱦᱨᱮ ᱛᱟᱵᱚ ᱯᱨᱟᱝᱠ ᱠᱚᱞᱮ ᱛᱮᱭᱟᱨ ᱟᱠᱟᱫᱼᱟ᱾ ᱠᱩᱲᱤ ᱥᱤᱝᱜᱟᱨ ᱪᱮᱫ ᱮ ᱢᱮᱱᱮᱜᱼᱟ, ᱠᱚᱲᱟ ᱥᱤᱝᱜᱟᱨ ᱪᱮᱫ ᱮ ᱢᱮᱱᱮᱜᱼᱟ, ᱪᱮ ᱠᱩᱲᱤ ᱥᱤᱝᱜᱟᱨ ᱚᱠᱚᱭ ᱥᱟᱞᱟᱜ ᱪᱮᱫ ᱮ ᱠᱟᱛᱷᱟᱜ ᱠᱟᱱᱟ ᱟᱨ ᱠᱚᱲᱟ ᱥᱤᱝᱜᱟᱨ ᱚᱠᱚᱭ ᱥᱟᱞᱟᱜ ᱪᱮᱫ ᱮ ᱠᱟᱛᱷᱟᱜ ᱠᱟᱱᱟ, ᱱᱚᱣᱟ ᱯᱨᱟᱝᱠ ᱠᱚᱞ ᱨᱮᱱᱟᱜ ᱢᱤᱫᱴᱤᱡ ᱤᱭᱩᱴᱤᱭᱩᱵ ᱯᱨᱳᱜᱨᱟᱢ ᱟᱯᱞᱳᱰ ᱟᱠᱟᱫ ᱠᱚ ᱤᱭᱟᱹ, ᱪᱮᱫ ᱠᱚ ᱢᱮᱛᱟᱜᱼᱟ ᱱᱚᱣᱟ, ᱦᱳᱭ, ᱤᱭᱩᱴᱤᱭᱩᱵ ᱨᱮᱜᱮ᱾ ᱥᱤᱝᱜᱟᱨ ᱠᱚᱣᱟᱜ, ᱦᱤᱨᱳᱭᱤᱱ ᱠᱚᱣᱟᱜ ᱯᱨᱟᱝᱠ ᱠᱚᱞ᱾ ᱟᱫᱚ ᱥᱤᱝᱜᱟᱨ ᱠᱚ ᱟᱨ ᱦᱤᱨᱳᱭᱤᱱ ᱠᱚ ᱟᱹᱰᱤ ᱡᱳᱨ ᱠᱚ ᱮᱫᱨᱮᱜ ᱠᱟᱱᱟ, ᱠᱚ ᱢᱮᱱᱟ, "ᱟᱞᱮ ᱩᱱᱤ ᱦᱚᱲᱟᱜ ᱧᱩᱛᱩᱢ ᱛᱮ ᱠᱮᱥ ᱠᱟᱜᱼᱟ ᱞᱮ, ᱮᱠᱥᱚᱱ ᱯᱞᱟᱱ ᱞᱮ ᱤᱫᱤᱭᱟ", ᱪᱮᱫ ᱠᱚ ᱫᱩᱱᱤᱭᱟᱹ ᱵᱷᱟᱨ ᱟᱞᱮ ᱮᱥᱳᱥᱤᱭᱮᱥᱚᱱ ᱱᱚᱝᱠᱟ ᱢᱮᱱᱟᱜᱼᱟ᱾ ᱟᱪᱪᱷᱟ, ᱱᱚᱣᱟ ᱯᱨᱟᱝᱠ ᱠᱚᱞ ᱛᱮᱭᱟᱨ ᱠᱟᱛᱮ ᱤᱧ ᱫᱚᱧ ᱵᱟᱝ ᱠᱟᱱᱟ, ᱤᱧ ᱫᱚ ᱢᱤᱫᱴᱤᱡ, ᱢᱟᱱᱮ, ᱢᱤᱫᱴᱤᱡ ᱦᱟᱲᱟᱢ ᱦᱚᱲ ᱞᱮᱠᱟ ᱵᱚᱭᱚᱥ ᱦᱚᱲ ᱠᱟᱹᱱᱟᱹᱧ, ᱩᱱᱟᱹᱜ ᱵᱟᱹᱧ ᱦᱟᱲᱟᱢ ᱟᱠᱟᱱ ᱨᱮᱦᱚᱸ ᱢᱤᱰ ᱮᱡᱽ ᱦᱚᱲ ᱠᱟᱹᱱᱟᱹᱧ᱾ ᱟᱫᱚ ᱱᱚᱣᱟ ᱯᱨᱳᱜᱨᱟᱢ ᱤᱧ ᱧᱮᱞᱮᱫᱼᱟ ᱤᱭᱩᱴᱤᱭᱩᱵ ᱨᱮᱠᱚ, ᱱᱚᱣᱟ ᱯᱨᱟᱝᱠ ᱠᱚᱞ ᱨᱮᱱᱟᱜ ᱠᱚ ᱠᱚᱢᱯᱞᱮᱱ ᱟᱠᱟᱫᱼᱟ ᱡᱮ ᱟᱞᱮ ᱢᱤᱫᱴᱤᱡ ᱟᱨᱴᱤᱥᱴ ᱠᱟᱱᱟᱞᱮ, ᱟᱞᱮᱭᱟᱜ ᱟᱹᱰᱤ ᱵᱟᱹᱲᱤᱡ ᱨᱚᱲ ᱚᱱᱠᱟ ᱤᱭᱩᱴᱤᱭᱩᱵ ᱨᱮᱠᱚ ᱟᱲᱟᱜ ᱟᱠᱟᱫᱼᱟ᱾ ᱱᱚᱣᱟ ᱫᱚ ᱟᱸᱡᱚᱢ ᱠᱟᱛᱮ ᱟᱹᱞᱤᱧ ᱦᱚᱸ ᱫᱩᱠ ᱞᱤᱧ ᱵᱩᱡᱷᱟᱹᱣ ᱠᱮᱫᱼᱟ ᱡᱮ ᱢᱤᱫᱴᱤᱡ ᱟᱵᱚᱨᱮᱱ ᱠᱟᱞᱟᱠᱟᱨ ᱠᱚᱣᱟᱜ ᱯᱨᱟᱝᱠ ᱠᱚᱞ ᱛᱤᱱᱟᱹᱜ ᱴᱷᱤᱠᱟ, ᱛᱤᱱᱟᱹᱜ ᱵᱟᱹᱲᱤᱡᱟ, ᱠᱷᱟᱹᱞᱤ ᱥᱟᱹᱨᱤ ᱛᱮᱠᱚ ᱟᱲᱟᱜ ᱟᱠᱟᱫᱼᱟ ᱟᱨ ᱠᱚ ᱞᱟᱡᱟᱣ ᱯᱟᱲᱟᱭᱮᱫ ᱠᱚᱣᱟ, ᱡᱟᱦᱟᱸ ᱠᱚᱨᱮ ᱟᱵᱚᱨᱮᱱ ᱠᱟᱞᱟᱠᱟᱨ ᱠᱚᱠᱚ ᱰᱤᱯᱨᱮᱥᱚᱜ ᱠᱟᱱᱟ ᱟᱨ ᱟᱹᱲᱤᱥ ᱠᱚ ᱵᱩᱡᱷᱟᱹᱣᱮᱫᱼᱟ᱾ ᱟᱪᱪᱷᱟ, ᱛᱚ ᱥᱮᱢ ᱴᱟᱭᱤᱢ ᱟᱹᱞᱤᱧᱟᱜ ᱫᱤᱢᱟᱜᱽ ᱨᱮ ᱦᱮᱡ ᱮᱱᱟ, ᱱᱩᱠᱩ ᱡᱟᱦᱟᱸ ᱛᱤᱱᱟᱹᱜ ᱥᱤᱝᱜᱟᱨ ᱱᱩᱠᱩ ᱠᱚ ᱰᱤᱯᱨᱮᱥᱚᱱᱚᱜ ᱠᱟᱱᱟ ᱟᱨ ᱵᱟᱝᱠᱷᱟᱱ ᱪᱮᱫ ᱪᱚ ᱠᱚ ᱠᱚᱢᱯᱞᱮᱱᱚᱜᱼᱟ, ᱵᱟᱝᱠᱷᱟᱱ ᱜᱚᱵᱷᱚᱨᱱᱢᱮᱱᱴ ᱪᱚ ᱚᱠᱟ ᱨᱮᱠᱚ ᱮᱠᱥᱚᱱ ᱠᱚ ᱤᱫᱤᱭᱟ᱾ ᱠᱤᱱᱛᱩ ᱤᱧ ᱢᱮᱱᱟ ᱱᱩᱠᱩ ᱢᱟ ᱡᱚᱛᱚ ᱰᱟᱵᱚᱞ ᱢᱤᱱᱤᱝ ᱥᱮᱨᱮᱧ ᱜᱮᱠᱚ ᱥᱮᱨᱮᱧᱟ, ᱡᱚᱛᱚ ᱜᱮ ᱰᱟᱵᱚᱞ ᱢᱤᱱᱤᱝ, ᱮᱠᱫᱚᱢ ᱟᱹᱰᱤ ᱵᱚᱞᱰ ᱥᱚᱝ ᱠᱚᱠᱚ ᱠᱚᱨᱟᱣᱟ, ᱡᱮ ᱢᱟᱱᱮ ᱥᱚᱝ ᱨᱮᱱᱟᱜ ᱚᱱᱠᱟᱱ ᱢᱤᱱᱤᱝ ᱠᱚ ᱛᱟᱦᱮᱱᱟ᱾ ᱟᱨᱮ ᱪᱚᱞᱚ ᱭᱟᱨ, ᱛᱮᱭᱟᱨ ᱯᱮ ᱛᱟᱵᱚ ᱱᱟᱯᱟᱭ ᱜᱮ, ᱟᱹᱰᱤ ᱵᱟᱹᱲᱤᱡ ᱟᱹᱲᱤᱥᱚᱜ ᱨᱮᱭᱟᱜ ᱵᱟᱝᱟ᱾ ᱠᱚᱢᱮᱰᱤ ᱵᱷᱟᱨᱥᱚᱱ ᱯᱮ ᱠᱚᱨᱟᱣᱟ, ᱪᱚᱞᱚ ᱴᱷᱤᱠ ᱜᱮᱭᱟ, ᱚᱠᱟᱨᱮ ᱠᱚᱢᱮᱰᱤ, ᱚᱠᱚᱭ ᱜᱚᱲᱚᱢ ᱥᱟᱞᱟᱜ, ᱚᱠᱚᱭ ᱜᱚᱲᱚᱢ ᱵᱩᱰᱷᱤ ᱜᱚᱲᱚᱢ ᱦᱟᱲᱟᱢ ᱥᱟᱞᱟᱜ ᱪᱮᱫ ᱥᱟᱸᱜᱟᱛᱮᱭᱟ, ᱟᱨ ᱵᱟᱝᱠᱷᱟᱱ ᱪᱤᱞᱤ ᱪᱚᱝ ᱠᱩᱢᱟᱹᱝ ᱥᱟᱹᱜᱟᱹᱭ ᱦᱚᱲᱮ ᱞᱟᱸᱫᱟ ᱟᱫᱮᱭᱟ, ᱠᱚᱢᱮᱰᱤ ᱠᱮᱜᱼᱟᱭ, ᱢᱟᱡᱟᱠ ᱠᱮᱜᱼᱟᱭ, ᱛᱷᱚᱲᱟ ᱵᱚᱦᱩᱛ ᱱᱟᱥᱮ ᱥᱟᱹᱨᱤ ᱞᱟᱡᱟᱣ ᱫᱮᱭᱟ ᱦᱩᱭᱩᱜ ᱜᱮᱭᱟ᱾ ᱟᱫᱚ ᱱᱚᱣᱟ ᱨᱮᱱᱟᱜ ᱚᱨᱛᱷᱚ ᱫᱚ ᱵᱟᱝᱟ ᱡᱟᱦᱟᱸ ᱥᱮᱨᱮᱧ ᱜᱮ ᱠᱩᱲᱤ ᱩᱯᱨᱮ ᱠᱚᱢᱮᱱᱴ ᱩᱯᱨᱮ ᱪᱟᱞᱟᱣ ᱠᱟᱱᱟ᱾ ᱠᱩᱲᱤ ᱩᱯᱨᱮ ᱠᱚᱢᱮᱱᱴ ᱟᱨ ᱠᱚᱢᱮᱱᱴ, ᱠᱚᱢᱮᱱᱴ ᱟᱨ ᱠᱚᱢᱮᱱᱴ, ᱠᱚᱢᱮᱱᱴ ᱟᱨ ᱠᱚᱢᱮᱱᱴ᱾ ᱟᱨᱮ, ᱩᱱᱠᱩ ᱚᱲᱟᱜ ᱠᱚᱨᱮ ᱤᱧ ᱵᱷᱟᱹᱵᱤᱭᱮᱫᱼᱟ, ᱟᱠᱚᱨᱮᱱ ᱢᱤᱥᱨᱟ ᱠᱚ ᱵᱟᱹᱱᱩᱜ ᱠᱚᱣᱟ, ᱟᱠᱚᱨᱮᱱ ᱟᱭᱳ ᱠᱚ ᱵᱟᱹᱱᱩᱜ ᱠᱚᱣᱟ, ᱪᱮ ᱟᱠᱚᱨᱮᱱ ᱦᱚᱯᱚᱱ ᱮᱨᱟ ᱠᱚ ᱵᱟᱹᱱᱩᱜ ᱠᱚᱣᱟ? ᱵᱟᱥ, ᱥᱩᱯᱟᱨ ᱦᱤᱴ ᱟᱠᱟᱱᱟ ᱟᱞᱵᱟᱢ, ᱟᱹᱰᱤ ᱦᱤᱴ᱾ ᱢᱤᱫᱴᱤᱡ ᱵᱟᱯᱞᱟ ᱨᱮ, ᱢᱤᱫᱴᱤᱡ ᱵᱷᱟᱸᱰᱟᱱ ᱨᱮ ᱜᱚᱴᱟ ᱪᱟᱹᱞᱩ ᱟᱹᱪᱩᱨ ᱢᱮ ᱮᱱᱮᱡ ᱟᱠᱟᱫ ᱠᱷᱟᱱ᱾ ᱱᱚᱣᱟ ᱠᱟᱱᱟ ᱥᱩᱯᱟᱨ ᱦᱤᱴ᱾ ᱱᱚᱣᱟ ᱜᱮ ᱟᱵᱚ ᱛᱟᱵᱚ ᱡᱟᱦᱟᱸ ᱛᱤᱱᱟᱹᱜ ᱟᱣᱟᱨᱰ ᱯᱨᱳᱜᱨᱟᱢ ᱛᱟᱦᱮᱱ ᱠᱟᱱᱟ, ᱪᱤᱞᱤ ᱪᱤᱞᱤ ᱟᱣᱟᱨᱰ ᱠᱚ ᱛᱟᱵᱚ, ᱪᱮᱫ ᱠᱚᱪᱚᱝ, ᱚᱱᱟ ᱠᱚᱫᱚ ᱤᱧ ᱩᱱᱟᱹᱜ ᱵᱟᱹᱧ ᱵᱟᱲᱟᱭᱟ, ᱩᱱᱟᱹᱜ ᱚᱞ ᱯᱟᱲᱦᱟᱣ ᱦᱚᱲᱤᱧ ᱵᱟᱝ ᱠᱟᱱᱟ᱾ ᱠᱤᱱᱛᱩ ᱱᱚᱣᱟ ᱟᱣᱟᱨᱰ ᱠᱚ ᱮᱢᱟ ᱠᱚ ᱠᱟᱱᱟ, ᱱᱚᱣᱟ ᱰᱚᱵᱚᱞ ᱢᱤᱱᱤᱝ ᱥᱮᱨᱮᱧ ᱨᱮ᱾ ᱟᱨ ᱩᱱᱠᱩ ᱠᱚ ᱠᱚᱢᱯᱞᱮᱱ ᱮᱫᱟ, ᱟᱞᱮᱭᱟᱜ ᱯᱨᱟᱝᱠ ᱠᱚᱞ ᱤᱭᱟᱹᱜ ᱠᱟᱱᱟ, ᱢᱟᱱᱮ ᱜᱚᱴᱟ ᱯᱟᱥᱱᱟᱜ ᱠᱟᱱᱟ, ᱟᱨ ᱞᱟᱡᱟᱣ ᱞᱮ ᱵᱩᱡᱷᱟᱹᱣᱮᱫᱼᱟ, ᱟᱹᱲᱤᱥᱚᱜ ᱠᱟᱱᱟᱞᱮ᱾ ᱴᱷᱤᱠ ᱜᱮᱭᱟ, ᱪᱚᱞᱚ, ᱟᱯᱮᱭᱟᱜ ᱯᱨᱟᱝᱠ ᱠᱚᱞ ᱤᱭᱟᱹᱜ ᱠᱟᱱᱟ, ᱚᱠᱚᱭ ᱤᱭᱟᱹ ᱟᱠᱟᱫ, ᱩᱱᱤᱭᱟᱜ ᱮᱜᱮᱱᱥᱴ ᱨᱮ ᱠᱟᱹᱢᱤ ᱞᱟᱹᱠᱛᱤ ᱠᱟᱱᱟ, ᱤᱧ ᱦᱚᱧ ᱜᱚᱲᱚ ᱟᱯᱮᱭᱟ, ᱠᱤᱱᱛᱩ ᱰᱚᱵᱚᱞ ᱢᱤᱱᱤᱝ ᱥᱮᱨᱮᱧ ᱛᱟᱵᱚ ᱟᱞᱚᱯᱮ ᱥᱮᱨᱮᱧᱟ᱾ ᱱᱚᱣᱟ ᱫᱚ ᱟᱵᱚ ᱥᱚᱢᱟᱡᱽ ᱵᱟᱠᱷᱨᱟ, ᱥᱟᱱᱛᱟᱲ ᱥᱚᱢᱟᱡᱽ ᱵᱟᱠᱷᱨᱟ ᱟᱹᱰᱤ ᱢᱟᱨᱟᱝ ᱵᱚᱰᱮᱞᱟᱜ ᱠᱟᱱᱟ ᱱᱚᱣᱟ ᱫᱚ᱾ ᱡᱚᱛᱚ ᱦᱚᱲ ᱠᱚ ᱟᱸᱡᱚᱢᱮᱫ ᱠᱚᱣᱟ᱾ ᱜᱟᱯᱟ ᱢᱮᱭᱟᱝ ᱟᱵᱚᱨᱮᱱ ᱞᱮᱴᱠᱟ ᱠᱚ ᱟᱨ ᱵᱟᱝᱠᱷᱟᱱ ᱩᱱᱠᱩᱣᱟᱜ ᱱᱮᱠᱥᱴ ᱡᱮᱱᱟᱨᱮᱥᱚᱱ ᱪᱮᱫ ᱠᱚ ᱪᱮᱫᱚᱜᱼᱟ? ᱟᱪᱪᱷᱟ, ᱚᱱᱟ ᱯᱚᱨᱮ ᱱᱤᱛᱚᱜ ᱤᱧ ᱞᱟᱹᱭᱟ, ᱱᱚᱣᱟ ᱦᱩᱭᱱᱟ ᱳᱞᱰ ᱵᱷᱟᱨᱥᱚᱱ ᱟᱨ ᱱᱤᱭᱩ ᱵᱷᱟᱨᱥᱚᱱ ᱨᱮ ᱪᱮᱫ ᱰᱤᱯᱷᱟᱨᱮᱱᱥ ᱢᱮᱱᱟᱜᱼᱟ᱾ ᱳᱞᱰ ᱵᱷᱟᱨᱥᱚᱱ ᱨᱮᱫᱚ ᱱᱚᱝᱠᱟ ᱰᱚᱵᱚᱞ ᱢᱤᱱᱤᱝ ᱥᱮᱨᱮᱧ ᱩᱱᱟᱹᱜ ᱵᱟᱭ ᱛᱟᱦᱮᱸ ᱠᱟᱱᱟ᱾ ᱯᱨᱚᱰᱟᱠᱥᱚᱱ ᱵᱟᱠᱷᱨᱟ ᱟᱹᱰᱤ ᱰᱷᱮᱨ, ᱢᱟᱱᱮ, ᱠᱚᱥᱴᱞᱤ, ᱮᱠᱥᱯᱮᱱᱥᱤᱵᱷ ᱯᱨᱚᱡᱮᱠᱴ ᱠᱚᱨᱟᱜ ᱠᱟᱱ ᱛᱟᱦᱮᱸᱫ᱾ ᱢᱟᱱᱮ, ᱢᱤᱫᱴᱤᱡ ᱥᱟᱫᱷᱟᱨᱚᱱ ᱟᱞᱵᱟᱢ ᱨᱤᱞᱤᱡᱽ ᱵᱟᱠᱷᱨᱟ 2,50,000 ᱯᱟᱲᱟᱜ ᱠᱟᱱ ᱛᱟᱦᱮᱸᱫ᱾ ᱱᱤᱛᱚᱜ ᱢᱤᱫᱴᱤᱡ ᱟᱞᱵᱟᱢ ᱨᱤᱞᱤᱡᱽ ᱵᱟᱠᱷᱨᱟ, ᱢᱤᱫᱴᱤᱡ ᱥᱚᱝ ᱨᱤᱞᱤᱡᱽ ᱵᱟᱠᱷᱨᱟ 6-7 ᱦᱟᱡᱟᱨ ᱯᱟᱲᱟᱜ ᱠᱟᱱᱟ᱾ ᱱᱚᱣᱟ ᱠᱟᱱᱟ ᱱᱚᱣᱟ ᱨᱮᱱᱟᱜ ᱰᱤᱯᱷᱟᱨᱮᱱᱥ᱾ ᱱᱤᱛᱚᱜ ᱱᱚᱣᱟᱧ ᱞᱟᱹᱭᱟ ᱡᱮ ᱳᱞᱰ ᱯᱨᱚᱰᱭᱩᱥᱟᱨ ᱡᱟᱦᱟᱸᱭ ᱠᱚ ᱛᱟᱦᱮᱸ ᱠᱟᱱᱟ, ᱢᱟᱨᱮᱱ ᱠᱚ, ᱩᱱᱠᱩ ᱱᱤᱛᱚᱜᱟᱜ ᱯᱨᱚᱰᱟᱠᱥᱚᱱ ᱞᱟᱭᱤᱱ ᱵᱟᱭ ᱯᱚᱥᱚᱱᱫ ᱟᱠᱚᱣᱟ᱾ ᱪᱤᱠᱟᱹᱛᱮ? ᱟᱨ ᱱᱤᱛᱚᱜ ᱡᱟᱦᱟᱸᱭ ᱯᱨᱚᱰᱭᱩᱥᱟᱨ ᱢᱮᱱᱟᱜ ᱠᱚᱣᱟ, ᱩᱱᱠᱩ ᱳᱞᱰ ᱥᱴᱟᱭᱤᱞ, ᱳᱞᱰ ᱢᱟᱲᱟᱝᱟᱜ ᱯᱨᱚᱥᱤᱡᱚᱨ ᱛᱮ ᱯᱨᱚᱰᱭᱩᱥᱟᱨ ᱜᱮ ᱵᱟᱠᱚ ᱛᱮᱭᱟᱨ ᱫᱟᱲᱮᱭᱟᱜᱼᱟ᱾ ᱡᱩᱫᱤ ᱢᱟᱲᱟᱝᱟᱜ ᱥᱤᱥᱴᱮᱢ ᱪᱟᱹᱞᱩ ᱠᱚᱜᱼᱟ, ᱱᱤᱛᱚᱜ ᱢᱚᱴᱮ ᱢᱚᱴ 10-15 ᱴᱤ ᱯᱨᱚᱰᱭᱩᱥᱟᱨ ᱠᱚ ᱛᱟᱦᱮᱱᱟ ᱟᱵᱚ ᱥᱟᱱᱛᱟᱲᱤ ᱨᱮ᱾ ᱚᱱᱞᱤ 10 ᱯᱨᱚᱰᱭᱩᱥᱟᱨ ᱠᱚ ᱛᱟᱦᱮᱱᱟ ᱥᱟᱱᱛᱟᱲᱤ ᱨᱮ᱾ ᱟᱨ ᱱᱤᱛᱚᱜ ᱢᱟ ᱜᱟᱹᱞᱤ ᱜᱟᱹᱞᱤ ᱯᱨᱚᱰᱭᱩᱥᱟᱨ ᱢᱮᱱᱟᱜ ᱠᱚᱣᱟ᱾ ᱚᱠᱚᱭ ᱠᱟᱹᱡ ᱪᱮᱫ ᱠᱚᱨᱮ ᱠᱟᱹᱢᱤ ᱵᱟᱲᱟ ᱧᱚᱜ ᱠᱮᱫᱟ, ᱚᱠᱚᱭ ᱟᱨᱢᱤ ᱠᱚ ᱠᱟᱹᱡ ᱠᱟᱹᱢᱤ ᱵᱟᱲᱟ ᱧᱚᱜ ᱠᱮᱫᱟ, ᱵᱟᱝᱠᱷᱟᱱ ᱟᱨᱦᱚᱸ ᱟᱵᱚ ᱢᱤᱫᱴᱤᱡ ᱠᱚ ᱠᱚᱨᱟᱣᱟ, ᱪᱚᱞᱚ 6-7 ᱦᱟᱡᱟᱨ ᱠᱚᱨᱟᱣᱟ᱾ ᱟᱨ ᱢᱟᱲᱟᱝ ᱫᱚ 2,50,000 ᱴᱟᱠᱟ ᱡᱚᱜᱟᱲ ᱵᱤᱱ, ᱚᱱᱟ ᱯᱚᱨᱮ ᱯᱨᱚᱰᱭᱩᱥᱟᱨ ᱛᱮᱭᱟᱨᱚᱜ ᱵᱤᱱ᱾ ᱛᱚ ᱢᱟᱲᱟᱝ ᱯᱨᱚᱰᱭᱩᱥᱟᱨ ᱱᱤᱛᱚᱜ ᱵᱟᱠᱚ ᱮᱥᱴᱟᱵᱞᱤᱥ, ᱢᱟᱱᱮ ᱵᱟᱠᱚ ᱛᱟᱦᱮᱸ ᱫᱟᱲᱮᱭᱟᱜᱼᱟ ᱱᱤᱛᱚᱜ, ᱢᱟᱱᱮ ᱟᱠᱚᱣᱟᱜ ᱠᱣᱟᱞᱤᱴᱤ, ᱢᱟᱱᱮ ᱵᱟᱠᱚ ᱞᱟᱥᱴᱤᱝ ᱫᱟᱲᱮᱭᱟᱜᱼᱟ᱾ ᱪᱮᱠᱟᱛᱮ ᱵᱟᱠᱚ ᱞᱟᱥᱴᱤᱝ ᱫᱟᱲᱮᱭᱟᱜᱼᱟ? ᱱᱤᱛᱚᱜ ᱢᱤᱫᱴᱤᱡ ᱟᱹᱵᱤᱱ 6,000 ᱵᱤᱱ ᱞᱟᱜᱟᱣ, 7,000 ᱵᱤᱱ ᱞᱟᱜᱟᱣ, ᱪᱚᱞᱚ ᱦᱟᱭ ᱠᱣᱟᱞᱤᱴᱤ ᱨᱮ 15-20 ᱦᱟᱡᱟᱨ ᱢᱤᱫᱴᱤᱡ ᱪᱮᱱᱮᱞ ᱨᱮ ᱞᱟᱜᱟᱣ ᱵᱤᱱ᱾ ᱛᱚ ᱨᱤᱞᱤᱡᱽ ᱟᱵᱤᱱ ᱪᱮᱫ ᱛᱮ? ᱨᱤᱞᱤᱡᱽ ᱟᱵᱤᱱ ᱤᱭᱩᱴᱤᱭᱩᱵ ᱛᱮ᱾ ᱤᱭᱩᱴᱤᱭᱩᱵ ᱨᱮ ᱚᱱᱟ ᱥᱮᱨᱮᱧ ᱵᱤᱱ ᱰᱟᱞᱟᱣᱟ, ᱤᱭᱩᱴᱤᱭᱩᱵ ᱵᱟᱞᱟ ᱠᱳᱢᱯᱟᱱᱤ ᱪᱮᱫ ᱮ ᱪᱤᱠᱟᱹᱭᱟ? ᱟᱹᱵᱤᱱ ᱤᱭᱩᱴᱤᱭᱩᱵ ᱪᱮᱱᱮᱞ ᱛᱮᱵᱤᱱ ᱱᱟᱣᱟ ᱜᱮᱭᱟ, ᱢᱤᱱᱤᱢᱟᱢ 1000 ᱥᱟᱵᱥᱠᱨᱟᱭᱵᱟᱨ ᱫᱚᱨᱠᱟᱨ, ᱠᱚᱱᱰᱤᱥᱚᱱ 4000 ᱣᱟᱪ ᱟᱣᱟᱨ ᱫᱚᱨᱠᱟᱨ, ᱢᱤᱱᱤᱢᱟᱢ 1000 ᱥᱟᱵᱥᱠᱨᱟᱭᱵᱟᱨ ᱮᱱᱰ 4000 ᱣᱟᱪ ᱟᱣᱟᱨ ᱫᱚᱨᱠᱟᱨ᱾ ᱤᱱᱟᱹ ᱛᱟᱹᱵᱤᱱ ᱟᱹᱵᱤᱱᱟᱜ ᱚᱱᱟ ᱯᱨᱳᱜᱨᱟᱢ ᱟᱲᱟᱜ ᱠᱟᱛᱮ ᱡᱩᱫᱤ ᱠᱚ ᱧᱮᱞ ᱠᱮᱜᱼᱟ, ᱮᱱᱠᱷᱟᱱ ᱟᱹᱵᱤᱱ ᱢᱚᱱᱤᱴᱟᱭᱤᱡᱽ ᱵᱤᱱ ᱟᱯᱞᱟᱭ ᱫᱟᱲᱮᱭᱟᱜᱼᱟ᱾ ᱢᱚᱱᱤᱴᱟᱭᱤᱡᱚᱜᱼᱟ ᱢᱟᱱᱮ ᱯᱩᱭᱥᱟᱹ ᱵᱤᱱ ᱧᱟᱢᱟ᱾ ᱟᱨ ᱤᱱᱟᱹᱜ ᱡᱩᱫᱤ ᱥᱟᱵᱥᱠᱨᱟᱭᱵᱟᱨ, 1000 ᱥᱟᱵᱥᱠᱨᱟᱭᱵᱟᱨ ᱟᱨ 4000 ᱣᱟᱪ ᱟᱣᱟᱨ ᱡᱩᱫᱤ ᱵᱟᱭ ᱰᱮᱵᱷᱞᱚᱯ ᱟᱠᱟᱫᱼᱟ, ᱫᱮᱴ ᱢᱤᱱᱥ ᱟᱹᱵᱤᱱᱟᱜ ᱟᱞᱵᱟᱢ ᱦᱟᱣᱟ ᱢᱮ ᱜᱮᱭᱟ᱾ ᱮᱱᱠᱷᱟᱱ ᱳᱞᱰ ᱯᱨᱚᱰᱭᱩᱥᱟᱨ ᱫᱚᱠᱚ ᱛᱟᱦᱮᱸ ᱠᱟᱱᱟ, ᱯᱩᱭᱥᱟᱹ ᱞᱮ ᱯᱷᱟᱥᱟᱣᱟ, ᱪᱟᱦᱮ ᱡᱟᱦᱟᱸ ᱛᱤᱱᱟᱹᱜ ᱜᱮᱞᱮ ᱯᱷᱟᱥᱟᱣᱟ, ᱠᱚᱢ ᱪᱮ ᱵᱮᱥᱤ, 1 ᱞᱟᱠᱷ, 2 ᱞᱟᱠᱷ, 5 ᱞᱟᱠᱷ, ᱡᱟᱦᱟᱸ ᱜᱮᱞᱮ ᱯᱷᱟᱥᱟᱣᱟ, ᱠᱤᱱᱛᱩ ᱚᱱᱟ ᱨᱮᱱᱟᱜ ᱯᱩᱭᱥᱟᱹ ᱟᱞᱮ ᱞᱮ ᱧᱟᱢ ᱨᱩᱣᱟᱹᱲ ᱢᱟ, ᱮᱴᱞᱤᱥᱴ ᱯᱩᱭᱥᱟᱹ ᱞᱮ ᱧᱟᱢ ᱨᱩᱣᱟᱹᱲ ᱢᱟ᱾ ᱱᱤᱛᱚᱜ ᱚᱱᱟ ᱫᱚ ᱵᱟᱝ ᱠᱟᱱᱟ, ᱱᱤᱛᱚᱜ ᱴᱟᱨᱜᱮᱴ ᱫᱚ ᱚᱱᱟ ᱫᱚ ᱵᱟᱝ ᱠᱟᱱᱟ᱾ ᱱᱤᱛᱚᱜ ᱴᱟᱨᱜᱮᱴ ᱫᱚ ᱚᱠᱚᱭ ᱯᱨᱚᱰᱭᱩᱥᱟᱨ ᱛᱤᱱᱟᱹᱜ ᱯᱩᱭᱥᱟᱹ ᱧᱟᱢ ᱨᱩᱣᱟᱹᱲᱮᱜᱼᱟᱭ ᱪᱮ ᱵᱟᱭ ᱧᱟᱢ ᱨᱩᱣᱟᱹᱲᱮᱜᱼᱟ, ᱚᱱᱟ ᱠᱚᱫᱚ ᱵᱟᱠᱚ ᱫᱩᱲᱩᱵ ᱠᱟᱱᱟ᱾ 6-7 ᱦᱟᱡᱟᱨ ᱨᱩᱯᱤᱭᱟ ᱫᱟᱨᱤᱭᱟ ᱢᱮ ᱰᱟᱞ, ᱟᱨ ᱥᱮᱨᱮᱧ ᱢᱤᱫᱴᱤᱡ ᱛᱮᱭᱟᱨ ᱢᱮ, ᱨᱟᱹᱥᱠᱟᱹᱜ ᱢᱮ, ᱮᱱᱮᱡ ᱢᱮ, ᱥᱩᱯᱟᱨᱥᱴᱟᱨ ᱦᱚᱸ ᱞᱟᱹᱭᱩᱜ ᱢᱮ, ᱥᱩᱯᱟᱨᱥᱴᱟᱨ ᱠᱟᱹᱱᱟᱹᱧ, ᱦᱤᱨᱳᱭᱤᱱ ᱦᱚᱸ ᱥᱩᱯᱟᱨᱥᱴᱟᱨ, ᱟᱨ ᱚᱱᱟ ᱯᱚᱨᱮ ᱯᱚᱭᱥᱟ ᱠᱟᱞᱮᱠᱥᱚᱱ ᱦᱩᱭᱱᱟ ᱵᱟᱭ ᱦᱩᱭᱱᱟ, ᱠᱚᱱ ᱠᱟᱦᱟ ᱜᱮᱭᱟ, ᱪᱚᱞᱚ ᱪᱷᱚᱲᱚ, ᱵᱷᱟᱜᱚ᱾ ᱤᱭᱩᱴᱤᱭᱩᱵ ᱨᱮ ᱰᱟᱞᱟᱣ ᱠᱮᱫᱟᱢ, ᱱᱟᱣᱟ ᱜᱮ ᱢᱤᱫᱴᱤᱡ ᱤᱭᱩᱴᱤᱭᱩᱵ ᱪᱮᱱᱮᱞ ᱮᱢ ᱚᱰᱚᱠ ᱠᱮᱫᱟ, ᱪᱮᱫ ᱰᱷᱤᱢᱠᱟ ᱯᱨᱚᱰᱟᱠᱥᱚᱱ ᱢᱮᱱᱛᱮ, ᱟᱨ ᱚᱸᱰᱮᱢ ᱰᱟᱞᱟᱣ ᱠᱟᱫᱟ, ᱚᱱᱟ ᱢᱚᱱᱤᱴᱟᱭᱤᱡᱚᱜ ᱛᱮ ᱦᱤᱨᱳ ᱦᱤᱨᱳᱭᱤᱱ ᱠᱚ ᱟᱨᱦᱚᱸ ᱮᱴᱟᱜ ᱠᱚᱠᱚ ᱨᱳᱞ ᱤᱫᱤᱭᱟ, ᱟᱨᱦᱚᱸ ᱚᱱᱟ ᱩᱱᱤᱭᱟᱜ ᱱᱟᱣᱟ ᱱᱟᱣᱟ ᱯᱨᱚᱰᱭᱩᱥᱟᱨᱟᱜ ᱱᱟᱣᱟ ᱱᱟᱣᱟ ᱪᱮᱱᱮᱞ, ᱚᱱᱟ ᱫᱤᱱ ᱜᱮ ᱢᱚᱱᱤᱴᱟᱭᱤᱡ ᱜᱮ ᱵᱟᱭ ᱢᱚᱱᱤᱴᱟᱭᱤᱡᱚᱜᱼᱟ, ᱢᱚᱱᱤᱴᱟᱭᱤᱡ ᱠᱚᱜᱼᱟ ᱟᱨ ᱵᱟᱠᱷᱟᱱ ᱵᱟᱭ ᱢᱚᱱᱤᱴᱟᱭᱤᱡ ᱠᱚᱜᱼᱟ᱾ ᱯᱷᱟᱥᱴ ᱢᱤᱫᱴᱤᱡ ᱯᱨᱚᱡᱮᱠᱴ ᱛᱮᱵᱤᱱ ᱞᱚᱥᱚᱜᱼᱟ, ᱢᱤᱫᱴᱤᱡ ᱯᱨᱚᱡᱮᱠᱴ ᱪᱮ ᱵᱟᱨᱭᱟ ᱯᱨᱚᱡᱮᱠᱴ, ᱛᱤᱱᱟᱹᱜ ᱯᱨᱚᱡᱮᱠᱴ ᱞᱚᱥᱚᱜᱼᱟ, ᱚᱱᱟ ᱨᱮᱱᱟᱜ ᱠᱤ ᱢᱟᱱᱮ ᱵᱟᱹᱱᱩᱜᱼᱟ᱾ ᱚᱸᱰᱮ ᱟᱹᱰᱤ ᱰᱷᱮᱨ ᱠᱚᱱᱰᱤᱥᱚᱱ ᱢᱮᱱᱟᱜᱼᱟ ᱤᱭᱩᱴᱤᱭᱩᱵᱽ ᱨᱮ᱾ ᱦᱟᱱᱟ ᱱᱚᱝᱠᱟ ᱠᱷᱟᱱ ᱢᱚᱱᱤᱴᱟᱭᱤᱡᱽ ᱵᱟᱭ ᱜᱟᱱᱚᱜᱼᱟ, ᱱᱟᱣᱟ ᱱᱚᱝᱠᱟ ᱠᱷᱟᱱ ᱢᱚᱱᱤᱴᱟᱭᱤᱡᱽ ᱵᱟᱭ ᱜᱟᱱᱚᱜᱼᱟ, ᱚᱠᱟᱨᱮ ᱦᱚᱴᱚᱜ ᱢᱟᱜᱮ ᱠᱟᱱ ᱠᱷᱟᱱ ᱚᱱᱟ ᱥᱤᱱ ᱫᱚ ᱮᱱᱠᱷᱟᱱ ᱵᱟᱭ ᱜᱟᱱᱚᱜᱼᱟ, ᱚᱠᱟᱨᱮ ᱢᱟᱭᱟᱝ ᱡᱚᱨᱚᱜ ᱠᱟᱱ ᱠᱷᱟᱱ ᱪᱮᱫ ᱵᱟᱭ ᱜᱟᱱᱚᱜᱼᱟ᱾ ᱟᱹᱰᱤ ᱰᱷᱮᱨ ᱪᱤᱡᱽ ᱥᱮᱴᱤᱥᱯᱷᱟᱭᱟ, ᱛᱟᱨᱯᱚᱨᱮ ᱮᱱᱟᱝ ᱢᱚᱱᱤᱴᱟᱭᱤᱡᱚᱜᱼᱟ ᱟᱨ ᱯᱩᱭᱥᱟᱹ ᱪᱮᱨᱱᱟ ᱠᱟᱱᱟ ᱵᱚᱱ ᱧᱟᱢᱟ᱾ ᱡᱚᱛᱚ ᱠᱚ ᱢᱮᱱᱟ ᱟᱞᱮ ᱫᱚ ᱟᱹᱰᱤ ᱰᱷᱮᱨ ᱥᱩᱯᱟᱨ ᱦᱤᱴ, ᱟᱹᱰᱤ ᱰᱷᱮᱨ ᱞᱮ ᱟᱨᱱᱤᱝᱟ, ᱟᱹᱰᱤ ᱰᱷᱮᱨ ᱞᱮ ᱧᱟᱢᱮᱜᱼᱟ, ᱵᱟᱴ ᱴᱷᱮᱯᱚ ᱟᱨᱱᱤᱝ ᱪᱮᱫ ᱦᱚᱸ ᱵᱟᱹᱱᱩᱜᱼᱟ ᱱᱤᱛᱚᱜᱟᱜ ᱫᱚ᱾ ᱨᱮᱜᱩᱞᱟᱨ ᱥᱮᱨᱮᱧ ᱛᱮ ᱟᱹᱵᱤᱱ ᱢᱤᱫᱴᱮᱡ ᱟᱲᱟᱜ ᱵᱤᱱ ᱟᱨ ᱨᱟᱹᱥᱠᱟᱹ ᱵᱤᱱ᱾ ᱱᱚᱣᱟ ᱠᱟᱱᱟ ᱱᱤᱛᱚᱜᱟᱜ ᱯᱨᱚᱰᱟᱠᱥᱚᱱ ᱞᱟᱭᱤᱱ᱾ ᱟᱨ ᱥᱮᱫᱟᱭᱟᱜ ᱯᱨᱚᱰᱟᱠᱥᱚᱱ ᱞᱟᱭᱤᱱ ᱨᱮᱫᱚ ᱱᱚᱣᱟ ᱛᱟᱦᱮᱸ ᱠᱟᱱᱟ, ᱯᱩᱭᱥᱟᱹ ᱤᱱᱵᱷᱮᱥᱴ ᱵᱟᱲᱟ ᱟᱵᱤᱱ ᱠᱟᱱᱟ, ᱢᱟᱱᱮ ᱯᱩᱭᱥᱟᱹ ᱠᱟᱞᱮᱠᱥᱚᱱ ᱵᱤᱱ ᱪᱟᱞᱟᱣ ᱛᱟᱦᱮᱸᱫ, ᱚᱠᱟ ᱚᱠᱟ ᱡᱟᱭᱜᱟ ᱨᱮᱵᱤᱱ ᱟᱲᱟᱜ ᱠᱟᱜᱼᱟ, ᱚᱠᱚᱭ ᱚᱠᱚᱭ ᱢᱟᱱᱮ ᱰᱤᱥᱴᱨᱤᱵᱤᱭᱩᱴᱚᱨ ᱵᱤᱱ ᱮᱢ ᱟᱠᱟᱫ ᱠᱚᱣᱟ, ᱰᱤᱥᱠ ᱪᱮ ᱠᱮᱥᱮᱴ, ᱩᱱᱠᱩ ᱪᱟᱞᱟᱣ ᱠᱟᱛᱮ ᱯᱩᱭᱥᱟᱹ ᱨᱤᱥᱤᱵᱷ ᱤᱫᱤ ᱠᱚᱵᱤᱱ᱾ ᱟᱨ ᱟᱹᱵᱤᱱ ᱴᱷᱤᱠᱟᱹ ᱫᱟᱲᱮᱭᱟᱜᱼᱟ, ᱟᱵᱤᱱᱟᱜ ᱠᱮᱥᱮᱴ ᱰᱤᱥᱠ ᱨᱮ ᱞᱟᱛᱟᱨ ᱨᱮ ᱱᱚᱢᱵᱚᱨ ᱛᱟᱦᱮᱱᱟ, ᱛᱤᱱᱟᱹᱜ ᱜᱟᱱ ᱚᱰᱤᱭᱮᱱᱥ ᱠᱚ ᱠᱚᱱᱴᱟᱠᱴ ᱧᱮᱞ ᱠᱟᱛᱮ ᱠᱚ ᱠᱚᱱᱴᱟᱠᱴ ᱨᱩᱣᱟᱹᱲᱮᱫ ᱵᱤᱱᱟ, ᱯᱷᱳᱱ ᱟᱵᱤᱱ ᱠᱟᱱᱟ ᱠᱚ ᱡᱮ ᱟᱹᱵᱤᱱᱟᱜ ᱯᱨᱚᱡᱮᱠᱴ ᱟᱹᱰᱤ ᱪᱮᱦᱨᱟ ᱞᱮ ᱵᱩᱡᱷᱟᱹᱣ ᱠᱮᱜᱼᱟ, ᱟᱨ ᱚᱱᱟ ᱤᱫᱤ ᱛᱮ ᱟᱹᱰᱤ ᱪᱮᱦᱨᱟ ᱱᱟᱯᱟᱭ ᱠᱟᱱᱟ᱾ ᱟᱨ ᱱᱤᱛᱚᱜ ᱫᱚ ᱤᱭᱩᱴᱤᱭᱩᱵᱽ ᱨᱮᱠᱚ ᱟᱲᱟᱜ ᱠᱟᱜ ᱠᱟᱱᱟ᱾ ᱱᱚᱣᱟ ᱠᱚ ᱟᱹᱲᱤᱥ ᱤᱫᱤ ᱛᱮ ᱢᱟᱨᱮ ᱢᱟᱨᱮ ᱯᱨᱚᱰᱭᱩᱥᱚᱨ ᱠᱚ ᱵᱟᱹᱜᱤ ᱠᱮᱜᱼᱟ ᱟᱨ ᱯᱨᱚᱰᱟᱠᱥᱚᱱ ᱞᱟᱭᱤᱱ ᱵᱚᱱᱫ ᱠᱮᱜᱼᱟ ᱠᱚ᱾ ᱡᱟᱦᱟᱸᱭ ᱠᱚ ᱠᱟᱹᱡ ᱠᱚ ᱢᱤᱰᱤᱞ ᱮᱡᱽ ᱨᱮᱱᱟᱜ ᱵᱟᱝᱠᱷᱟᱱ ᱠᱚ ᱦᱟᱲᱟᱢ ᱧᱚᱜ ᱮᱱᱟ, ᱟᱨ ᱵᱟᱝ ᱨᱮᱦᱚᱸ ᱦᱳᱭ ᱢᱟᱱᱮ ᱠᱚᱢ ᱥᱮ ᱠᱚᱢ ᱡᱟᱦᱟᱸᱭ ᱯᱨᱚᱰᱭᱩᱥᱚᱨ ᱠᱚ ᱛᱟᱵᱚ 35 ᱥᱟᱞ ᱠᱷᱚᱱ ᱪᱚᱴ ᱨᱮᱱᱟᱜ ᱠᱚ ᱞᱟᱜᱽᱵᱷᱟᱜᱽ ᱟᱹᱰᱤ ᱰᱷᱮᱨ ᱯᱨᱚᱰᱭᱩᱥᱚᱨ ᱠᱚ ᱵᱟᱹᱜᱤ ᱠᱮᱜᱼᱟ ᱛᱟᱵᱚ᱾ ᱵᱟᱠᱚ ᱥᱩᱴᱤᱝ ᱮᱫᱟ ᱱᱮᱛᱟᱨ᱾ ᱪᱮᱠᱟᱛᱮ ᱱᱤᱛᱚᱜ ᱟᱠᱚᱣᱟᱜ ᱮᱡᱽ ᱦᱚᱸ ᱚᱵᱷᱚᱨ ᱧᱚᱜ ᱮᱱᱟ, ᱱᱟᱥᱮ ᱯᱷᱮᱢᱤᱞᱤ ᱥᱮᱫ ᱪᱤᱱᱛᱟᱹ ᱛᱟᱠᱚ ᱦᱮᱡ ᱮᱱᱟ᱾ ᱟᱨ ᱱᱚᱣᱟ ᱤᱭᱩᱴᱤᱭᱩᱵᱽ ᱨᱮ ᱯᱚᱠᱟ ᱵᱟᱠᱷᱨᱟ ᱠᱚᱨᱮ ᱚᱱᱟ ᱪᱤᱡᱽ ᱵᱟᱠᱚ ᱩᱭᱦᱟᱹᱨ, ᱵᱮᱠᱟᱨ ᱯᱚᱭᱥᱟ ᱞᱚᱥᱚᱜ ᱞᱮᱠᱟ᱾ ᱟᱨ ᱱᱤᱛᱚᱜ ᱫᱚ ᱪᱮᱫ ᱪᱤᱠᱟᱹᱭᱮᱱᱟ, ᱱᱤᱛᱚᱜ ᱠᱚᱲᱟ ᱠᱚᱠᱚ ᱠᱚᱨᱟᱣᱮᱫᱼᱟ, ᱱᱟᱣᱟ ᱠᱚᱲᱟ ᱠᱩᱲᱤ ᱠᱚ, ᱱᱩᱠᱩᱣᱟᱜ ᱦᱚᱸ 6-7 ᱦᱟᱡᱟᱨ ᱠᱩᱥᱤᱛᱮ ᱡᱟᱦᱟᱸ ᱢᱤᱫᱴᱤᱡ ᱡᱚᱢ ᱧᱩ ᱠᱟᱛᱮ ᱢᱤᱫᱴᱤᱡ ᱯᱷᱤᱥᱴ ᱛᱚᱨᱟ ᱮᱢ ᱠᱮᱫ ᱞᱮᱠᱟ ᱵᱚ ᱫᱟᱱ ᱜᱤᱰᱤ ᱠᱟᱜᱼᱟ ᱟᱨ ᱠᱚ ᱠᱚᱨᱟᱣᱮᱫᱼᱟ, ᱫᱤᱱ ᱜᱮᱠᱚ ᱦᱩᱭᱩᱜ ᱠᱟᱱᱟ᱾ ᱱᱩᱠᱩ ᱦᱚᱸ ᱛᱤᱱᱟᱹᱜ ᱫᱷᱟᱹᱵᱤᱡ ᱢᱤᱫᱴᱤᱡ 40 ᱥᱟᱞ ᱡᱟᱦᱟᱸᱭ ᱦᱩᱭᱱᱟ ᱟᱨ ᱱᱚᱣᱟ ᱞᱟᱭᱤᱱ ᱥᱮᱫ ᱵᱟᱭ ᱠᱚᱭᱚᱜᱟ᱾ ᱱᱚᱣᱟ ᱟᱹᱞᱤᱧᱟᱜ ᱠᱟᱛᱷᱟ ᱟᱯᱮ ᱠᱚ ᱰᱤᱯᱨᱮᱥᱚᱱ ᱦᱩᱭ ᱫᱟᱲᱮᱭᱟᱜᱼᱟ, ᱢᱚᱱᱮᱨᱮ ᱫᱩᱠ ᱮᱢᱟ ᱯᱮᱭᱟ, ᱠᱤᱱᱛᱩ ᱮᱠᱪᱩᱭᱮᱞ ᱠᱟᱛᱷᱟ ᱠᱟᱱᱟ ᱱᱚᱣᱟ᱾ ᱟᱨ ᱛᱮᱦᱮᱧ ᱱᱚᱣᱟ ᱠᱟᱛᱷᱟ ᱠᱚᱞᱤᱧ ᱢᱮᱱ ᱠᱮᱜᱼᱟ, ᱦᱩᱭ ᱫᱟᱲᱮᱭᱟᱜᱼᱟ ᱯᱮ ᱟᱹᱲᱤᱥᱚᱜᱼᱟ, ᱥᱟᱱᱟᱢ ᱯᱨᱚᱰᱟᱠᱥᱚᱱ ᱞᱟᱭᱤᱱ ᱵᱟᱠᱷᱨᱟ ᱢᱮᱱ ᱠᱟᱱᱟ, ᱦᱮᱸ ᱪᱮ? ᱡᱚᱛᱚ ᱜᱮ ᱯᱨᱚᱰᱭᱩᱥᱟᱨ ᱡᱟᱦᱟᱸ ᱛᱤᱱᱟᱹᱜ ᱢᱮᱱᱟᱜ ᱠᱚᱣᱟ, ᱠᱤᱱᱛᱩ ᱚᱱᱟ ᱡᱩᱫᱤ ᱟᱹᱞᱤᱧᱟᱜ ᱢᱚᱪᱟ ᱨᱮ ᱡᱩᱫᱤ ᱵᱟᱹᱲᱤᱡ ᱰᱷᱮᱨ ᱜᱮᱞᱤᱧ ᱢᱮᱱ ᱠᱮᱜᱼᱟ, ᱟᱨ ᱱᱚᱣᱟ ᱦᱟᱡᱟᱢ ᱵᱟᱭ ᱦᱩᱭᱩᱜ ᱠᱟᱱ ᱞᱮᱠᱟ ᱵᱩᱡᱷᱟᱹᱜ ᱠᱟᱱᱟ, ᱵᱟᱯᱮ ᱦᱟᱡᱟᱢ ᱫᱟᱲᱮᱭᱟᱜ ᱠᱟᱱ ᱞᱮᱠᱟ, ᱪᱮ ᱵᱟᱝᱠᱷᱟᱱ ᱵᱟᱯᱮ ᱥᱟᱦᱟᱣ ᱫᱟᱲᱮᱭᱟᱜ ᱠᱟᱱ ᱞᱮᱠᱟ, ᱮᱱᱠᱷᱟᱱ ᱡᱚᱦᱟᱨ ᱟᱛᱮ ᱢᱩᱪᱟᱹᱫ ᱨᱮ ᱟᱨ ᱫᱚᱦᱲᱟ ᱤᱠᱟᱹ ᱞᱤᱧ ᱠᱷᱚᱡᱚᱜ ᱠᱟᱱᱟ ᱡᱮ ᱵᱚᱨᱚᱱ ᱥᱚᱢᱟᱡᱽ ᱛᱟᱵᱚ ᱵᱚᱰᱚᱡ ᱢᱟ, ᱞᱟᱡᱟᱣ ᱯᱟᱲᱟ ᱥᱮᱨᱮᱧ ᱯᱮ, ᱰᱚᱵᱚᱞ ᱢᱤᱱᱤᱝ ᱥᱮᱨᱮᱧ ᱯᱮ, ᱟᱲᱟᱜ ᱯᱮ, ᱟᱯᱮᱭᱟᱜ ᱦᱟᱛ ᱨᱮ ᱥᱚᱢᱟᱡᱽ, ᱦᱮᱸ ᱥᱮ, ᱡᱟᱦᱟᱸ ᱞᱮᱠᱟ ᱜᱮ ᱠᱚᱨᱟᱣ ᱯᱮ, ᱟᱯᱮᱭᱟᱜ ᱠᱩᱥᱤ᱾ ᱟᱨ ᱤᱧ ᱫᱚ ᱢᱮᱱ ᱵᱟᱹᱲᱤᱡ ᱠᱮᱜᱼᱟᱹᱧ,